ᱡᱚᱦᱟᱨ, ᱤᱧ ᱚᱨᱡᱩᱱ ᱦᱟᱸᱥᱫᱟ, ᱥᱟᱴᱟᱨᱰᱮ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱱᱛᱟᱞᱤ ᱤᱱᱰᱟᱥᱴᱨᱤ ᱢᱮᱱ ᱞᱮᱠᱷᱟᱱ ᱫᱚ ᱯᱷᱤᱞᱢ ᱥᱩᱢᱩᱝ ᱫᱚ ᱵᱟᱝ ᱵᱩᱡᱷᱟᱹᱜᱼᱟ, ᱚᱱᱟ ᱥᱟᱶᱛᱮ ᱚᱠᱟᱨᱮ ᱵᱟᱝ ᱚᱠᱟᱨᱮ ᱟᱞᱵᱚᱢᱟᱜ ᱦᱚᱸ ᱡᱚᱯᱲᱟᱣ ᱢᱮᱱᱟᱜ ᱟᱠᱟᱫᱼᱟ᱾ ᱟᱞᱵᱚᱢ ᱠᱷᱚᱱ ᱡᱟᱹᱥᱛᱤ ᱱᱤᱛᱚᱜ ᱢᱟ ᱢᱤᱭᱩᱡᱤᱠ ᱵᱷᱤᱰᱤᱭᱳ ᱵᱮᱱᱟᱜ ᱠᱟᱱᱟ, ᱟᱨ ᱡᱟᱦᱟᱸ ᱢᱤᱭᱩᱡᱤᱠ ᱵᱷᱤᱰᱤᱭᱳ ᱠᱚ ᱵᱮᱱᱟᱜ ᱠᱟᱱᱟ, ᱚᱱᱟ ᱢᱤᱫᱴᱟᱝ ᱵᱷᱮᱜᱟᱨ ᱫᱤᱥᱟᱹ ᱰᱟᱦᱟᱨᱮ ᱩᱫᱩᱜ ᱥᱚᱫᱚᱨᱮᱜᱼᱟ᱾ ᱴᱮᱠᱱᱤᱠᱟᱞᱤ ᱦᱩᱭᱮᱱ ᱟᱨ ᱵᱟᱝ ᱡᱟᱦᱟᱸ ᱛᱤᱱᱟᱹᱜ ᱮᱠᱴᱚᱨ ᱮᱠᱴᱨᱮᱥ ᱠᱚᱣᱟᱜ ᱤᱱᱴᱟᱨᱮᱥᱴ ᱦᱩᱭᱮᱱ, ᱥᱟᱱᱟᱢᱟᱜ ᱠᱟᱛᱷᱟ ᱡᱩᱫᱤ ᱵᱚᱱ ᱧᱮᱞ ᱠᱷᱟᱱ ᱫᱚ ᱵᱟᱹᱭ ᱵᱟᱹᱭᱛᱮ ᱩᱛᱱᱟᱹᱣ ᱰᱟᱦᱟᱨ ᱨᱮ ᱢᱮᱱᱟᱜ ᱞᱮᱠᱟ ᱟᱹᱭᱠᱟᱹᱜᱼᱟ᱾ ᱯᱷᱤᱞᱢ ᱠᱚᱢ ᱵᱮᱱᱟᱜ ᱠᱟᱱᱟ, ᱢᱮᱱᱠᱷᱟᱱ ᱫᱷᱤᱱᱟᱹᱝ ᱵᱤᱫᱟᱹᱞ ᱛᱮ ᱵᱮᱱᱟᱜ ᱨᱮᱱᱟᱜ ᱟᱸᱥ ᱦᱚᱸ ᱛᱟᱦᱮᱱ ᱠᱟᱱᱟ᱾ ᱩᱛᱱᱟᱹᱣ ᱨᱮᱱᱟᱜ ᱰᱟᱦᱟᱨ ᱨᱮ ᱡᱩᱫᱤ ᱛᱟᱦᱮᱸ ᱦᱩᱭᱩᱜ ᱠᱷᱟᱱ ᱫᱚ ᱱᱚᱣᱟ ᱵᱟᱱᱟᱨ, ᱢᱮᱱᱫᱚ ᱯᱷᱤᱞᱢ ᱟᱨ ᱟᱞᱵᱚᱢ ᱥᱟᱶᱛᱮ ᱛᱟᱲᱟᱢ ᱞᱟᱹᱠᱛᱤᱜ ᱠᱟᱱᱟ᱾ ᱟᱨ ᱱᱤᱛᱚᱜ ᱠᱤᱪᱷᱤ ᱜᱟᱱ ᱯᱟᱹᱣᱲᱤ ᱞᱟᱦᱟᱨᱮ ᱡᱩᱫᱤ ᱢᱤᱭᱩᱡᱤᱠ ᱵᱷᱤᱰᱤᱭᱳ ᱢᱮᱱᱟᱜ ᱟᱠᱟᱫᱮᱭᱟ, ᱯᱷᱤᱞᱢ ᱤᱱᱰᱟᱥᱴᱨᱤ ᱦᱚᱸ ᱛᱟᱭᱚᱢ ᱨᱮ ᱵᱟᱹᱱᱩᱜ ᱟᱠᱟᱫᱮᱭᱟ᱾ ᱟᱨ ᱯᱷᱤᱞᱢ ᱤᱱᱰᱟᱥᱴᱨᱤ ᱦᱚᱸ ᱵᱟᱹᱭ ᱵᱟᱹᱭᱛᱮ ᱞᱚᱜᱚᱱ ᱜᱮ ᱞᱟᱦᱟᱜᱼᱟ᱾ ᱢᱮᱱᱠᱷᱟᱱ ᱡᱟᱦᱟᱸ ᱦᱤᱥᱟᱹᱵ ᱛᱮ ᱱᱤᱛᱚᱜ ᱢᱤᱭᱩᱡᱤᱠ ᱵᱷᱤᱰᱤᱭᱳ ᱠᱚᱣᱟᱜ ᱰᱚᱢᱤᱱᱮᱥᱚᱱ ᱢᱮᱱᱟᱜ ᱟᱠᱟᱫᱼᱟ, ᱚᱱᱟ ᱤᱫᱤ ᱠᱟᱛᱮᱱ ᱫᱚ ᱩᱭᱦᱟᱹᱨᱚᱜᱼᱟ, ᱢᱤᱭᱩᱡᱤᱠ ᱵᱷᱤᱰᱤᱭᱳ ᱡᱟᱦᱟᱸ ᱞᱮᱠᱟ ᱟᱨᱦᱚᱸ ᱞᱟᱦᱟ ᱥᱮᱱ ᱪᱟᱞᱟᱣ ᱤᱫᱤᱜᱼᱟ, ᱯᱷᱤᱞᱢ ᱵᱮᱱᱟᱣ ᱨᱮ ᱦᱚᱲ ᱠᱚᱣᱟᱜ ᱨᱟᱹᱥᱠᱟᱹ ᱟᱨᱦᱚᱸ ᱡᱟᱹᱥᱛᱤ ᱤᱫᱤᱜᱼᱟ᱾ ᱟᱨ ᱚᱱᱟ ᱠᱷᱟᱹᱛᱤᱨ ᱜᱮ ᱢᱤᱭᱩᱡᱤᱠ ᱵᱷᱤᱰᱤᱭᱳ ᱡᱟᱦᱟᱸ ᱛᱤᱱᱟᱹᱜ ᱠᱚ ᱵᱮᱱᱟᱣᱮᱫ ᱟᱨ ᱵᱟᱝ ᱟᱞᱵᱚᱢ ᱡᱟᱦᱟᱸ ᱛᱤᱱᱟᱹᱜ ᱠᱚ ᱵᱮᱱᱟᱣᱮᱫ, ᱚᱱᱟ ᱠᱚᱨᱮᱱ ᱮᱠᱴᱚᱨ ᱠᱚ ᱥᱟᱞᱟᱜ ᱦᱚᱸ ᱮᱠᱟᱞ ᱜᱮ ᱜᱟᱞᱢᱟᱨᱟᱣ ᱞᱟᱹᱠᱛᱤᱜ ᱠᱟᱱᱟ᱾ ᱟᱠᱚᱣᱟᱜ ᱩᱭᱦᱟᱹᱨ ᱪᱮᱫ ᱞᱮᱠᱟ ᱢᱮᱱᱟᱜ ᱟᱠᱟᱫ, ᱫᱷᱤᱱᱟᱹᱝ ᱵᱤᱫᱟᱹᱞ ᱛᱮ ᱪᱮᱫ ᱞᱮᱠᱟ ᱠᱟᱹᱢᱤ ᱞᱟᱹᱜᱤᱫ ᱟᱸᱥ ᱠᱚ ᱫᱚᱦᱚ ᱟᱠᱟᱫᱼᱟ, ᱥᱟᱱᱟᱢᱟᱜ ᱠᱚ ᱤᱫᱤ ᱠᱟᱛᱮᱱ ᱜᱟᱞᱢᱟᱨᱟᱣ ᱞᱟᱹᱠᱛᱤᱜ ᱠᱟᱱᱟ᱾ ᱟᱨ ᱛᱮᱦᱮᱧ ᱢᱤᱫᱴᱟᱝ ᱚᱱᱠᱟᱱ ᱯᱮᱲᱟ ᱜᱮ ᱤᱧ ᱥᱟᱞᱟᱜ ᱡᱚᱯᱲᱟᱜ ᱟᱭ, ᱡᱟᱦᱟᱸᱭ ᱯᱩᱭᱞᱩ ᱟᱞᱵᱚᱢ ᱛᱤᱧ ᱡᱚᱠᱷᱚᱱ ᱦᱮᱡ ᱞᱮᱱ ᱛᱟᱦᱮᱸᱫ, ᱚᱱᱟ ᱢᱟᱲᱟᱝ ᱨᱮᱜᱮ ᱩᱱᱤ ᱫᱚ ᱩᱱᱟᱹᱜ ᱯᱚᱯᱩᱞᱟᱨ ᱮ ᱛᱟᱦᱮᱸ ᱠᱟᱱᱟ, ᱦᱚᱲ ᱠᱚ ᱪᱤᱱᱦᱟᱹᱣ ᱞᱮᱫᱮ ᱛᱟᱦᱮᱸᱫ᱾ ᱥᱟᱱᱛᱟᱲ ᱛᱮᱫᱚ ᱟᱞᱵᱚᱢ ᱵᱟᱭ ᱠᱚᱨᱟᱣ ᱞᱮᱫ ᱛᱟᱦᱮᱸᱫ, ᱢᱮᱱᱠᱷᱟᱱ ᱟᱹᱰᱤᱜᱟᱱ ᱰᱮᱱᱥ ᱵᱷᱤᱰᱤᱭᱳ ᱦᱚᱸ ᱟᱡᱟᱜ ᱟᱯᱞᱳᱰ ᱛᱟᱦᱮᱸ ᱠᱟᱱ ᱛᱟᱦᱮᱸᱫ᱾ ᱟᱨ ᱟᱭᱢᱟ ᱦᱚᱲ ᱠᱚ ᱧᱮᱞ ᱞᱮᱫ ᱛᱟᱦᱮᱸᱫ, ᱦᱚᱲ ᱠᱚᱣᱟᱜ ᱟᱸᱥ ᱦᱚᱸ ᱱᱚᱣᱟ ᱛᱟᱦᱮᱸ ᱠᱟᱱᱟ, ᱢᱤᱫ ᱫᱤᱱ ᱦᱤᱞᱳᱜ ᱱᱩᱭ ᱥᱟᱱᱛᱟᱞᱤ ᱤᱱᱰᱟᱥᱴᱨᱤ ᱛᱮ ᱦᱮᱡ ᱞᱮᱱᱠᱷᱟᱱ ᱯᱟᱞᱮᱫ ᱱᱟᱯᱟᱭ ᱦᱩᱭᱩᱜᱼᱟ, ᱢᱮᱱᱫᱚ ᱢᱤᱭᱩᱡᱤᱠ ᱵᱷᱤᱰᱤᱭᱳ ᱠᱚᱢ ᱥᱮ ᱠᱚᱢ ᱡᱩᱫᱤ ᱦᱮᱡ ᱮᱱᱠᱷᱟᱱ ᱱᱟᱯᱟᱭ ᱦᱩᱭᱩᱜᱼᱟ᱾ ᱟᱨ ᱛᱤᱧ ᱡᱚᱠᱷᱚᱱ ᱟᱡᱟᱜ ᱯᱩᱭᱞᱩ ᱵᱷᱤᱰᱤᱭᱳ ᱟᱣᱩᱴ ᱚᱯᱷ ᱠᱚᱱᱴᱨᱳᱞ ᱦᱮᱡ ᱞᱮᱱ ᱛᱟᱦᱮᱸᱫ, ᱦᱚᱲ ᱠᱚ ᱢᱮᱱ ᱞᱮᱫ ᱛᱟᱦᱮᱸᱫ ᱠᱚ, ᱱᱚᱣᱟ ᱫᱚ ᱢᱤᱫᱴᱟᱝ ᱵᱷᱮᱜᱟᱨ ᱞᱮᱠᱟᱱᱟᱜ ᱟᱞᱵᱚᱢ ᱦᱩᱭ ᱠᱟᱱᱟ ᱟᱨ ᱵᱟᱝ ᱢᱤᱭᱩᱡᱤᱠ ᱵᱷᱤᱰᱤᱭᱳ ᱦᱩᱭ ᱠᱟᱱᱟ᱾ ᱟᱨ ᱡᱟᱦᱟᱸ ᱠᱟᱹᱡ ᱛᱟᱞᱟᱝ ᱨᱤᱵᱷᱚᱞᱩᱥᱚᱱ ᱠᱟᱛᱷᱟ ᱢᱮᱱᱚᱜ ᱛᱟᱦᱮᱸᱫ, ᱚᱱᱟ ᱨᱤᱵᱷᱚᱞᱩᱥᱚᱱ ᱦᱚᱸ ᱦᱤᱡᱩᱜ ᱠᱟᱱ ᱞᱮᱠᱟ ᱠᱚ ᱟᱹᱭᱠᱟᱹᱣ ᱠᱮᱜᱼᱟ᱾ ᱡᱩᱣᱟᱹᱱ ᱥᱟᱶᱛᱮ ᱡᱩᱢᱤᱫ ᱫᱟᱲᱮ, ᱡᱩᱣᱟᱹᱱ ᱠᱚᱜᱮ ᱢᱤᱫ ᱞᱮᱠᱟᱛᱮ ᱱᱟᱣᱟ ᱰᱟᱦᱟᱨ ᱦᱚᱸᱠᱚ ᱫᱤᱥᱟᱹ ᱫᱟᱲᱮᱭᱟᱜᱼᱟ, ᱴᱷᱟᱹᱣᱠᱟᱹ ᱫᱟᱲᱮᱭᱟᱜᱼᱟ ᱠᱚ, ᱚᱱᱟ ᱩᱭᱦᱟᱹᱨ ᱢᱮᱱᱟᱜ ᱟᱠᱟᱫᱼᱟ᱾ ᱟᱨ ᱱᱤᱛᱚᱜ ᱵᱮᱲᱟ ᱨᱮ ᱤᱱᱰᱟᱥᱴᱨᱤ ᱨᱮᱫᱚ ᱡᱟᱦᱟᱸ ᱛᱤᱱᱟᱹᱜ ᱜᱮ ᱡᱩᱣᱟᱹᱱ ᱴᱮᱞᱮᱱᱴᱮᱰ ᱟᱨ ᱚᱱᱟ ᱥᱟᱶᱛᱮ ᱠᱨᱤᱭᱮᱴᱤᱵᱷ ᱮᱠᱴᱚᱨ ᱦᱩᱭᱮᱱ ᱟᱨ ᱵᱟᱝ ᱴᱮᱠᱱᱤᱥᱤᱭᱟᱱ ᱦᱩᱭᱮᱱ, ᱡᱟᱦᱟᱸᱭ ᱜᱮᱠᱚ ᱦᱤᱡᱩᱜ, ᱩᱱᱠᱩ ᱠᱚ ᱞᱟᱦᱟ ᱥᱮᱱ ᱠᱚ ᱤᱫᱤ ᱫᱟᱲᱮᱭᱟᱜᱼᱟ ᱱᱚᱣᱟ ᱥᱟᱱᱟᱢᱟᱜ ᱠᱟᱹᱢᱤ ᱦᱚᱨᱟ᱾ ᱢᱮᱱᱠᱷᱟᱱ ᱱᱩᱭ ᱮᱠᱴᱚᱨ ᱛᱤᱧ ᱡᱚᱠᱷᱚᱱᱮ ᱦᱮᱡ ᱮᱱᱟ, ᱚᱱᱟ ᱚᱠᱛᱚ ᱨᱮ ᱠᱷᱟᱱ ᱜᱮ ᱢᱤᱫ ᱦᱤᱥᱟᱹᱵ ᱛᱮ ᱦᱚᱲ ᱠᱚ ᱩᱭᱦᱟᱹᱨ ᱫᱚᱦᱚ ᱞᱮᱫ ᱛᱟᱦᱮᱱ ᱠᱚ, ᱫᱷᱤᱱᱟᱹᱝ ᱵᱤᱫᱟᱹᱞ ᱛᱮ ᱢᱤᱭᱩᱡᱤᱠ ᱵᱷᱤᱰᱤᱭᱳ ᱥᱩᱢᱩᱝ ᱫᱚ ᱵᱟᱝᱟ, ᱯᱟᱞᱮᱱ ᱢᱟᱨᱟᱝ ᱢᱩᱵᱷᱤ ᱠᱚ ᱛᱤᱧ ᱡᱚᱠᱷᱚᱱ ᱦᱩᱭᱩᱜ ᱠᱟᱱᱟ, ᱢᱟᱨᱟᱝ ᱯᱷᱤᱞᱢ ᱠᱚ ᱛᱤᱧ ᱡᱚᱠᱷᱚᱱ ᱦᱩᱭᱩᱜᱼᱟ, ᱚᱱᱟ ᱚᱠᱛᱚ ᱨᱮᱦᱚᱸ ᱠᱚ ᱧᱮᱞ ᱫᱟᱲᱮᱭᱟᱭᱟ᱾ ᱡᱟᱦᱟᱸ ᱠᱟᱛᱷᱟ ᱡᱷᱚᱛᱚ ᱠᱷᱚᱱ ᱢᱟᱨᱟᱝᱟ, ᱟᱡ ᱮᱠᱞᱟ ᱥᱩᱢᱩᱝ ᱫᱚ ᱵᱟᱝᱟ, ᱟᱡᱟᱜ ᱴᱤᱢ, ᱢᱮᱱ ᱠᱮᱜᱼᱟᱭ, ᱟᱡᱟᱜ ᱴᱤᱢ ᱨᱮ ᱚᱱᱠᱟᱱᱟᱜ ᱫᱟᱲᱮ ᱢᱮᱱᱟᱜᱼᱟ᱾ ᱟᱨ ᱟᱡᱟᱜ ᱴᱤᱢ ᱜᱮ ᱱᱩᱱᱟᱹᱜ ᱠᱮᱴᱮᱡᱼᱟ, ᱟᱨ ᱟᱡ ᱦᱚᱸ ᱱᱤᱛᱚᱜ ᱩᱱᱠᱩ ᱥᱟᱞᱟᱜ ᱛᱮ ᱱᱩᱱᱟᱹᱜ ᱱᱟᱯᱟᱭ ᱛᱮ ᱢᱮᱱᱟᱜ ᱟᱠᱟᱫᱮᱭᱟ, ᱡᱟᱦᱟᱸ ᱠᱷᱟᱹᱛᱤᱨ ᱛᱮ ᱡᱟᱦᱟᱸ ᱛᱤᱱᱟᱹᱜ ᱠᱟᱹᱢᱤ ᱦᱩᱭᱩᱜ ᱠᱟᱱᱟ, ᱚᱱᱟ ᱠᱟᱹᱢᱤ ᱠᱚ ᱱᱟᱯᱟᱭ ᱦᱩᱭᱩᱜ ᱠᱟᱱᱟ᱾ ᱱᱮ ᱦᱟᱞᱮ ᱜᱮ ᱠᱤᱪᱷᱩ ᱫᱤᱱ ᱢᱟᱲᱟᱝ ᱨᱮ ᱯᱮᱲᱟ ᱠᱩᱲᱤ ᱟᱞᱵᱟᱢ ᱦᱮᱡ ᱞᱮᱱ ᱛᱟᱦᱮᱸᱫ, ᱟᱨ ᱚᱱᱟ ᱯᱮᱲᱟ ᱠᱩᱲᱤ ᱟᱞᱵᱟᱢ ᱨᱮᱦᱚᱸ ᱦᱚᱲ ᱟᱹᱰᱤ ᱡᱳᱨ ᱠᱚ ᱠᱩᱥᱤᱭᱟᱫᱮ ᱛᱟᱦᱮᱸᱫ᱾ ᱚᱱᱟᱨᱮ ᱡᱟᱦᱟᱸ ᱞᱮᱠᱟ ᱦᱤᱥᱟᱹᱵ ᱛᱮ ᱠᱟᱹᱢᱤ ᱦᱩᱭ ᱠᱟᱱᱟ, ᱚᱱᱟ ᱠᱚ ᱠᱩᱥᱤᱭᱟᱜ ᱛᱟᱦᱮᱸᱫ᱾ ᱢᱮᱱᱠᱷᱟᱱ ᱟᱡᱟᱜ ᱡᱟᱦᱟᱸ ᱴᱤᱢ ᱢᱮᱱᱟᱜᱼᱟ, ᱚᱱᱟ ᱦᱟᱜ ᱜᱚᱲᱚ ᱥᱚᱯᱚᱦᱚᱫ ᱦᱚᱸ ᱛᱟᱦᱮᱸ ᱠᱟᱱᱟ᱾ ᱤᱧ ᱢᱮᱱᱮᱫ ᱟᱹᱧ ᱨᱳᱢᱤᱭᱳ ᱵᱟᱥᱠᱮ ᱦᱟᱜ ᱠᱟᱛᱷᱟ ᱟᱨ ᱨᱳᱢᱤᱭᱳ ᱵᱟᱥᱠᱮᱭᱟᱜ ᱴᱤᱢ ᱨᱮᱱᱟᱜ ᱠᱟᱛᱷᱟ᱾ ᱨᱳᱢᱤᱭᱳ ᱵᱟᱥᱠᱮ ᱟᱨ ᱴᱤᱢ ᱨᱤᱱ ᱡᱟᱦᱟᱸ ᱞᱮᱠᱟ ᱱᱤᱛᱚᱜ ᱫᱷᱟᱹᱵᱤᱡ ᱛᱮ ᱠᱩᱨᱩᱢᱩᱴᱩ ᱠᱟᱛᱮᱱ ᱤᱱᱰᱟᱥᱴᱨᱤ ᱢᱤᱫᱴᱟᱝ ᱱᱟᱣᱟᱱᱟᱜ ᱯᱟᱹᱣᱲᱤ ᱠᱚ ᱨᱟᱠᱟᱵ ᱟᱠᱟᱫᱮᱭᱟ ᱟᱨ ᱵᱟᱝ ᱨᱟᱠᱟᱵ ᱨᱮᱱᱟᱜ ᱠᱚ ᱠᱩᱨᱩᱢᱩᱴᱩᱭᱮᱫᱼᱟ, ᱚᱱᱟ ᱤᱫᱤ ᱠᱟᱛᱮᱱ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱨᱤᱱ ᱡᱩᱣᱟᱹᱱ ᱠᱚᱣᱟᱜ ᱡᱟᱦᱟᱸ ᱛᱤᱱᱟᱹᱜ ᱫᱟᱲᱮ ᱠᱩᱨᱩᱢᱩᱴᱩ ᱢᱮᱱᱟᱜᱼᱟ, ᱚᱱᱟ ᱤᱫᱤ ᱠᱟᱛᱮᱱ ᱠᱟᱹᱡ ᱛᱟᱞᱟᱝ ᱦᱚᱸ ᱢᱚᱱᱮᱨᱮ ᱠᱩᱠᱞᱤ ᱵᱟᱝ ᱛᱟᱦᱮᱱᱟ᱾ ᱟᱜᱟᱢ ᱫᱤᱱ ᱨᱮ ᱯᱟᱞᱮᱱ ᱱᱩᱠᱩ ᱠᱚᱣᱟᱜ ᱡᱟᱦᱟᱸ ᱞᱮᱠᱟ ᱦᱤᱥᱟᱹᱵ ᱛᱮ ᱠᱟᱹᱢᱤ ᱦᱚᱨᱟ ᱢᱮᱱᱟᱜᱼᱟ, ᱚᱱᱟ ᱟᱨᱦᱚᱸ ᱱᱟᱯᱟᱭ ᱦᱩᱭᱩᱜᱼᱟ᱾ ᱵᱟᱲᱟᱭ ᱦᱩᱭᱩᱜᱼᱟ ᱛᱤᱱᱟᱹᱜ ᱮᱴᱠᱮᱴᱚᱬᱮ ᱛᱟᱦᱮᱸ ᱠᱟᱱᱟ, ᱪᱮᱫ ᱞᱮᱠᱟ ᱦᱤᱥᱟᱹᱵ ᱛᱮ ᱱᱤᱛᱚᱜ ᱟᱠᱚ ᱠᱚ ᱧᱮᱞᱮᱜᱼᱟ, ᱪᱮᱫ ᱫᱷᱤᱱᱟᱹᱝ ᱵᱤᱫᱟᱹᱞ ᱛᱮ ᱟᱠᱚᱣᱟᱜ ᱯᱞᱟᱱ ᱠᱚ ᱢᱮᱱᱟᱜᱼᱟ, ᱪᱮᱫ ᱠᱟᱹᱢᱤ ᱦᱚᱨᱟ ᱠᱚ ᱢᱮᱱᱟᱜᱼᱟ᱾ ᱮᱱᱠᱷᱟᱱ ᱫᱚ ᱚᱠᱛᱚ ᱵᱟᱝ ᱯᱚᱞᱚᱢ ᱦᱩᱭᱩᱜᱼᱟ, ᱩᱱᱠᱩ ᱦᱟᱜ ᱡᱤᱭᱚᱱ ᱠᱟᱹᱦᱱᱤ ᱠᱟᱹᱡ ᱵᱟᱲᱟᱭ ᱦᱩᱭᱩᱜᱼᱟ, ᱤᱱᱰᱟᱥᱴᱨᱤ ᱨᱮ ᱪᱮᱫ ᱞᱮᱠᱟᱛᱮ ᱠᱚ ᱦᱮᱡ ᱮᱱᱟ ᱚᱱᱟ ᱵᱟᱵᱚᱫ ᱛᱮ ᱵᱟᱲᱟᱭ ᱦᱩᱭᱩᱜᱼᱟ, ᱥᱟᱱᱟᱢ ᱞᱮᱠᱟᱱᱟᱜ ᱪᱟᱨᱪᱟ ᱦᱩᱭᱩᱜᱼᱟ ᱛᱮᱦᱮᱧᱟᱜ ᱥᱮᱴᱟᱨᱰᱮ ᱥᱯᱮᱥᱟᱞ ᱨᱮ᱾ ᱚᱠᱛᱚ ᱵᱟᱝ ᱯᱚᱞᱚᱢ ᱦᱩᱭᱩᱜᱼᱟ, ᱱᱤᱛᱚᱜ ᱤᱧ ᱥᱟᱞᱟᱜ ᱛᱮ ᱡᱚᱯᱲᱟᱣ ᱟᱠᱟᱱᱟ ᱠᱚ ᱨᱳᱢᱤᱭᱳ ᱵᱟᱥᱠᱮ ᱮᱱᱰ ᱴᱤᱢ᱾ ᱛᱚᱵᱮ ᱚᱠᱛᱚ ᱵᱟᱝ ᱯᱚᱞᱚᱢ ᱦᱩᱭᱩᱜᱼᱟ, ᱤᱧ ᱥᱟᱞᱟᱜ ᱛᱮ ᱡᱚᱯᱲᱟᱣ ᱟᱠᱟᱱᱟ ᱠᱚ ᱨᱳᱢᱤᱭᱳ ᱵᱟᱥᱠᱮ ᱮᱱᱰ ᱴᱤᱢ᱾ ᱟᱨ ᱨᱳᱢᱤᱭᱳ ᱵᱟᱥᱠᱮ ᱮᱱᱰ ᱴᱤᱢ ᱨᱮᱱᱟᱜ ᱠᱟᱛᱷᱟ ᱞᱟᱹᱭ ᱠᱷᱟᱱ, ᱡᱟᱦᱟᱸ ᱞᱮᱠᱟᱧ ᱞᱟᱹᱭᱮᱫ ᱛᱟᱦᱮᱸᱱ, ᱢᱤᱫᱴᱟᱝ ᱡᱮᱱᱟᱨᱮᱥᱚᱱ, ᱢᱤᱫᱴᱟᱝ ᱯᱤᱲᱦᱤ ᱨᱮᱱᱟᱜ ᱠᱟᱛᱷᱟ, ᱟᱨ ᱚᱱᱟ ᱯᱤᱲᱦᱤ ᱨᱮᱱᱟᱜ ᱠᱟᱛᱷᱟ ᱨᱮ ᱧᱮᱞ ᱦᱩᱭᱩᱜ ᱠᱷᱟᱱ ᱫᱚ ᱱᱤᱛᱚᱜ ᱢᱤᱫᱴᱟᱝ ᱱᱟᱣᱟ ᱞᱮᱠᱟᱛᱮ ᱮᱠᱡᱟᱢᱯᱚᱞ ᱠᱚ ᱵᱮᱱᱟᱣᱮᱫᱼᱟ ᱠᱚ ᱟᱨ ᱢᱤᱫᱴᱟᱝ ᱱᱟᱣᱟ ᱫᱤᱥᱟᱹ ᱰᱟᱦᱟᱨ ᱦᱚᱸᱠᱚ ᱮᱢ ᱫᱟᱲᱮᱭᱟᱜ ᱠᱟᱱᱟ᱾ ᱚᱠᱛᱚ ᱵᱟᱝ ᱯᱚᱞᱚᱢ ᱦᱩᱭᱩᱜᱼᱟ, ᱩᱱᱠᱩ ᱥᱟᱱᱟᱢ ᱠᱚ ᱥᱟᱞᱟᱜ ᱜᱮ ᱜᱟᱞᱢᱟᱨᱟᱣ ᱦᱩᱭᱩᱜᱼᱟ ᱥᱚᱡᱷᱮ, ᱟᱨ ᱩᱱᱠᱩ ᱠᱚᱣᱟᱜ ᱪᱮᱫ ᱞᱮᱠᱟ ᱠᱟᱹᱦᱱᱤ ᱢᱮᱱᱟᱜᱼᱟ, ᱪᱮᱫ ᱞᱮᱠᱟ ᱩᱭᱦᱟᱹᱨ ᱢᱮᱱᱟᱜᱼᱟ, ᱪᱮᱫ ᱞᱮᱠᱟᱱᱟᱜ ᱮᱠᱥᱯᱤᱨᱤᱭᱮᱱᱥ ᱢᱮᱱᱟᱜᱼᱟ, ᱥᱟᱱᱟᱢ ᱤᱫᱤ ᱠᱟᱛᱮᱱ ᱜᱮᱵᱚᱱ ᱜᱟᱯᱟᱞᱢᱟᱨᱟᱣᱟ᱾ ᱟᱨ ᱟᱜᱟᱢ ᱪᱮᱫ ᱞᱮᱠᱟ ᱠᱚ ᱧᱮᱞᱮᱜᱼᱟ, ᱚᱱᱟ ᱤᱫᱤ ᱠᱟᱛᱮᱱ ᱦᱚᱸᱵᱚᱱ ᱜᱟᱞᱢᱟᱨᱟᱣᱟ᱾ ᱱᱤᱛᱚᱜ ᱤᱧ ᱥᱟᱞᱟᱜ ᱛᱮᱠᱚ ᱡᱚᱯᱲᱟᱣ ᱟᱠᱟᱱᱟ ᱨᱳᱢᱤᱭᱳ ᱵᱟᱥᱠᱮ, ᱱᱮᱦᱨᱩ ᱥᱚᱨᱮᱱ, ᱞᱟᱠᱷᱟᱭ ᱴᱩᱰᱩ, ᱚᱢᱤᱛ ᱠᱟᱢᱟᱨᱠᱟᱨ ᱟᱨ ᱚᱱᱟ ᱥᱟᱶᱛᱮ ᱢᱚᱦᱮᱥ ᱯᱩᱨᱛᱤ᱾ ᱥᱩᱫᱷᱟᱹᱨ ᱧᱚᱜ ᱤᱧ, ᱚᱢᱤᱛ ᱠᱟᱨᱢᱟᱠᱟᱨ, ᱵᱟᱝᱠᱷᱟᱱ ᱫᱚ ᱱᱟᱜ ᱠᱟᱹᱡ ᱛᱟᱞᱟᱝ ᱧᱮᱞ ᱞᱮᱠᱷᱟᱱ ᱫᱚ ᱱᱚᱣᱟ ᱵᱷᱤᱛᱤᱨ ᱨᱮ ᱱᱟᱜ ᱢᱮᱱᱟ ᱱᱟᱜ ᱠᱚ ᱯᱟᱞᱮᱱ ᱯᱨᱚᱱᱟᱣᱩᱱᱥᱤᱭᱮᱥᱚᱱ ᱴᱷᱤᱠ ᱵᱟᱝ ᱦᱩᱭ ᱞᱮᱱ ᱛᱟᱦᱮᱱ᱾ ᱥᱟᱱᱟᱢ ᱠᱚᱜᱮ ᱡᱚᱦᱟᱨ ᱥᱟᱶᱛᱮ ᱥᱟᱹᱜᱩᱱ ᱫᱟᱨᱟᱢ᱾ ᱡᱚᱦᱟᱨ, ᱡᱚᱦᱟᱨ, ᱡᱚᱦᱟᱨ᱾ ᱢᱤᱫ ᱫᱷᱟᱣ ᱛᱮ ᱢᱚᱬᱮ ᱦᱚᱲ ᱱᱤᱛᱚᱜ ᱯᱷᱮᱵ ᱯᱷᱟᱭᱤᱵᱷ ᱞᱮᱠᱟ ᱯᱮ ᱧᱮᱞᱚᱜ ᱠᱟᱱᱟ, ᱟᱨ ᱢᱤᱫ ᱦᱚᱲ ᱢᱤᱥᱤᱝ ᱢᱮᱱᱟᱭᱟ, ᱯᱟᱞᱮᱱ ᱛᱟᱭᱚᱢ ᱛᱮ ᱱᱟᱜ ᱟᱵᱚ ᱥᱟᱞᱟᱜ ᱩᱱᱤ ᱡᱚᱯᱲᱟᱜ ᱜᱮᱭᱟᱭ᱾ ᱢᱮᱱᱠᱷᱟᱱ ᱡᱷᱚᱛᱚ ᱠᱷᱚᱱ ᱯᱩᱭᱞᱩ ᱨᱮ ᱢᱤᱫᱴᱟᱝ ᱴᱤᱢ ᱧᱮᱞ ᱞᱮᱠᱷᱟᱱ ᱫᱚ ᱱᱤᱛᱚᱜ ᱮᱡ ᱮ ᱴᱤᱢ ᱟᱯᱮ ᱟᱹᱰᱤ ᱞᱟᱦᱟ ᱨᱮ ᱢᱮᱱᱟᱜ ᱯᱮᱭᱟ, ᱟᱨ ᱢᱮᱱ ᱦᱩᱭᱩᱜ ᱠᱷᱟᱱ ᱫᱚ ᱚᱱᱟ ᱤᱫᱤ ᱠᱟᱛᱮᱱ ᱜᱮ ᱟᱹᱰᱤ ᱦᱚᱲ ᱜᱮ ᱯᱟᱞᱮ ᱠᱚ ᱩᱭᱦᱟᱹᱨᱟ ᱱᱚᱝᱠᱟᱱᱟᱜ ᱢᱤᱫᱴᱟᱝ ᱴᱤᱢ ᱛᱟᱦᱮᱱ ᱞᱟᱹᱠᱛᱤᱜ ᱠᱟᱱᱟ᱾ ᱤᱱᱟᱹ ᱠᱷᱟᱱ ᱫᱚ ᱡᱟᱦᱟᱸ ᱤᱧ ᱯᱩᱭᱞᱩ ᱠᱩᱠᱞᱤᱧ ᱫᱚᱦᱚᱭᱟ, ᱱᱚᱣᱟ ᱫᱚ ᱨᱳᱢᱤᱭᱳ ᱞᱟᱹᱜᱤᱫ, ᱟᱨ ᱵᱟᱝᱠᱷᱟᱱ ᱫᱚ ᱡᱩᱫᱤ ᱮᱱᱥᱟᱨ ᱮ ᱮᱢ ᱠᱷᱟᱱ ᱱᱮᱦᱨᱩ ᱦᱚᱸᱭ ᱮᱢ ᱫᱟᱲᱮᱭᱟᱜ ᱜᱮᱭᱟ᱾ ᱱᱚᱣᱟ ᱴᱤᱢ ᱵᱮᱱᱟᱣ ᱨᱮᱱᱟᱜ ᱟᱭᱰᱤᱭᱟ ᱪᱮᱫ ᱞᱮᱠᱟᱨᱮ ᱦᱮᱡ ᱮᱱᱟ ᱟᱨ ᱪᱮᱫ ᱞᱮᱠᱟᱛᱮ ᱵᱮᱱᱟᱣ ᱟᱠᱟᱱᱟ? ᱡᱮᱛᱮ ᱠᱷᱚᱱ ᱢᱟᱲᱟᱝ ᱠᱟᱛᱷᱟ, ᱥᱟᱱᱟᱢ ᱠᱚ ᱡᱚᱦᱟᱨ᱾ ᱟᱨ ᱟᱞᱮ ᱨᱳᱢᱤᱭᱳ ᱵᱟᱥᱠᱮ ᱴᱤᱢ ᱟᱨ ᱯᱩᱨᱟᱹ ᱴᱤᱢ ᱯᱟᱥᱴᱟ ᱠᱷᱚᱱ ᱥᱟᱱᱟᱢ ᱟᱵᱚ ᱢᱟᱹᱱᱢᱤ ᱠᱚ ᱞᱟᱹᱜᱤᱫ ᱚᱛ ᱡᱟᱯᱟᱜ ᱢᱟᱱᱚᱛ ᱡᱚᱦᱟᱨ᱾ ᱟᱨ ᱱᱚᱣᱟ ᱫᱚ ᱥᱴᱟᱨᱴᱤᱝ ᱩᱱᱟᱹᱜ ᱤᱡᱤ ᱫᱚ ᱵᱟᱭ ᱛᱟᱦᱮᱸ ᱠᱮᱭᱟ᱾ ᱱᱚᱣᱟ ᱥᱴᱟᱨᱴᱤᱝ ᱫᱚ ᱟᱹᱰᱤ ᱥᱴᱨᱟᱜᱚᱞ ᱟᱠᱟᱱᱟ ᱱᱚᱣᱟ ᱛᱟᱭᱱᱚᱢ ᱨᱮ᱾ ᱟᱨ ᱟᱹᱰᱤ ᱞᱚᱝ ᱯᱤᱨᱤᱭᱚᱰ, 2011, 12 ᱠᱚ ᱠᱚᱱᱴᱤᱱᱤᱭᱩ ᱱᱚᱣᱟ ᱥᱴᱟᱨᱴ ᱮᱱᱟ᱾ ᱟᱨ ᱟᱹᱰᱤ ᱟᱹᱰᱤ ᱪᱩᱱᱚᱣᱛᱤ ᱱᱚᱝᱠᱟ ᱞᱮ ᱧᱟᱢ ᱟᱠᱟᱫ, ᱴᱤᱢ ᱠᱚ ᱟᱨᱚ ᱠᱚ ᱛᱟᱦᱮᱸ ᱠᱮᱭᱟ ᱠᱚ, ᱟᱨ ᱠᱤᱪᱷᱩ ᱠᱤᱪᱷᱩ ᱫᱚᱠᱚ ᱵᱟᱹᱜᱤ ᱤᱫᱤ ᱠᱮᱜᱼᱟ ᱚᱠᱛᱚ ᱚᱱᱩᱥᱟᱨ᱾ ᱟᱨ ᱟᱞᱮ ᱚᱱᱟ ᱚᱠᱛᱚ ᱨᱮᱜᱮ ᱰᱟᱴᱟᱣ ᱠᱟᱛᱮ ᱞᱮ ᱛᱟᱦᱮᱸᱭᱮᱱᱟ ᱠᱤ ᱦᱤᱡᱩᱜ ᱠᱟᱱ ᱚᱠᱛᱚ ᱨᱮ ᱡᱟᱦᱟᱸᱭ ᱜᱮ ᱟᱵᱚᱣᱟᱜ ᱴᱤᱢ ᱛᱟᱦᱮᱱᱟ, ᱡᱮ ᱱᱟᱣᱟ ᱡᱮᱱᱟᱨᱮᱥᱚᱱ ᱠᱚ ᱦᱤᱡᱩᱜ ᱥᱮ ᱡᱟᱦᱟᱸ ᱢᱟᱲᱟᱝ ᱜᱮᱠᱚ ᱛᱟᱦᱮᱸ ᱠᱮᱭᱟ, ᱮᱱᱨᱮᱦᱚᱸ ᱟᱵᱚ ᱫᱚ ᱰᱟᱴᱟᱣ ᱠᱟᱛᱮ ᱜᱮᱵᱚᱱ ᱛᱟᱦᱮᱱᱟ, ᱪᱤᱠᱟᱹᱛᱮ ᱠᱤ ᱦᱤᱡᱩᱜ ᱠᱟᱱ ᱚᱠᱛᱚ ᱨᱮ ᱟᱵᱚ ᱵᱚᱱ ᱵᱮᱥᱴ ᱵᱚᱱ ᱠᱚᱨᱟᱣ ᱫᱟᱲᱮᱭᱟᱜᱼᱟ᱾ ᱵᱮᱥ ᱯᱮ ᱠᱚᱨᱟᱣ ᱫᱟᱲᱮᱭᱟᱜᱼᱟ, ᱵᱮᱥ ᱞᱮᱠᱟ ᱠᱩᱨᱩᱢᱩᱴᱩ ᱦᱚᱸᱯᱮ ᱪᱷᱩᱴᱟᱹᱣ ᱠᱟᱱᱟ᱾ ᱢᱮᱱᱠᱷᱟᱱ ᱨᱳᱢᱤᱭᱳ, ᱪᱮᱫ ᱞᱮᱠᱟ ᱮᱠᱥᱯᱮᱨᱤᱭᱮᱱᱥ ᱛᱟᱦᱮᱱᱟ? ᱪᱮᱫᱟᱜ ᱥᱮ ᱟᱢᱟᱜ ᱡᱟᱦᱟᱸ ᱛᱤᱱᱟᱹᱜ ᱜᱮ ᱢᱤᱭᱩᱡᱤᱠ ᱵᱷᱤᱰᱤᱭᱳ ᱵᱚᱱ ᱧᱮᱞ ᱠᱷᱟᱱ, ᱤᱱᱟᱹ ᱫᱚ ᱟᱯᱮᱭᱟᱜ ᱴᱤᱢ ᱥᱟᱞᱟᱜ ᱜᱮ ᱢᱮᱠᱥᱤᱢᱟᱢ ᱴᱟᱭᱤᱢ ᱛᱟᱦᱮᱱᱟ᱾ ᱢᱟᱱᱮ ᱢᱤᱫᱴᱟᱝ ᱠᱚᱢᱯᱷᱚᱨᱴ ᱡᱳᱱ ᱨᱮᱢ ᱛᱟᱦᱮᱱ ᱞᱮᱠᱟᱢ ᱟᱹᱭᱠᱟᱹᱣᱟ, ᱡᱟᱦᱟᱸ ᱛᱤᱱ ᱡᱚᱠᱷᱚᱱ ᱟᱢᱨᱮᱱ ᱱᱤᱡᱚᱨ ᱴᱤᱢ ᱥᱟᱞᱟᱜ ᱮᱢ ᱛᱟᱦᱮᱱᱟ? ᱮᱠᱫᱚᱢ, ᱮᱠᱫᱚᱢ ᱥᱟᱹᱨᱤ ᱠᱟᱛᱷᱟ ᱵᱤᱱ ᱢᱮᱱ ᱠᱮᱜᱼᱟ᱾ ᱟᱹᱞᱤᱧᱟᱜ ᱴᱤᱢ ᱡᱟᱦᱟᱸ ᱛᱤᱥ, ᱴᱤᱢ ᱥᱟᱞᱟᱜ ᱜᱮ ᱡᱟᱦᱟᱸ ᱛᱤᱥ ᱞᱤᱧ ᱠᱟᱹᱢᱤᱭᱟ, ᱟᱹᱰᱤ ᱠᱚᱢᱯᱷᱚᱨᱴᱮᱵᱚᱞ ᱞᱤᱧ ᱵᱩᱡᱷᱟᱹᱣᱟ᱾ ᱟᱨ ᱢᱤᱫᱴᱤᱡ ᱨᱤᱡᱚᱱ ᱞᱤᱧ ᱞᱟᱹᱭᱟ ᱡᱮ ᱱᱚᱣᱟ ᱴᱤᱢ ᱛᱟᱭᱱᱚᱢ ᱨᱮ ᱢᱤᱫᱴᱤᱡ ᱨᱤᱡᱚᱱ ᱢᱮᱱᱟᱜᱼᱟ᱾ ᱡᱟᱦᱟᱸ ᱞᱮᱠᱟ ᱱᱤᱛᱚᱜ ᱯᱮ ᱧᱮᱞ ᱫᱟᱲᱮᱭᱟᱜ ᱠᱟᱱᱟ, ᱟᱞᱮ ᱮᱡ ᱮ ᱴᱤᱢ ᱞᱮ ᱢᱮᱱᱟᱜ ᱞᱮᱭᱟ᱾ ᱟᱫᱚ ᱱᱚᱣᱟ ᱴᱤᱢ ᱢᱟᱲᱟᱝ ᱫᱚ ᱱᱟᱦᱟᱜ ᱟᱞᱮ ᱫᱚ ᱜᱤᱫᱽᱨᱟᱹ ᱠᱷᱚᱱ ᱜᱮ ᱢᱟᱱᱮ ᱢᱤᱫ ᱛᱮᱜᱮ ᱞᱮ ᱦᱟᱨᱟ ᱟᱠᱟᱱᱟ᱾ ᱜᱤᱫᱽᱨᱟᱹ ᱠᱷᱚᱱ ᱜᱮ ᱢᱤᱫ ᱛᱮᱞᱮ ᱦᱟᱨᱟ ᱟᱠᱟᱱᱟ, ᱢᱤᱫ ᱛᱮᱞᱮ ᱠᱷᱮᱞ ᱟᱠᱟᱜᱼᱟ, ᱢᱤᱫ ᱛᱮᱞᱮ ᱯᱟᱲᱦᱟᱣ ᱟᱠᱟᱜᱼᱟ, ᱟᱨ ᱢᱤᱫ ᱛᱮ ᱟᱞᱮᱭᱟᱜ ᱰᱟᱱᱥᱤᱝ ᱡᱟᱨᱱᱤ ᱦᱚᱸ ᱢᱤᱫ ᱛᱮᱜᱮ ᱞᱮ ᱥᱴᱟᱨᱴ ᱞᱮᱫ ᱛᱟᱦᱮᱸᱫ᱾ ᱚᱱᱟ ᱠᱷᱚᱱ ᱟᱞᱮᱭᱟᱜ ᱰᱟᱱᱥᱤᱝ ᱡᱟᱨᱱᱤ ᱨᱮ ᱡᱚᱛᱚ ᱠᱷᱚᱱ ᱥᱤᱱᱤᱭᱟᱨ ᱫᱚ ᱟᱵᱚᱭᱤᱡ ᱱᱮᱦᱨᱩ ᱵᱚᱭᱦᱟ ᱜᱮ ᱛᱟᱦᱮᱸ ᱠᱟᱱᱟᱭ᱾ ᱟᱫᱚ ᱩᱱᱤ ᱜᱮ ᱴᱨᱮᱱ ᱞᱮ ᱛᱟᱦᱮᱸᱫ, ᱪᱟᱦᱮ ᱢᱟᱱᱮ ᱚᱱᱟ ᱰᱟᱱᱥᱤᱝ ᱴᱮᱠᱱᱤᱠᱥ, ᱥᱴᱟᱱᱴᱥ, ᱡᱚᱛᱚᱣᱟᱜ᱾ ᱟᱨ ᱚᱱᱟ ᱢᱟᱱᱮ ᱜᱤᱫᱽᱨᱟᱹ ᱠᱷᱚᱱ ᱜᱮᱞᱮ ᱢᱤᱫ ᱫᱷᱟᱣ ᱛᱮᱞᱮ ᱦᱟᱨᱟ ᱟᱠᱟᱱᱟ, ᱰᱟᱱᱥᱤᱝ ᱦᱚᱸ ᱢᱤᱫ ᱫᱷᱟᱣ ᱛᱮᱞᱮ ᱥᱴᱟᱨᱴ ᱟᱠᱟᱫᱼᱟ᱾ ᱚᱱᱟ ᱞᱟᱹᱜᱤᱫ ᱡᱟᱨᱱᱤ ᱦᱚᱸ ᱛᱟᱞᱮ ᱢᱤᱫ ᱫᱷᱟᱣ ᱛᱮᱜᱮ᱾ ᱚᱱᱟ ᱞᱟᱹᱜᱤᱫ ᱱᱤᱛᱚᱜ ᱮᱡ ᱮ ᱴᱤᱢ ᱞᱮ ᱯᱟᱨᱯᱷᱚᱨᱢ ᱮᱫᱼᱟ᱾ ᱟᱨ ᱢᱤᱭᱩᱡᱤᱠ ᱵᱷᱤᱰᱤᱭᱳ, ᱥᱴᱮᱡᱽ ᱥᱳ, ᱡᱚᱛᱚᱣᱟᱜ ᱨᱮ ᱮᱡ ᱮ ᱴᱤᱢ ᱜᱮᱞᱮ ᱪᱟᱞᱟᱜᱼᱟ᱾ ᱟᱨ ᱞᱟᱦᱟ ᱥᱮᱫ ᱦᱚᱸ ᱢᱟᱱᱮ ᱴᱨᱟᱭ ᱟᱞᱮ ᱡᱮ ᱮᱡ ᱮ ᱴᱤᱢ ᱜᱮ ᱟᱞᱮ ᱛᱟᱦᱮᱱ ᱢᱟ ᱟᱨ ᱥᱴᱨᱚᱝ ᱵᱚᱱᱰᱤᱝ ᱛᱟᱞᱮ ᱛᱟᱦᱮᱱ ᱢᱟ ᱟᱨ ᱱᱚᱝᱠᱟ ᱜᱮ ᱟᱨᱚ ᱮᱪᱤᱵᱷᱢᱮᱱᱴᱥ ᱞᱮ ᱮᱪᱤᱵᱷ ᱢᱟ᱾ ᱴᱤᱢ ᱨᱮ ᱢᱮᱱ ᱞᱮᱠᱷᱟᱱ ᱫᱚ ᱱᱤᱛᱚᱜ ᱦᱩᱭᱩᱜ ᱠᱷᱟᱱ ᱫᱚ ᱵᱚᱭᱚᱥ ᱯᱟᱞᱮᱱ ᱠᱟᱹᱡ ᱛᱟᱞᱟᱝ ᱜᱮ ᱪᱮᱛᱟᱱ ᱞᱟᱛᱟᱨ ᱛᱟᱦᱮᱸ ᱠᱚᱜᱼᱟ, ᱰᱷᱮᱨ ᱢᱟ ᱵᱟᱝ ᱦᱟᱱᱛᱮ ᱱᱟᱛᱮᱜᱼᱟ᱾ ᱡᱟᱦᱟᱸ ᱞᱮᱠᱟ ᱚᱢᱤᱛᱟᱜ ᱠᱟᱛᱷᱟᱧ ᱞᱟᱹᱭᱟ, ᱟᱨ ᱚᱱᱟ ᱥᱟᱶᱛᱮᱧ ᱞᱟᱹᱭ ᱫᱟᱲᱮᱭᱟᱜᱼᱟ, ᱢᱮᱱᱟᱜ ᱟᱠᱟᱫᱮᱭᱟ ᱞᱟᱹᱠᱷᱟᱹᱭ ᱢᱮᱱᱟᱜ ᱟᱠᱟᱫᱮᱭᱟ᱾ ᱡᱩᱫᱤ ᱱᱩᱠᱩ ᱠᱚᱣᱟᱜ ᱠᱟᱛᱷᱟ ᱞᱟᱹᱭ ᱦᱩᱭᱩᱜᱼᱟ, ᱤᱱᱟᱹ ᱠᱷᱟᱱ ᱫᱚ ᱱᱩᱠᱩ ᱠᱟᱹᱡ ᱛᱟᱞᱟᱝ ᱠᱚ ᱟᱹᱭᱠᱟᱹᱣ ᱫᱚ ᱠᱟᱹᱡ ᱛᱟᱞᱟᱝ ᱯᱟᱞᱮ ᱠᱚ ᱦᱩᱰᱤᱧ ᱜᱮᱭᱟ᱾ ᱱᱩᱠᱩ ᱥᱮ ᱛᱟᱭᱚᱢ ᱛᱮᱠᱚ ᱡᱚᱭᱮᱱ ᱟᱠᱟᱫᱼᱟ ᱥᱮ ᱢᱤᱫ ᱫᱷᱟᱣ ᱛᱮᱜᱮ ᱩᱱᱫᱤᱱ ᱠᱷᱚᱱ ᱠᱚᱱᱴᱤᱱᱤᱭᱩ ᱛᱟᱦᱮᱸ ᱠᱟᱱᱟ, ᱥᱟᱢᱟᱝ ᱨᱮ ᱩᱱᱟᱹᱜ ᱵᱟᱠᱚ ᱧᱮᱞ ᱞᱮᱱ ᱛᱟᱦᱮᱸᱫ? ᱚᱱᱠᱟ ᱫᱚ ᱱᱟᱦᱟᱜ ᱡᱮᱛᱮ ᱠᱷᱚᱱ ᱥᱤᱱᱤᱭᱟᱨ ᱫᱚ ᱱᱟᱦᱟᱜ ᱱᱮᱦᱨᱩ ᱛᱟᱞᱮ, ᱦᱮᱸ ᱥᱮ? ᱵᱚᱭᱚᱥ ᱨᱮᱫᱚ ᱱᱟᱦᱟᱜ ᱤᱱᱟᱹᱜ, ᱟᱞᱮ ᱢᱮᱱ ᱫᱟᱲᱮᱭᱟᱜᱼᱟ ᱯᱮ, ᱟᱞᱮ ᱨᱮᱱ ᱴᱤᱢ ᱨᱤᱱᱤᱡ ᱥᱤᱱᱤᱭᱟᱨ ᱥᱤᱴᱤᱡᱮᱱ ᱠᱟᱱᱟᱭ, ᱦᱮᱸ ᱥᱮ? ᱩᱱᱟᱹᱜ ᱥᱤᱱᱤᱭᱟᱨ ᱦᱚᱸ ᱵᱟᱝ᱾ ᱩᱱᱟᱹᱜ ᱥᱤᱱᱤᱭᱟᱨ ᱦᱚᱸ ᱵᱟᱝ ᱜᱮ, ᱦᱮᱸ ᱥᱮ? ᱟᱫᱚ ᱱᱮᱦᱨᱩ, ᱤᱱᱟᱹ ᱯᱚᱨᱛᱮ ᱱᱟᱦᱟᱜ ᱤᱧ, ᱤᱱᱟᱹ ᱯᱚᱨᱛᱮ ᱞᱟᱠᱷᱟᱭ, ᱤᱱᱟᱹ ᱯᱚᱨᱛᱮ ᱢᱚᱦᱮᱥ ᱟᱨ ᱚᱢᱤᱛ ᱫᱚ ᱱᱟᱦᱟᱜ ᱤᱱᱠᱤᱱ ᱫᱚ ᱵᱚᱭᱚᱥ ᱛᱟᱹᱠᱤᱱ ᱢᱤᱫ ᱜᱮ ᱦᱩᱭᱩᱜ ᱠᱟᱱᱟ᱾ ᱢᱤᱫᱴᱟᱝ ᱠᱟᱛᱷᱟ ᱧᱮᱞ ᱞᱮᱠᱷᱟᱱ ᱫᱚ ᱟᱯᱮᱭᱟᱜ ᱡᱮᱛᱮ ᱡᱚᱠᱷᱚᱱ ᱜᱨᱩᱯ ᱢᱤᱫᱴᱟᱝ ᱧᱮᱞ ᱦᱩᱭᱩᱜ ᱠᱷᱟᱱ ᱫᱚ ᱢᱤᱫᱴᱟᱝ ᱮᱡ ᱮ ᱜᱨᱩᱯ ᱜᱮ ᱵᱟᱲᱟᱭ ᱥᱟᱶ ᱥᱟᱶᱛᱮ ᱤᱱᱰᱤᱵᱷᱤᱡᱩᱣᱟᱞ ᱦᱚᱸ ᱨᱳᱢᱤᱭᱳ ᱟᱢ ᱦᱤᱥᱟᱹᱵ ᱛᱮ ᱟᱢ ᱟᱹᱰᱤᱜᱟᱱ ᱱᱤᱛᱚᱜ ᱞᱟᱯᱷᱟᱝ ᱨᱮᱜᱮᱢ ᱨᱟᱠᱟᱵ ᱟᱠᱟᱱᱟ᱾ ᱟᱨ ᱡᱟᱦᱟᱸ ᱦᱤᱥᱟᱹᱵ ᱛᱮ ᱟᱢᱟᱜ ᱯᱩᱭᱞᱩ ᱛᱤᱧ ᱡᱚᱠᱷᱚᱱ ᱟᱞᱵᱟᱢ ᱦᱮᱡ ᱞᱮᱱ ᱛᱟᱦᱮᱸᱫ, ᱢᱟᱲᱟᱝ ᱫᱚ ᱡᱷᱚᱛᱚ ᱦᱚᱲ ᱠᱚ ᱩᱭᱦᱟᱹᱨ ᱛᱟᱦᱮᱸᱫ ᱢᱤᱫ ᱦᱤᱥᱟᱹᱵ ᱛᱮ ᱟᱢ ᱥᱳᱞᱳ ᱵᱷᱤᱰᱤᱭᱳ ᱠᱚᱢ ᱠᱚᱨᱟᱣᱮᱫ ᱛᱟᱦᱮᱸᱫ ᱟᱨ ᱵᱟᱝᱠᱷᱟᱱ ᱚᱱᱟ ᱥᱟᱶ ᱥᱟᱶᱛᱮ ᱰᱮᱱᱥᱤᱝ ᱵᱷᱤᱰᱤᱭᱳ ᱠᱚᱢ ᱵᱮᱱᱟᱣᱮᱫ ᱛᱟᱦᱮᱱ, ᱛᱤᱱ ᱡᱚᱠᱷᱚᱱ ᱢᱚᱱᱮᱨᱮ ᱚᱱᱠᱟ ᱦᱮᱡ ᱮᱱᱟ, ᱱᱤᱛᱚᱜ ᱫᱚ ᱢᱤᱭᱩᱡᱤᱠ ᱵᱷᱤᱰᱤᱭᱳ ᱠᱚᱨᱟᱣ ᱦᱩᱭᱩᱜᱼᱟ ᱥᱟᱱᱛᱟᱞᱤ ᱨᱮᱱᱟᱜ? ᱪᱮᱫᱟᱜ ᱥᱮ ᱢᱟᱲᱟᱝ ᱱᱚᱝᱠᱟ ᱟᱹᱭᱠᱟᱹᱜ ᱛᱟᱦᱮᱱ ᱯᱟᱞᱮᱫ ᱨᱳᱢᱤᱭᱳ ᱫᱚ ᱢᱤᱭᱩᱡᱤᱠ ᱵᱷᱤᱰᱤᱭᱳ ᱵᱟᱭ ᱠᱚᱨᱟᱣᱟ ᱥᱟᱱᱛᱟᱞᱤ ᱛᱮ, ᱟᱨ ᱤᱱᱟᱹ ᱛᱟᱭᱚᱢ ᱛᱮ ᱴᱟᱴᱠᱟ ᱜᱮ ᱟᱣᱩᱴ ᱚᱯᱷ ᱠᱚᱱᱴᱨᱳᱞ ᱮᱱᱟ ᱟᱨ ᱟᱣᱩᱴ ᱚᱯᱷ ᱠᱚᱱᱴᱨᱳᱞ ᱜᱮ ᱦᱮᱡ ᱮᱱᱟ᱾ ᱪᱮᱫ ᱞᱮᱠᱟ ᱛᱟᱦᱮᱸ ᱠᱟᱱ ᱛᱟᱦᱮᱱ, ᱚᱠᱟ ᱚᱠᱛᱚ ᱨᱮ ᱟᱢᱮᱢ ᱩᱭᱦᱟᱹᱨ ᱠᱮᱜᱼᱟ ᱱᱤᱛᱚᱜ ᱫᱚ ᱥᱟᱱᱛᱟᱞᱤ ᱢᱤᱭᱩᱡᱤᱠ ᱤᱱᱰᱟᱥᱴᱨᱤ ᱛᱮ ᱦᱮᱡ ᱦᱩᱭᱩᱜᱼᱟ? ᱡᱟᱦᱟᱸ ᱞᱮᱠᱟ ᱢᱟᱱᱮ ᱤᱧ ᱞᱟᱹᱭ ᱞᱮᱜᱼᱟ ᱡᱮ ᱜᱤᱫᱽᱨᱟᱹ ᱠᱷᱚᱱ ᱟᱞᱮᱭᱟᱜ ᱰᱟᱱᱥᱤᱝ ᱨᱮ ᱤᱱᱴᱟᱨᱮᱥᱴ ᱛᱟᱦᱮᱸ ᱠᱟᱱᱟ, ᱜᱚᱴᱟ ᱡᱚᱛᱚ ᱴᱤᱢ ᱠᱚᱣᱟᱜ ᱜᱮ ᱰᱟᱱᱥᱤᱝ ᱨᱮ ᱤᱱᱴᱟᱨᱮᱥᱴ ᱛᱟᱦᱮᱸ ᱠᱟᱱᱟ᱾ ᱮᱱᱠᱷᱟᱱ ᱢᱟᱱᱮ 2008 ᱨᱮ ᱟᱞᱮ ᱤᱭᱩᱴᱩᱵᱽ ᱨᱮ ᱧᱮᱞ ᱠᱮᱜᱼᱟ ᱞᱮ ᱡᱮ ᱦᱚᱸ ᱤᱭᱩᱴᱩᱵᱽ ᱨᱮ ᱵᱷᱟᱹᱜᱤ ᱢᱟᱱᱮ ᱟᱵᱚᱣᱟᱜ ᱡᱟᱦᱟᱸ ᱴᱮᱞᱮᱱᱴ ᱢᱮᱱᱟᱜᱼᱟ ᱚᱱᱟ ᱵᱚ ᱥᱳ ᱫᱟᱲᱮᱭᱟᱜᱼᱟ ᱴᱩ ᱚᱞ ᱫᱤ ᱚᱰᱤᱭᱮᱱᱥ᱾ ᱟᱨ ᱩᱱ ᱡᱚᱦᱚᱜ ᱠᱷᱚᱱ ᱜᱮ ᱡᱟᱦᱟᱸ ᱞᱮᱠᱟ ᱩᱱ ᱡᱚᱦᱚᱜ ᱢᱟ ᱥᱟᱱᱛᱟᱞᱤ ᱤᱱᱰᱟᱥᱴᱨᱤ ᱩᱱᱟᱹᱜ ᱵᱟᱭ ᱰᱮᱵᱷᱞᱚᱯ ᱞᱮᱱ ᱛᱟᱦᱮᱸᱫ, ᱚᱱᱟ ᱞᱟᱹᱜᱤᱫ ᱦᱤᱱᱫᱤ ᱰᱟᱱᱥ ᱠᱟᱵᱷᱟᱨᱥ ᱠᱚᱜᱮ ᱵᱮᱱᱟᱣ ᱞᱮ ᱛᱟᱦᱮᱸᱫ᱾ ᱰᱟᱱᱥ ᱟᱞᱮᱭᱟᱜ ᱢᱟᱱᱮ ᱡᱟᱦᱟᱸ ᱯᱨᱚᱛᱤᱵᱷᱟ ᱠᱟᱱᱟ ᱚᱱᱟ ᱥᱳ ᱞᱟᱹᱜᱤᱫ ᱦᱤᱱᱫᱤ ᱰᱟᱱᱥ ᱠᱟᱵᱷᱟᱨᱥ ᱠᱚᱜᱮ ᱟᱞᱮ ᱞᱮ ᱠᱚᱱᱴᱤᱱᱤᱭᱩ ᱛᱟᱦᱮᱸᱫ᱾ ᱤᱱᱟᱹ ᱯᱚᱨᱛᱮ ᱡᱟᱦᱟᱸ ᱞᱮᱠᱟ ᱟᱹᱰᱤ ᱦᱚᱲ ᱠᱚ ᱢᱮᱱ ᱛᱟᱦᱮᱸᱫ ᱡᱮ ᱟᱯᱮ ᱥᱟᱱᱛᱟᱲ ᱠᱟᱱᱟ ᱯᱮ, ᱥᱟᱱᱛᱟᱲ ᱤᱱᱰᱟᱥᱴᱨᱤ ᱞᱟᱹᱜᱤᱫ ᱪᱮᱫ ᱦᱚᱸ ᱵᱟᱯᱮ ᱪᱮᱠᱟᱭᱮᱫᱼᱟ, ᱥᱟᱱᱛᱟᱲᱤ ᱵᱷᱤᱰᱤᱭᱳᱥ ᱵᱟᱯᱮ ᱵᱮᱱᱟᱣᱮᱫᱼᱟ, ᱩᱱᱟᱹᱜ ᱱᱟᱯᱟᱭ ᱯᱮ ᱰᱟᱱᱥᱟ, ᱮᱱ ᱨᱮᱦᱚᱸ ᱟᱯᱮᱭᱟᱜ ᱡᱟᱦᱟᱸ ᱤᱭᱟᱹ ᱢᱮᱱᱟᱜᱼᱟ, ᱠᱚᱢᱤᱭᱩᱱᱤᱴᱤ ᱢᱮᱱᱟᱜᱼᱟ, ᱚᱱᱟ ᱵᱟᱯᱮ ᱯᱨᱚᱢᱳᱴᱮᱜᱼᱟ᱾ ᱤᱱᱟᱹ ᱯᱚᱨᱛᱮ 2020 ᱨᱮ GDM entertainment, ᱩᱱᱠᱩ ᱠᱚ ᱵᱮᱱᱟᱣ ᱛᱟᱦᱮᱸᱫ ᱥᱟᱱᱛᱟᱲ ᱤᱱᱰᱟᱥᱴᱨᱤ ᱢᱤᱫᱴᱤᱡ ᱯᱨᱚᱰᱟᱠᱥᱚᱱ ᱴᱤᱢ ᱠᱟᱱᱟ᱾ ᱩᱱᱠᱩ ᱥᱟᱞᱟᱜ, ᱩᱱᱠᱩ ᱠᱚ ᱮᱯᱨᱳᱪ ᱠᱤᱫᱤᱧᱟ ᱡᱮ, ᱪᱮᱠᱟᱛᱮ ᱥᱩᱨ ᱥᱩᱨ ᱜᱮᱞᱮ ᱛᱟᱦᱮᱱ ᱛᱟᱦᱮᱸᱫ, ᱮᱱᱠᱷᱟᱱ ᱢᱮᱱᱟ ᱠᱚ ᱟᱞᱮᱭᱟᱜ ᱯᱨᱚᱰᱟᱠᱥᱚᱱ ᱴᱤᱢ ᱛᱟᱦᱮᱱᱟ, ᱟᱯᱮᱭᱟᱜ ᱢᱟᱱᱮ ᱡᱟᱦᱟᱸ ᱴᱮᱞᱮᱱᱴ ᱢᱮᱱᱟᱜᱼᱟ ᱚᱱᱟ ᱟᱵᱚ ᱵᱚ ᱢᱤᱫ ᱫᱷᱟᱣ ᱛᱮ ᱢᱤᱫᱴᱤᱡ ᱠᱳᱞᱟᱵᱳᱨᱮᱥᱚᱱ ᱴᱟᱭᱤᱯ ᱵᱚ ᱠᱚᱨᱟᱣᱟ᱾ ᱤᱱᱟᱹ ᱯᱚᱨᱮ ᱟᱞᱮ ᱞᱮ ᱦᱮᱸ ᱠᱮᱜᱼᱟ, ᱢᱮᱱᱟᱞᱮ ᱴᱷᱤᱠ ᱜᱮᱭᱟ, ᱢᱟ ᱛᱚᱵᱮ ᱠᱚᱨᱟᱣ ᱦᱩᱭᱩᱜᱼᱟ᱾ ᱤᱱᱟᱹ ᱯᱚᱨᱛᱮ 2020 ᱨᱮ ᱯᱷᱟᱨᱥᱴ ᱥᱟᱱᱛᱷᱟᱞᱤ ᱵᱷᱤᱰᱤᱭᱳ ᱤᱧᱟᱹᱜ ᱚᱰᱚᱠ ᱮᱱᱟ᱾ ᱚᱱᱟ ᱦᱚᱸ ᱟᱞᱮᱭᱟᱜ ᱯᱩᱨᱟᱹ ᱴᱤᱢᱮ ᱠᱟᱹᱢᱤ ᱞᱮᱜᱼᱟ ᱚᱱᱟᱨᱮ, ᱟᱨ ᱡᱟᱦᱟᱸᱭ ᱠᱚ ᱯᱨᱚᱰᱟᱠᱥᱚᱱ ᱴᱤᱢ ᱠᱚ ᱛᱟᱦᱮᱸ ᱠᱟᱱᱟ GDM entertainment, ᱩᱱᱠᱩ ᱥᱟᱞᱟᱜ ᱠᱳᱞᱟᱵᱳᱨᱮᱥᱚᱱ ᱠᱟᱛᱮ ᱱᱚᱣᱟ ᱢᱤᱭᱩᱡᱤᱠ ᱵᱷᱤᱰᱤᱭᱳ ᱞᱮ ᱡᱟᱦᱟᱸᱭ ᱢᱮᱛᱟᱦᱟᱫ ᱯᱮ ᱛᱟᱦᱮᱱᱮ, ᱚᱱᱟ ᱚᱠᱛᱚ ᱨᱮ ᱩᱱᱤ ᱟᱭᱢᱟ ᱥᱟᱨᱦᱟᱣ᱾ ᱢᱤᱫ ᱦᱤᱥᱟᱹᱵ ᱛᱮ ᱛᱮᱦᱮᱧ ᱡᱚᱠᱷᱚᱱ ᱥᱚᱢᱟᱡᱽ ᱨᱮᱱᱟᱜ ᱠᱟᱛᱷᱟ ᱞᱟᱹᱭ ᱦᱩᱭᱩᱜᱼᱟ, ᱥᱚᱢᱟᱡᱽ ᱩᱱᱟᱹᱜ ᱠᱤᱪᱷᱩ ᱢᱤᱫ ᱦᱚᱲᱮ ᱮᱢᱟᱭᱟ ᱟᱨ ᱮᱢ ᱨᱩᱣᱟᱹᱲ ᱦᱚᱸ ᱜᱟᱱᱚᱜ ᱠᱟᱱᱟ᱾ ᱟᱨ ᱮᱢ ᱨᱩᱣᱟᱹᱲ ᱫᱚ ᱱᱤᱦᱟᱹᱛᱤ ᱞᱟᱹᱠᱛᱤ ᱠᱟᱱ ᱜᱮᱭᱟ᱾ ᱚᱱᱮ ᱚᱱᱟ ᱠᱷᱟᱹᱛᱤᱨ ᱛᱮ ᱡᱟᱦᱟᱸᱭ ᱢᱮᱱ ᱟᱠᱟᱫ, ᱩᱱᱤᱭᱟᱜ ᱟᱹᱰᱤᱜᱟᱱ ᱥᱟᱨᱦᱟᱣ᱾ ᱞᱟᱹᱠᱷᱟᱹᱭ ᱴᱷᱮᱱ ᱠᱟᱹᱡ ᱛᱮᱞᱟᱝ ᱪᱟᱞᱟᱜᱼᱟ᱾ ᱞᱟᱹᱠᱷᱟᱹᱭ, ᱪᱮᱫ ᱞᱮᱠᱟ ᱮᱠᱥᱯᱮᱨᱤᱭᱮᱱᱥ ᱛᱟᱦᱮᱱᱟ ᱛᱤᱱ ᱡᱚᱠᱷᱚᱱ ᱟᱢ ᱱᱚᱣᱟ ᱴᱤᱢ ᱥᱟᱞᱟᱜ ᱮᱢ ᱛᱟᱦᱮᱱᱟ, ᱢᱤᱫ ᱦᱚᱲ ᱵᱟᱲᱟᱭ ᱢᱮᱭᱟ ᱱᱚᱣᱟ ᱴᱤᱢ ᱤᱫᱤ ᱠᱟᱛᱮᱱ, ᱩᱱ ᱡᱚᱠᱷᱚᱱ ᱟᱢᱟᱜ ᱩᱭᱦᱟᱹᱨ ᱪᱮᱫ ᱞᱮᱠᱟ ᱛᱟᱦᱮᱱᱟ ᱢᱚᱱᱮᱨᱮ? ᱟᱹᱞᱤᱧ ᱯᱟᱥᱴᱟ ᱠᱷᱚᱱ ᱴᱨᱟᱭᱤᱵᱽ ᱴᱤᱵᱷᱤ ᱡᱟᱦᱟᱸ ᱛᱤᱱᱟᱹᱜ ᱜᱮ ᱢᱮᱱᱟᱜ ᱯᱮᱭᱟ, ᱡᱚᱛᱚ ᱜᱮ ᱡᱚᱦᱟᱨ᱾ ᱟᱨ ᱡᱟᱦᱟᱸ ᱛᱤᱱᱟᱹᱜ ᱯᱮ ᱧᱮᱞᱮᱜᱼᱟ ᱟᱞᱮᱭᱟᱜ ᱤᱱᱴᱟᱨᱵᱷᱤᱭᱩ, ᱡᱚᱛᱚ ᱜᱮ ᱡᱚᱦᱟᱨ᱾ ᱟᱨ ᱡᱟᱦᱟᱸ ᱞᱮᱠᱟ ᱟᱹᱞᱤᱧᱟᱜ ᱮᱠᱥᱯᱮᱨᱤᱭᱮᱱᱥ ᱱᱚᱣᱟ ᱴᱤᱢ ᱥᱟᱞᱟᱜ ᱛᱟᱦᱮᱸ ᱞᱮᱱᱟ, ᱢᱟᱲᱟᱝ ᱠᱷᱚᱱᱟᱜ ᱜᱮ, ᱟᱞᱮ ᱜᱤᱫᱽᱨᱟᱹ ᱠᱷᱚᱱᱟᱜ ᱜᱮ ᱢᱤᱫ ᱥᱠᱩᱞ ᱨᱮᱜᱮ ᱞᱮ ᱯᱟᱲᱦᱟᱜ ᱛᱟᱦᱮᱱᱟ᱾ ᱟᱫᱚ ᱯᱷᱟᱥᱴ ᱰᱟᱱᱥ ᱫᱚ ᱟᱞᱮ ᱮᱱᱩᱣᱟᱞ ᱰᱮ ᱠᱷᱚᱱ ᱞᱮ ᱮᱦᱚᱵ ᱞᱮᱜᱼᱟ ᱨᱳᱢᱤᱭᱳ ᱥᱟᱞᱟᱜ᱾ ᱚᱱᱟ ᱯᱚᱨ ᱛᱮᱜᱮ ᱡᱟᱦᱟᱸ ᱟᱞᱮᱭᱟᱜ ᱤᱭᱩᱴᱤᱭᱩᱵ ᱟᱜ ᱡᱟᱨᱱᱤ ᱥᱴᱟᱨᱴ ᱮᱱᱟ, ᱚᱱᱟ ᱯᱚᱨᱮ ᱜᱮ ᱥᱴᱟᱨᱴ ᱮᱱᱟ᱾ ᱟᱞᱮ ᱧᱮᱞ ᱠᱮᱜᱼᱟ ᱞᱮ ᱠᱤ ᱟᱞᱮ ᱵᱷᱟᱹᱜᱤ ᱞᱮ ᱜᱟᱱ ᱫᱟᱲᱮᱭᱟᱜ ᱠᱟᱱᱟ ᱮᱱᱮᱡ, ᱟᱨ ᱚᱱᱟᱜᱮ ᱩᱭᱦᱟᱹᱨ ᱠᱮᱜᱼᱟ ᱞᱮ ᱠᱤ ᱪᱮᱫᱟᱜ ᱵᱟᱝ ᱟᱵᱚ ᱱᱚᱣᱟ ᱤᱭᱩᱴᱤᱭᱩᱵ ᱨᱮᱵᱚᱱ ᱵᱷᱤᱰᱤᱭᱳᱥ ᱵᱚᱱ ᱵᱮᱱᱟᱣᱟ᱾ ᱮᱱᱠᱷᱟᱱ ᱚᱱᱠᱟ ᱛᱮᱜᱮ ᱟᱞᱮ ᱤᱭᱩᱴᱤᱭᱩᱵ ᱨᱮ ᱵᱷᱤᱰᱤᱭᱳᱥ ᱞᱮ ᱵᱮᱱᱟᱣ ᱤᱫᱤ ᱠᱮᱜᱼᱟ, ᱟᱨ ᱱᱤᱛᱚᱜ ᱡᱟᱦᱟᱸ ᱥᱟᱺᱜᱤᱧ ᱵᱚᱱ ᱦᱮᱡ ᱟᱠᱟᱱᱟ, ᱱᱤᱛᱚᱜ ᱞᱮ ᱥᱟᱱᱛᱟᱲᱤ ᱤᱱᱰᱟᱥᱴᱨᱤ ᱨᱮ ᱡᱟᱦᱟᱸ ᱵᱷᱤᱰᱤᱭᱳ ᱞᱮ ᱵᱮᱱᱟᱣᱮᱜᱼᱟ ᱱᱤᱛᱚᱜ, ᱚᱱᱟᱜᱮ ᱟᱹᱰᱤ ᱱᱟᱯᱟᱭ ᱱᱤᱛᱚᱜ ᱡᱟᱦᱟᱸ ᱦᱩᱭᱩᱜ ᱠᱟᱱᱟ᱾ ᱱᱚᱝᱠᱟ ᱢᱟ ᱤᱱᱰᱤᱵᱷᱤᱡᱩᱣᱟᱞ ᱢᱟ ᱢᱮᱱᱟᱜ ᱠᱚᱜᱮᱭᱟ, ᱢᱮᱱᱠᱷᱟᱱ ᱮᱡ ᱮ ᱴᱤᱢ ᱡᱩᱫᱤ ᱧᱮᱞ ᱦᱩᱭᱩᱜ ᱠᱷᱟᱱ ᱫᱚ ᱟᱯᱮᱭᱟᱜ ᱴᱤᱢ ᱢᱤᱫᱴᱟᱝ ᱟᱹᱰᱤ ᱱᱟᱯᱟᱭ ᱢᱤᱫᱴᱟᱝ ᱯᱚᱡᱤᱥᱚᱱ ᱨᱮ ᱢᱮᱱᱟᱜ ᱟᱠᱟᱫᱮᱭᱟ᱾ ᱟᱨ ᱫᱷᱤᱱᱟᱹᱝ ᱵᱤᱫᱟᱹᱞ ᱛᱮ ᱟᱹᱰᱤ ᱜᱟᱱ ᱟᱸᱥ ᱦᱚᱸ ᱢᱮᱱᱟᱜᱼᱟ, ᱡᱟᱦᱟᱸ ᱛᱤᱱᱟᱹᱜ ᱜᱮ ᱦᱚᱲ ᱠᱚ ᱢᱮᱱᱟᱜ ᱠᱚᱣᱟ, ᱦᱚᱲ ᱠᱚ ᱱᱤᱛᱚᱜ ᱠᱚ ᱧᱮᱞᱟ ᱠᱚ ᱢᱤᱫ ᱦᱤᱥᱟᱹᱵ ᱛᱮ ᱟᱨᱦᱚᱸ ᱰᱮᱵᱷᱞᱚᱯ ᱫᱟᱲᱮᱭᱟᱜᱼᱟ᱾ ᱟᱨ ᱟᱯᱮ ᱴᱷᱮᱱ ᱡᱟᱦᱟᱸ ᱟᱸᱥ ᱦᱚᱸ ᱢᱮᱱᱟᱜ ᱟᱠᱟᱫᱼᱟ᱾ ᱢᱚᱦᱮᱥ ᱟᱨ ᱚᱢᱤᱛ ᱥᱟᱱᱛᱟᱲ ᱛᱮᱠᱤᱱ ᱨᱚᱲ ᱫᱟᱲᱮᱭᱟᱜᱼᱟ ᱵᱟᱱᱟ ᱦᱚᱲ? ᱚᱢᱤᱛ ᱫᱚ ᱱᱟᱦᱟᱜ ᱦᱤᱱᱫᱤ ᱛᱮᱜᱮ ᱨᱚᱲᱟᱭ᱾ ᱟᱨ ᱢᱚᱦᱮᱥ ᱫᱚ ᱦᱚ ᱛᱮ ᱨᱚᱲ ᱞᱮᱠᱷᱟᱱ ᱜᱟᱱᱚᱜ ᱜᱮᱭᱟ᱾ ᱦᱳᱭ, ᱢᱚᱦᱮᱥ ᱦᱚ ᱛᱮ ᱨᱚᱲ ᱫᱟᱲᱮᱭᱟᱜᱼᱟ, ᱢᱚᱦᱮᱥ᱾ ᱢᱚᱦᱮᱥ᱾ ᱢᱚᱦᱮᱥ, ᱟᱹᱧ ᱠᱟᱡᱮ ᱛᱟᱱᱟ, ᱱᱤᱭᱟᱹ ᱴᱤᱢ ᱛᱮ ᱟᱢᱮᱢ ᱦᱤᱡᱩᱜ ᱮᱱᱟ, ᱤᱱᱟᱹ ᱛᱟᱭᱚᱢ ᱛᱮ ᱮᱠᱥᱯᱤᱨᱤᱭᱮᱱᱥ ᱟᱢᱟᱜ ᱪᱮᱫ ᱞᱮᱠᱟ ᱢᱮᱱᱟᱜᱼᱟ ᱱᱟ? ᱟᱨ ᱱᱤᱠᱩᱞ ᱮᱢ ᱯᱟᱭᱴᱤᱭᱮᱛ ᱱᱟ, ᱟᱨ ᱥᱚᱵᱮ ᱱᱤᱭᱟᱹ ᱢᱤᱭᱩᱡᱤᱠ ᱤᱱᱰᱟᱥᱴᱨᱤ ᱨᱮ ᱟᱢ ᱠᱚ ᱩᱨᱩᱢᱮ ᱛᱟᱱᱟ, ᱪᱮᱫ ᱞᱮᱠᱟ ᱟᱢᱟᱜ ᱮᱠᱥᱯᱤᱨᱤᱭᱮᱱᱥ ᱢᱮᱱᱟᱜᱼᱟ ᱱᱟ ᱱᱤᱭᱟᱹ ᱴᱤᱢ ᱥᱟᱞᱟᱜ ᱯᱟᱭᱴᱤᱭᱮ ᱨᱮᱢ? ᱥᱚᱵᱮᱱ ᱠᱚ ᱟᱹᱧ ᱯᱟᱭᱛᱮ ᱡᱚᱦᱟᱨ᱾ ᱚᱨ ᱟᱹᱞᱤᱧ ᱯᱮᱦᱞᱮ ᱵᱷᱤᱰᱤᱭᱳ ᱢᱟᱱᱮ ᱰᱟᱱᱥ ᱠᱚᱞᱤᱧ ᱰᱟᱱᱥ ᱛᱟᱦᱮᱸ ᱠᱟᱱᱟ, ᱨᱤᱞᱥ ᱠᱚᱞᱤᱧ ᱵᱟᱭ ᱛᱟᱦᱮᱸ ᱠᱟᱱᱟ᱾ ᱫᱮᱱ ᱵᱷᱟᱭᱭᱟ ᱟᱹᱞᱤᱧ ᱠᱮ ᱞᱟᱹᱭ ᱠᱮᱫ ᱞᱤᱧᱟᱹ, ᱮᱱᱛᱮ ᱟᱹᱞᱤᱧ ᱠᱮ ᱮᱠᱴᱩ ᱢᱚᱠᱟ ᱮᱢᱟᱫ ᱞᱤᱧᱟᱹ ᱡᱮ ᱟᱞᱮ ᱴᱤᱢ ᱞᱚ ᱮᱠ ᱵᱟᱨ ᱢᱟᱱᱮ ᱟᱞᱮ ᱞᱚ ᱠᱚᱞᱟᱵᱚᱨᱮᱴ ᱞᱮᱢᱮ᱾ ᱛᱚ ᱵᱷᱟᱭᱭᱟ ᱯᱷᱟᱥᱴ ᱡᱚᱭᱮᱱ ᱛᱮᱜᱮ ᱤᱧ ᱛᱮ ᱢᱟ ᱤᱧ ᱮᱠᱥᱯᱤᱨᱤᱭᱮᱱᱥ ᱠᱟᱱ ᱛᱟᱦᱮᱸ ᱠᱟᱱᱟ ᱤᱧ ᱛᱟ᱾ ᱛᱚ ᱵᱷᱟᱭᱭᱟ ᱤᱧ ᱠᱮ ᱩᱫᱽᱜᱟᱹᱣ ᱠᱟᱛᱮ ᱠᱟᱱᱟ ᱡᱮ ᱪᱮᱫ ᱞᱮᱠᱟ ᱢᱟᱱᱮ ᱥᱴᱮᱯᱥ ᱠᱚ ᱭᱟ ᱯᱚᱥᱪᱟᱨ ᱠᱚ ᱪᱮᱫ ᱞᱮᱠᱟ ᱥᱟᱵᱮᱭᱟ ᱠᱚ᱾ ᱫᱮᱱ ᱩᱥᱠᱮ ᱵᱟᱫ ᱡᱚᱵ ᱯᱮᱦᱞᱟ ᱵᱷᱤᱰᱤᱭᱳ ᱵᱷᱟᱭᱭᱟ ᱞᱚ ᱵᱟᱭ ᱠᱮᱫᱟᱹᱧ, ᱛᱚ ᱮᱠᱥᱯᱤᱨᱤᱭᱮᱱᱥ ᱵᱚᱦᱩᱛ ᱵᱟᱹᱲᱤᱡ ᱛᱟᱦᱮᱸ ᱠᱟᱱᱟ ᱤᱧᱟᱹᱜ᱾ ᱡᱮᱢᱚᱱ ᱪᱮ ᱟᱠᱚ ᱞᱚ ᱯᱟᱭᱴᱤ ᱠᱟᱛᱮ ᱢᱚᱛᱞᱚᱵ ᱮᱠ ᱡᱚ ᱚᱯᱚᱨᱪᱩᱱᱤᱴᱤ ᱧᱟᱢ ᱠᱮᱫᱟᱹᱧ ᱪᱮ ᱤᱧ ᱵᱚᱦᱩᱛ ᱢᱟᱱᱮ ᱨᱟᱹᱥᱠᱟᱹ ᱜᱤᱧ ᱟᱫᱟ ᱠᱮᱫᱟ᱾ ᱟᱫᱚ ᱱᱤᱝᱠᱟ ᱜᱮ ᱟᱠᱚ ᱞᱚ ᱛᱟᱭ ᱠᱟᱛᱮ ᱱᱟᱣᱟ ᱱᱟᱣᱟ ᱮᱠᱥᱯᱤᱨᱤᱭᱮᱱᱥ, ᱱᱟᱣᱟ ᱱᱟᱣᱟ ᱢᱟᱱᱮ ᱮᱛᱚ ᱛᱮᱭᱟᱜ ᱧᱟᱢᱚᱜ ᱠᱟᱱᱟ᱾ ᱛᱚ ᱱᱤᱝᱠᱟ ᱜᱮ ᱱᱤᱱ ᱴᱤᱢ ᱮᱠᱫᱚᱢ ᱛᱟᱭᱚᱜ ᱠᱟᱱ ᱟᱨ ᱥᱚᱵᱮᱱ ᱠᱚ ᱱᱤᱝᱠᱟ ᱜᱮ ᱟᱞᱮ ᱢᱟᱱᱮ ᱨᱟᱹᱥᱠᱟᱹ ᱛᱮ ᱛᱟᱦᱮᱱ ᱠᱟᱱᱟ᱾ ᱥᱟᱱᱛᱟᱞᱤᱢ ᱥᱚᱢᱡᱷᱟᱣᱟ ᱪᱮᱠᱟ ᱜᱮ? ᱥᱟᱱᱛᱟᱞᱤ ᱛᱮ ᱠᱟᱡᱤᱭᱟᱹ ᱨᱮ ᱪᱮᱫ ᱞᱮᱠᱟ ᱨᱮ ᱠᱚᱢᱤᱭᱩᱱᱤᱠᱮᱥᱚᱱ ᱢᱟ ᱢᱮᱠᱥᱤᱢᱟᱢ ᱦᱤᱱᱫᱤ ᱛᱮᱜᱮ ᱦᱚᱵᱟᱜᱼᱟ᱾ ᱟᱢ ᱧᱮᱞ ᱢᱟ ᱧᱮᱛᱚ ᱠᱟᱰᱟ᱾ ᱟᱨᱮ ᱠᱟᱡᱤᱭᱟᱹ ᱛᱮᱱᱮᱧ ᱱᱤᱭᱟᱹ, ᱪᱮᱫ ᱞᱮᱠᱟ ᱥᱟᱱᱛᱟᱲᱤᱢ ᱥᱚᱢᱡᱷᱟᱣᱟ ᱪᱮᱠᱟ ᱜᱮ ᱟᱢ? ᱦᱚᱸ, ᱥᱟᱱᱛᱟᱲ ᱫᱚᱧ ᱥᱚᱢᱡᱷᱟᱣ ᱜᱮᱭᱟ, ᱠᱷᱟᱹᱞᱤ ᱡᱟᱭᱜᱟ ᱨᱮ ᱠᱟᱹᱧ ᱫᱮᱭᱮ, ᱵᱟᱠᱤ ᱥᱚᱢᱡᱷᱟᱣ ᱫᱚᱧ ᱥᱚᱢᱡᱷᱟᱣ᱾ ᱴᱷᱤᱠ, ᱴᱷᱤᱠ᱾ ᱟᱪᱪᱷᱟ, ᱴᱷᱤᱠ᱾ ᱟᱨ ᱱᱚᱣᱟ ᱵᱷᱤᱛᱤᱨ ᱨᱮ ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱞᱟᱹᱭ ᱠᱮᱫ, ᱮᱠᱥᱯᱤᱨᱤᱭᱮᱱᱥ ᱵᱮᱥ ᱛᱟᱦᱮᱸ ᱠᱟᱱᱟ᱾ ᱱᱚᱣᱟ ᱨᱮ ᱟᱨᱦᱚᱸ ᱢᱤᱫᱴᱟᱝ ᱡᱩᱱᱤᱭᱚᱨ ᱢᱮᱢᱵᱟᱨ ᱢᱮᱱᱟᱭᱟ, ᱡᱟᱦᱟᱸᱭ ᱥᱟᱞᱟᱜ ᱠᱟᱹᱡ ᱛᱟᱞᱟᱝ ᱜᱟᱞᱢᱟᱨᱟᱣ ᱦᱩᱭᱩᱜᱼᱟ᱾ ᱚᱢᱤᱛ ᱢᱮᱱᱟᱜ ᱟᱠᱟᱫᱮᱭᱟ, ᱩᱱᱤ ᱥᱟᱞᱟᱜ ᱠᱟᱹᱡ ᱜᱟᱞᱢᱟᱨᱟᱣ ᱞᱟᱹᱠᱛᱤᱜ ᱠᱟᱱᱟ, ᱪᱮᱫᱟᱜ ᱥᱮ ᱪᱮᱫ ᱞᱮᱠᱟᱛᱮ ᱴᱤᱢ ᱛᱮ ᱦᱮᱡ ᱮᱱᱟ, ᱚᱱᱟ ᱢᱤᱫᱴᱟᱝ ᱠᱟᱹᱦᱱᱤ ᱚᱱᱟ ᱵᱷᱤᱛᱤᱨ ᱨᱮ ᱛᱟᱦᱮᱸ ᱠᱚᱜ ᱜᱮᱭᱟ, ᱚᱠᱟᱨᱮ ᱩᱠᱩ ᱠᱟᱛᱮᱱ ᱛᱟᱦᱮᱸ ᱠᱚᱜᱼᱟ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ, ᱛᱤᱱ ᱡᱚᱠᱷᱚᱱ ᱡᱤᱨᱟᱹᱣ ᱠᱷᱚᱱᱤᱧ ᱨᱩᱣᱟᱹᱲᱟ, ᱚᱢᱤᱛ ᱥᱟᱞᱟᱜ ᱛᱮ ᱜᱟᱞᱢᱟᱨᱟᱣ ᱦᱩᱭᱩᱜᱼᱟ, ᱴᱤᱢ ᱦᱚᱸ ᱢᱮᱱᱟᱜ ᱟᱠᱟᱫ ᱜᱮᱭᱟ, ᱧᱮᱞ ᱟᱠᱟ ᱛᱟᱦᱮᱱ ᱯᱮ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱴᱟᱨᱰᱮ ᱥᱯᱮᱥᱟᱞ ᱨᱮᱱᱟᱜ ᱱᱚᱣᱟ ᱛᱮᱦᱮᱧᱟᱜ ᱮᱠᱥᱠᱞᱩᱥᱤᱵᱷ ᱜᱟᱯᱟᱞᱢᱟᱨᱟᱣ ᱨᱮ ᱨᱳᱢᱤᱭᱳ ᱵᱟᱥᱠᱮ ᱥᱟᱶᱛᱮ ᱴᱤᱢ ᱢᱮᱱᱟᱜ ᱟᱠᱟᱫᱼᱟ᱾ ᱟᱠᱚᱨᱮᱱ ᱫᱚᱞ ᱱᱤᱛᱚᱜ ᱫᱷᱟᱹᱵᱤᱡ ᱛᱮ ᱱᱟᱯᱟᱭ ᱠᱚ ᱠᱟᱹᱢᱤ ᱠᱟᱜᱼᱟ᱾ ᱱᱤᱭᱟᱹ ᱵᱷᱤᱛᱤᱨ ᱨᱮ ᱜᱟᱞᱢᱟᱨᱟᱣ ᱢᱟ ᱦᱩᱭ ᱵᱟᱲᱟᱭᱮᱱ ᱜᱮᱭᱟ᱾ ᱢᱤᱫᱴᱟᱝ ᱡᱩᱱᱤᱭᱚᱨ ᱢᱮᱢᱵᱟᱨᱟᱜ ᱠᱟᱛᱷᱟᱧ ᱞᱟᱹᱭᱮᱫ ᱛᱟᱦᱮᱱ, ᱡᱟᱦᱟᱸᱭ ᱫᱚ ᱚᱢᱤᱛ ᱢᱮᱱᱟᱜ ᱟᱠᱟᱫᱮᱭᱟ, ᱚᱢᱤᱛ ᱠᱟᱨᱢᱟᱠᱟᱨ, ᱩᱱᱤ ᱥᱟᱞᱟᱜ ᱜᱟᱞᱢᱟᱨᱟᱣ ᱦᱩᱭᱩᱜᱼᱟ, ᱪᱮᱫ ᱞᱮᱠᱟ ᱟᱡ ᱱᱚᱣᱟ ᱴᱤᱢ ᱛᱮ ᱦᱮᱡ ᱮᱱᱟ, ᱪᱮᱫ ᱞᱮᱠᱟᱭ ᱡᱚᱯᱲᱟᱣ ᱮᱱᱟ᱾ अमित, पहले बहुत बहुत स्वागत है, लेकिन मैं थोड़ा जानना चाहूँगा, ऐसे मतलब जूनियर मेंबर हो तो थोड़ा ये भी जानने की मेरी कोशिश होगी, किस हिसाब से टीम में आए? रोमियो ने बुलाया, नेहरू ने बुलाया, या फिर खुद इंस्पायर होकर तुम इनके साथ जुड़े? मैं ये खुद बोलना चाहूँगा कि मैंने, वैसे तो मैं बचपन से डांस कर रहा हूँ, ठीक है, तो इतना मतलब डांस को लेके इतना सीरियसली नहीं थे, ठीक है। तो वैसे जब भैया लोग डांस करते थे प्रैक्टिस हॉल में, तो मैं ऐसे जाया करता था कि डांस देखने के लिए, और भैया लोग का डांस भी मुझे बहुत अच्छा लगता था, और जिससे मैं बहुत मोटिव होता था, ठीक है। तो देखता था, देखता था, तो फिर मैंने रोमी भाई के पास गया और उनको बोला कि भैया, मुझे भी डांस सीखना है, ठीक है। तो रोमियो भैया भी मुझे बोले कि ठीक है, आ जाया करो और प्रैक्टिस किया करो। तो साथ में करते रहे भैया के साथ, ठीक है। करते करते गए तो अपने आप को बहुत ज़्यादा ही मतलब इम्प्रूव किए, ठीक है। और करते गए, करते गए, फिर रोमियो भैया के साथ वीडियो में भी काम करने का मौका मिला, एक मौका मिला जो कि मेरे लिए बहुत ही स्पेशल मोमेंट था, बोल सकते हैं, ठीक है। और अभी करते गए, करते गए, फिर अभी फाइनली रोमियो भैया के साथ अभी है। और एक तरफ से बहुत प्राउड फील होता है और इनको भी प्राउड फील होता है, क्योंकि जैसे उस टाइम करते थे और अभी जैसे इम्प्रूवमेंट हुआ मेरे में, then उनको बहुत प्राउड फील होता है, सबसे ज़्यादा उनको प्राउड फील होता है और मुझे तो होता ही है। और एक तरफ से बोल सकते हैं कि यही मेरे गुरु है, बस यही। और नेहरू भैया, लखे भैया, इनसे भी बहुत कुछ सीखने को मिला है, बहुत अच्छी चीज़ें सीखने को मिली है और भी बहुत कुछ है। Thank you. वही एक चीज़ है, मैं बोल रहा हूँ, जो तुमने बताया, एक हिसाब से तुम्हारे टीम में देखा जाए, ᱢᱤᱫ ᱞᱮᱠᱟᱛᱮ ᱧᱮᱞ ᱞᱮᱠᱷᱟᱱ ᱟᱯᱮᱭᱟᱜ ᱴᱤᱢ ᱨᱮ ᱧᱮᱞ ᱞᱮᱠᱷᱟᱱ ᱫᱚ ᱚᱱᱟ ᱚᱱᱮᱥᱴᱤ ᱦᱚᱸ ᱢᱮᱱᱟᱜᱼᱟ, ᱚᱱᱟ ᱨᱮᱥᱯᱮᱠᱴ ᱦᱚᱸ ᱢᱮᱱᱟᱜ ᱟᱠᱟᱫᱼᱟ, ᱚᱱᱟ ᱠᱷᱟᱹᱛᱤᱨ ᱛᱮᱜᱮ ᱟᱯᱮᱭᱟᱜ ᱴᱤᱢ ᱢᱤᱫᱴᱟᱝ ᱥᱯᱮᱥᱟᱞ ᱴᱤᱢ ᱢᱤᱫᱴᱟᱝ ᱵᱮᱱᱟᱣ ᱟᱠᱟᱱᱟ᱾ ᱨᱳᱢᱤᱭᱳ, ᱱᱚᱣᱟ ᱡᱟᱭᱜᱟ ᱨᱮ ᱡᱩᱫᱤ ᱛᱤᱸᱜᱩ ᱠᱟᱛᱮᱱᱮᱢ ᱧᱮᱞᱟ, ᱤᱱᱟᱹᱠᱷᱟᱱ ᱱᱤᱛᱚᱜᱟᱜ ᱚᱠᱛᱚ ᱨᱮ ᱡᱟᱦᱟᱸ ᱛᱤᱱ ᱡᱚᱠᱷᱚᱱ ᱱᱟᱣᱟ ᱡᱟᱦᱟᱸᱭ ᱜᱤᱫᱽᱨᱟᱹ ᱠᱚ ᱮᱱᱮᱡ ᱠᱟᱱᱟ ᱠᱚ, ᱵᱟᱠᱷᱟᱱ ᱮᱱᱮᱡ ᱞᱟᱹᱜᱤᱫ ᱢᱚᱱᱮ ᱢᱮᱱᱟᱜ ᱟᱠᱟᱫ, ᱩᱱᱠᱩ ᱠᱚᱦᱚᱸ ᱫᱟᱣ ᱯᱮ ᱮᱢᱟ ᱠᱚ ᱠᱟᱱᱟ, ᱪᱮᱫ ᱞᱮᱠᱟ ᱰᱤᱥᱟᱭᱤᱰᱟᱢ? ᱟᱢᱮᱢ ᱰᱤᱥᱟᱭᱤᱰᱟ ᱥᱮ ᱱᱮᱦᱨᱩ ᱰᱤᱥᱟᱭᱤᱰᱟᱭ? ᱪᱮᱫ ᱞᱮᱠᱟ ᱛᱮᱯᱮ ᱰᱤᱥᱟᱭᱤᱰᱟ ᱱᱩᱭ ᱡᱩᱫᱤ ᱱᱟᱣᱟ ᱜᱤᱫᱽᱨᱟᱹ ᱠᱟᱱᱟᱭ, ᱤᱱᱟᱹᱠᱷᱟᱱ ᱫᱚ ᱟᱵᱚ ᱥᱟᱞᱟᱜ ᱛᱮ ᱱᱩᱭ ᱜᱤᱫᱽᱨᱟᱹ ᱦᱤᱡᱩᱜ ᱞᱟᱹᱠᱛᱤ ᱠᱟᱱᱟ, ᱫᱷᱤᱱᱟᱹᱝ ᱵᱤᱫᱟᱹᱞ ᱛᱮ ᱱᱩᱭ ᱟᱵᱚ ᱥᱟᱞᱟᱜ ᱮ ᱛᱟᱦᱮᱱᱟ? ᱢᱤᱫᱴᱟᱝ ᱞᱚᱭᱟᱞᱤᱴᱤ ᱨᱮᱱᱟᱜ ᱠᱟᱛᱷᱟ ᱦᱚᱸ ᱞᱟᱹᱭᱟ, ᱡᱩᱫᱤ ᱞᱚᱭᱟᱞᱤᱴᱤ ᱵᱟᱝ ᱛᱟᱦᱮᱱᱟ, ᱤᱱᱟᱹᱠᱷᱟᱱ ᱫᱚ ᱛᱟᱞᱟᱨᱮ ᱵᱟᱹᱜᱤ ᱠᱟᱛᱮ ᱦᱚᱸᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱟᱯᱮ ᱨᱮᱱ ᱱᱤᱛᱚᱜ ᱡᱟᱦᱟᱸ ᱴᱤᱢ ᱢᱮᱱᱟᱜᱼᱟ, ᱡᱟᱦᱟᱸ ᱠᱨᱤᱣ ᱢᱮᱱᱟᱜᱼᱟ, ᱚᱱᱟ ᱠᱨᱤᱣ ᱫᱚ ᱱᱤᱛᱚᱜ ᱫᱚ ᱧᱮᱞ ᱠᱷᱟᱱ ᱫᱚ ᱚᱱᱠᱟ ᱞᱚᱭᱟᱞᱤᱴᱤ ᱪᱮᱛᱟᱱ ᱨᱮᱦᱚᱸ ᱟᱹᱰᱤ ᱜᱟᱱ ᱴᱤᱠᱟᱹᱣ ᱠᱟᱱᱟ᱾ ᱱᱚᱣᱟ ᱠᱟᱛᱷᱟ ᱱᱟᱦᱟᱜ ᱡᱟᱦᱟᱸ ᱵᱤᱱ ᱢᱮᱱ ᱠᱮᱜᱼᱟ ᱡᱮ ᱰᱤᱥᱤᱡᱚᱱ ᱦᱟᱛᱟᱣ ᱞᱟᱹᱜᱤᱫ ᱡᱮ ᱚᱠᱚᱭ ᱡᱟᱦᱟᱸᱭ ᱦᱟᱛᱟᱣ ᱦᱩᱭᱩᱜᱼᱟ, ᱵᱟᱝ ᱦᱟᱛᱟᱣ ᱦᱩᱭᱩᱜᱼᱟ, ᱱᱚᱣᱟ ᱫᱚ ᱱᱟᱦᱟᱜ ᱰᱤᱥᱤᱡᱚᱱ ᱫᱚ ᱵᱟᱞᱮ ᱦᱟᱛᱟᱣᱟ᱾ ᱱᱚᱣᱟ ᱫᱚ ᱱᱟᱦᱟᱜ ᱟᱡ ᱛᱮᱜᱮ ᱧᱮᱞᱚᱜᱼᱟ᱾ ᱢᱟᱱᱮ ᱡᱟᱦᱟᱸᱭ ᱢᱤᱭᱩᱪᱩᱣᱟᱞ ᱟᱱᱰᱟᱨᱥᱴᱮᱱᱰᱤᱝ ᱞᱮᱠᱟᱱᱟᱜ ᱠᱟᱛᱷᱟ ᱠᱟᱱᱟ᱾ ᱦᱳᱭ, ᱦᱳᱭ, ᱦᱳᱭ᱾ ᱢᱟᱱᱮ ᱟᱞᱮ ᱟᱡ ᱛᱤᱱᱟᱹᱜ ᱰᱮᱰᱤᱠᱮᱥᱚᱱ ᱮ ᱫᱮᱠᱷᱟᱣᱮᱫᱼᱟ, ᱛᱤᱱᱟᱹᱜ ᱰᱮᱰᱤᱠᱮᱥᱚᱱ, ᱛᱤᱱᱟᱹᱜ ᱦᱟᱨᱰᱣᱟᱨᱠ, ᱛᱤᱱᱟᱹᱜ ᱢᱟᱱᱮ ᱴᱟᱭᱢᱤᱝ ᱠᱚ ᱞᱮᱠᱮ ᱢᱟᱱᱮ ᱯᱟᱧᱪᱩᱣᱟᱞ ᱜᱮᱭᱟᱭ, ᱛᱤᱱᱟᱹᱜ ᱢᱟᱱᱮ ᱟᱞᱮᱭᱟᱜ ᱨᱮᱥᱯᱮᱠᱴ ᱮᱜᱼᱟᱭ, ᱰᱤᱥᱤᱯᱞᱤᱱ ᱛᱤᱱᱟᱹᱜ ᱮ ᱢᱮᱱᱴᱮᱱ ᱮᱜᱼᱟ, ᱚᱱᱟ ᱠᱚ ᱧᱮᱞ ᱠᱟᱛᱮ ᱟᱡ ᱛᱮᱜᱮ ᱧᱮᱞᱚᱜᱼᱟ ᱡᱮ ᱱᱩᱭ ᱟᱞᱮ ᱴᱤᱢ ᱨᱮ ᱦᱤᱡᱩᱜ ᱞᱟᱭᱮᱠ ᱠᱟᱱᱟᱭ ᱪᱮ ᱵᱟᱝ ᱠᱟᱱᱟᱭ᱾ ᱠᱟᱹᱡ ᱛᱟᱞᱟᱝ ᱪᱟᱭᱤᱞᱰᱦᱩᱰ ᱵᱟᱲᱟᱭ ᱥᱟᱱᱟᱧᱟ, ᱱᱮᱦᱨᱩ᱾ ᱜᱤᱫᱽᱨᱟᱹ ᱵᱮᱲᱟ ᱪᱮᱫ ᱞᱮᱠᱟ ᱛᱟᱦᱮᱸ ᱠᱟᱱ ᱛᱟᱦᱮᱸᱱ, ᱪᱮᱫ ᱞᱮᱠᱟ ᱠᱷᱟᱸᱰᱟᱣ ᱞᱮᱱ ᱛᱟᱦᱮᱸᱱ ᱜᱤᱫᱽᱨᱟᱹ ᱵᱮᱲᱟ? ᱰᱟᱱᱥ ᱢᱟ ᱢᱮᱱᱟᱜ ᱜᱮᱭᱟ ᱜᱤᱫᱽᱨᱟᱹ ᱠᱷᱚᱱ ᱜᱮ, ᱮᱱᱛᱮ ᱨᱮᱦᱚᱸ ᱛᱤᱱᱟᱹᱜ ᱴᱟᱯᱷ ᱛᱟᱦᱮᱸ ᱠᱟᱱᱟ, ᱚᱲᱟᱜ ᱦᱚᱲᱟᱜ ᱛᱤᱱᱟᱹᱜ ᱥᱟᱯᱳᱨᱴ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱠᱟᱹᱡ ᱵᱟᱲᱟᱭ ᱥᱟᱱᱟᱧᱟ᱾ ᱡᱚᱛᱚ ᱠᱷᱚᱱ ᱯᱩᱭᱞᱩ ᱨᱮ ᱱᱮᱦᱨᱩ, ᱟᱢᱟᱜ᱾ ᱥᱴᱨᱟᱜᱚᱞ ᱫᱚ ᱟᱹᱰᱤ ᱰᱷᱮᱨ ᱛᱟᱦᱮᱸ ᱠᱮᱭᱟ, ᱪᱤᱠᱟᱹᱛᱮ ᱠᱤ ᱩᱱ ᱡᱚᱠᱷᱚᱱ ᱤᱭᱟᱨ ᱡᱟᱦᱟᱸ ᱡᱮ 2007 ᱛᱟᱦᱮᱸ ᱠᱮᱭᱟ, ᱡᱟᱦᱟᱸ ᱤᱧ ᱥᱴᱟᱨᱴ ᱞᱮᱫ ᱛᱟᱦᱮᱸᱫ ᱤᱧᱟᱹᱜ ᱡᱟᱨᱱᱤ, ᱩᱱ ᱡᱚᱠᱷᱚᱱ ᱫᱚ ᱴᱤᱵᱷᱤ ᱨᱤᱭᱮᱞᱤᱴᱤ ᱥᱳ ᱠᱚᱜᱮᱧ ᱧᱮᱞ ᱛᱟᱦᱮᱸᱫᱼᱟ ᱫᱚᱢᱮ᱾ ᱛᱚ ᱟᱹᱰᱤ ᱰᱷᱮᱨ ᱨᱤᱭᱮᱞᱤᱴᱤ ᱥᱳ ᱠᱚ ᱦᱤᱡᱩᱜ ᱛᱟᱦᱮᱸᱜᱼᱟ, ᱚᱸᱰᱮ ᱧᱮᱞ ᱧᱮᱞ ᱠᱟᱛᱮ ᱤᱧᱤᱧ ᱠᱚᱨᱟᱣ ᱛᱟᱦᱮᱸᱜᱼᱟ᱾ ᱞᱮᱠᱤᱱ 2007 ᱨᱤᱧ ᱥᱴᱟᱨᱴ ᱞᱮᱫ ᱛᱟᱦᱮᱸᱫ, ᱚᱱᱟ ᱫᱚ ᱵᱤ ᱵᱚᱭ ᱥᱮᱠᱥᱚᱱ, ᱴᱷᱤᱠ ᱜᱮᱭᱟ᱾ ᱚᱱᱟ ᱫᱚ ᱰᱟᱱᱥ ᱫᱚ ᱵᱟᱝ ᱠᱟᱱᱟ, ᱚᱱᱟ ᱫᱚ ᱥᱴᱟᱱᱴ ᱛᱟᱦᱮᱸ ᱠᱮᱭᱟ ᱢᱤᱫᱴᱤᱡ᱾ ᱚᱱᱟᱨᱮ ᱤᱧᱟᱹᱜ ᱰᱷᱮᱨ ᱢᱚᱱᱮ ᱦᱮᱡ ᱮᱱᱟ, ᱪᱤᱠᱟᱹᱛᱮ ᱠᱤ ᱚᱱᱟ ᱫᱚ ᱱᱚᱝᱠᱟᱱ ᱢᱤᱫᱴᱤᱡ, ᱞᱟᱹᱭ ᱫᱟᱲᱮᱭᱟᱜᱼᱟ ᱵᱤᱱ, ᱰᱟᱱᱥ ᱠᱟᱱᱟ ᱠᱤ ᱚᱱᱟ ᱫᱚ ᱡᱚᱛᱚ ᱦᱚᱲ ᱫᱚ ᱵᱟᱠᱚ ᱠᱚᱨᱟᱣ ᱫᱟᱲᱮᱭᱟᱜᱼᱟ᱾ ᱚᱱᱟ ᱞᱟᱹᱜᱤᱫ ᱫᱚ ᱟᱹᱰᱤ ᱯᱟᱣᱟᱨ ᱫᱚᱨᱠᱟᱨᱚᱜᱼᱟ, ᱟᱹᱰᱤ ᱥᱚᱢᱚᱭ ᱮᱢ ᱫᱚᱨᱠᱟᱨᱚᱜᱼᱟ᱾ ᱟᱨ ᱠᱟᱹᱡ ᱠᱟᱹᱡ ᱛᱮ ᱚᱱᱟᱨᱮ ᱩᱱᱟᱹᱜ ᱤᱱᱴᱟᱨᱮᱥᱴ ᱦᱮᱡ ᱮᱱᱟ ᱠᱤ 2007, 8, 9 ᱠᱚᱱᱴᱤᱱᱤᱭᱩ ᱠᱚᱨᱟᱣ ᱠᱮᱜ ᱟᱹᱧ᱾ ᱩᱥᱠᱮ ᱵᱟᱫ, ᱚᱱᱟ ᱵᱟᱫᱮ ᱟᱹᱰᱤ ᱰᱷᱮᱨ ᱜᱮ ᱮᱠᱥᱯᱤᱨᱤᱭᱮᱱᱥ ᱮᱱᱟᱹᱧ ᱚᱱᱟ ᱪᱤᱡᱽ ᱨᱮ᱾ ᱟᱨ ᱢᱮᱱ ᱫᱟᱲᱮᱭᱟᱜᱼᱟ ᱵᱮᱱ ᱠᱤ ᱩᱱ ᱡᱚᱠᱷᱚᱱ 2007, 8 ᱨᱮ ᱟᱵᱚ ᱯᱩᱨᱟᱹ ᱥᱟᱱᱛᱷᱟᱞ ᱤᱱᱴᱟᱭᱟᱨ ᱨᱮ ᱵᱤ ᱵᱚᱭᱤᱝ ᱨᱮ ᱡᱩᱫᱤ ᱠᱚᱨᱟᱣ ᱞᱟᱹᱜᱤᱫ ᱦᱚᱸ ᱛᱟᱦᱮᱸ ᱠᱮᱠᱚ ᱠᱷᱟᱱ ᱜᱤᱱᱟ ᱪᱩᱱᱟ ᱨᱮ ᱛᱟᱦᱮᱸ ᱠᱚᱜᱼᱟ ᱠᱚ᱾ ᱩᱱ ᱡᱚᱠᱷᱚᱱ ᱚᱱᱟ ᱜᱤᱱᱟ ᱪᱩᱱᱟ ᱠᱷᱚᱱ ᱤᱧ ᱢᱤᱫᱴᱮᱱ ᱛᱟᱦᱮᱸ ᱠᱤᱧ ᱟᱵᱚ ᱱᱚᱰᱮ ᱡᱷᱟᱲᱠᱷᱚᱸᱰ ᱠᱷᱚᱱ, ᱡᱟᱢᱥᱮᱫᱽᱯᱩᱨ ᱠᱷᱚᱱ᱾ ᱟᱨ ᱚᱱᱟ ᱠᱷᱚᱱ ᱡᱮᱛᱮ ᱢᱟᱨᱟᱝ ᱠᱟᱛᱷᱟ ᱠᱟᱱᱟ ᱠᱤ ᱤᱧ ᱱᱤᱛᱚᱜ ᱛᱚᱠ 2007, 8 ᱨᱮ ᱚᱠᱚᱭᱟᱜ ᱦᱚᱸ ᱟᱨᱴᱤᱠᱮᱞᱥ ᱨᱮ ᱥᱟᱱᱛᱷᱟᱲ ᱨᱤᱧ ᱵᱟᱹᱧ ᱧᱮᱞ ᱟᱠᱟᱫ ᱠᱤ ᱟᱵᱚ ᱥᱟᱱᱛᱷᱟᱲ ᱠᱚᱲᱟᱭ ᱱᱚᱝᱠᱟ ᱟᱠᱟᱫ᱾ ᱤᱧ ᱩᱱ ᱡᱚᱠᱷᱚᱱ ᱫᱚ ᱤᱧ ᱯᱮᱦᱞᱟ ᱤᱧᱟᱹᱜ ᱜᱤᱧ ᱧᱮᱞᱮᱫ ᱛᱟᱦᱮᱸ ᱠᱤ ᱤᱧᱟᱹᱜ ᱯᱷᱟᱨᱥᱴ ᱟᱨᱴᱤᱠᱮᱞᱥ ᱨᱮ ᱦᱮᱡ ᱞᱮᱱ ᱛᱟᱦᱮᱸᱫ 2010 ᱨᱮ᱾ ᱟᱨ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱦᱮᱸ, ᱦᱮᱸ᱾ ᱟᱨ ᱩᱱ ᱡᱚᱠᱷᱚᱱ ᱱᱚᱝᱠᱟᱭᱮᱱᱟ ᱠᱤ ᱡᱟᱦᱟᱸ ᱵᱤ ᱵᱚᱭᱤᱝ ᱡᱟᱦᱟᱸ ᱡᱮ ᱚᱱᱟ ᱞᱟᱹᱜᱤᱫ ᱨᱤᱯᱨᱮᱡᱮᱱᱴ ᱞᱟᱹᱜᱤᱫ ᱟᱵᱚ ᱡᱷᱟᱲᱠᱷᱚᱸᱰ ᱠᱷᱚᱱ ᱨᱤᱯᱨᱮᱡᱮᱱᱴ ᱞᱟᱹᱜᱤᱫ ᱤᱧᱤᱧ ᱪᱟᱞᱟᱜ ᱛᱟᱦᱮᱸᱜᱼᱟ, ᱠᱳᱞᱠᱟᱛᱟᱧ ᱪᱟᱞᱟᱜ ᱛᱟᱦᱮᱸᱜᱼᱟ, ᱟᱨ ᱵᱷᱩᱵᱽᱱᱮᱥᱚᱨᱤᱧ ᱪᱟᱞᱟᱜ ᱛᱟᱦᱮᱸᱜᱼᱟ, ᱟᱞᱟᱜᱽ ᱟᱞᱟᱜᱽ ᱡᱟᱭᱜᱟ ᱨᱮ ᱦᱩᱭᱩᱜ ᱛᱟᱦᱮᱸᱜ, ᱚᱸᱰᱮᱧ ᱪᱟᱞᱟᱜ ᱛᱟᱦᱮᱸᱜᱼᱟ᱾ ᱱᱚᱣᱟ ᱫᱚ ᱵᱟᱹᱧ ᱩᱭᱦᱟᱹᱨ ᱛᱟᱦᱮᱸᱜ ᱠᱤ ᱦᱚᱲ ᱤᱧᱟᱹᱜ ᱵᱟᱨᱮ ᱨᱮ ᱪᱮᱫ ᱠᱚ ᱢᱮᱱ ᱛᱟᱦᱮᱸᱜᱼᱟ᱾ ᱟᱨ ᱩᱱ ᱡᱚᱠᱷᱚᱱ ᱱᱚᱣᱟ ᱰᱟᱱᱥ ᱥᱮᱠᱥᱚᱱ ᱜᱮ ᱱᱚᱝᱠᱟ ᱠᱟᱱᱟ ᱥᱮ ᱠᱤ ᱟᱵᱚᱨᱮᱱ ᱡᱟᱦᱟᱸᱭ ᱡᱮ ᱟᱵᱚ ᱥᱟᱨᱟᱣᱩᱱᱰᱤᱝ ᱦᱚᱲ ᱠᱚ ᱛᱟᱦᱮᱸ ᱠᱮᱭᱟ ᱠᱚ, ᱟᱹᱰᱤ ᱰᱷᱮᱨ ᱦᱚᱲ ᱠᱚ ᱢᱮᱱ ᱟᱠᱚ ᱛᱟᱦᱮᱸᱫ ᱠᱤ ᱱᱩᱭ ᱫᱚ ᱜᱟᱹᱲᱤ ᱞᱮᱠᱟ ᱫᱟᱹᱲ ᱵᱟᱲᱟᱭᱮᱫᱼᱟᱭ, ᱦᱟᱱᱛᱮᱜ ᱠᱟᱱᱟᱭ, ᱱᱟᱛᱮᱜ ᱠᱟᱱᱟᱭ᱾ ᱟᱨ ᱚᱱᱟ ᱮᱠᱫᱚᱢ ᱯᱩᱨᱟᱹ ᱥᱤᱜᱽᱱᱮᱪᱟᱨ ᱜᱮ ᱤᱧ ᱫᱚ ᱢᱮᱛᱟ ᱦᱟᱹᱫᱤᱧᱟ ᱠᱚ᱾ ᱞᱮᱠᱤᱱ ᱤᱧ ᱵᱟᱲᱟᱭ ᱛᱟᱦᱮᱸ ᱜᱤᱧ ᱠᱤ ᱡᱟᱦᱟᱸ ᱤᱧ ᱠᱚᱨᱟᱣᱮᱫᱼᱟ, ᱚᱱᱟ ᱫᱚ ᱦᱤᱡᱩᱜ ᱠᱟᱱ ᱚᱠᱛᱚ ᱨᱮ ᱚᱱᱟ ᱫᱚ 10 ᱥᱟᱞᱟᱜ ᱮᱰᱵᱷᱟᱱᱥ ᱤᱧ ᱠᱚᱨᱟᱣᱮᱫᱼᱟ᱾ ᱟᱨ ᱱᱤᱛᱚᱜ ᱡᱟᱦᱟᱸ ᱡᱩᱜᱽ ᱤᱧ ᱧᱮᱞᱮᱜᱼᱟ, ᱮᱠᱫᱚᱢ ᱟᱹᱞᱤᱧ ᱱᱤᱛᱚᱜ ᱵᱷᱟᱹᱵᱤ ᱫᱟᱲᱮᱭᱟᱜᱼᱟ ᱞᱤᱧ ᱠᱤ ᱟᱹᱞᱤᱧ ᱚᱱᱟ ᱥᱚᱢᱚᱭ ᱨᱤᱧ ᱡᱩᱫᱤ ᱥᱴᱟᱨᱴ ᱟᱠᱟᱫ ᱞᱤᱧ, ᱛᱚ ᱟᱹᱰᱤ ᱮᱰᱵᱷᱟᱱᱥ ᱞᱤᱧ ᱪᱟᱞᱟᱜ ᱠᱟᱱᱟ᱾ ᱟᱨ ᱱᱚᱣᱟ ᱨᱮᱱᱟᱜ ᱯᱷᱟᱭᱫᱟ ᱮᱠᱟᱞ ᱜᱮ ᱧᱟᱢᱚᱜᱼᱟ᱾ ᱚᱱᱟ ᱚᱠᱛᱚ ᱨᱮ ᱮᱛᱚᱦᱚᱵ ᱠᱟᱛᱮ ᱱᱤᱛᱚᱜ ᱫᱷᱟᱹᱵᱤᱡ ᱡᱩᱫᱤ ᱱᱚᱝᱠᱟᱱᱟᱜ ᱡᱟᱭᱜᱟ ᱨᱮ ᱥᱮᱴᱮᱨ ᱫᱟᱲᱮᱭᱟᱜ ᱠᱟᱱ, ᱫᱷᱤᱱᱟᱹᱝ ᱵᱤᱫᱟᱹᱞ ᱛᱮ ᱟᱨᱦᱚᱸ ᱞᱟᱯᱷᱟᱝ ᱨᱮ ᱥᱮᱱᱚᱜ, ᱚᱱᱟ ᱫᱚ ᱮᱴᱠᱮᱴᱚᱬᱮ ᱵᱟᱹᱱᱩᱜ ᱟᱠᱟᱫᱼᱟ᱾ ᱢᱮᱱᱠᱷᱟᱱ ᱨᱳᱢᱤᱭᱳ, ᱢᱤᱫ ᱦᱤᱥᱟᱹᱵ ᱛᱮ ᱧᱮᱞᱚᱜ ᱠᱷᱟᱱ ᱫᱚ ᱟᱢᱟᱜ ᱚᱯᱷᱤᱥ ᱟᱨ ᱟᱢᱟᱜ ᱯᱨᱮᱠᱴᱤᱥ, ᱥᱩᱴᱤᱝ, ᱱᱚᱣᱟ ᱠᱚ ᱢᱤᱫᱴᱟᱝ ᱟᱹᱰᱤ ᱢᱟᱨᱟᱝ ᱵᱮᱞᱮᱱᱥᱤᱝ ᱨᱮᱱᱟᱜ ᱠᱟᱛᱷᱟ ᱠᱟᱱᱟ᱾ ᱪᱮᱫ ᱞᱮᱠᱟᱛᱮᱢ ᱵᱮᱞᱮᱱᱥ ᱮᱜᱼᱟ, ᱢᱮᱱᱮᱡᱽ ᱮᱜᱼᱟᱢ ᱪᱮᱫ ᱞᱮᱠᱟᱛᱮ, ᱱᱚᱣᱟ ᱢᱤᱫᱴᱟᱝ ᱢᱟᱨᱟᱝ ᱠᱩᱠᱞᱤ ᱛᱟᱦᱮᱱᱟ᱾ ᱪᱮᱫᱟᱜ ᱥᱮ ᱩᱱᱟᱹᱜ ᱵᱟᱝ ᱥᱚᱦᱚᱡᱟ᱾ ᱛᱤᱱ ᱡᱚᱠᱷᱚᱱ ᱟᱢ ᱯᱨᱮᱠᱴᱤᱥ ᱞᱟᱹᱜᱤᱫ ᱮᱱᱟᱯᱷ ᱴᱟᱭᱤᱢ ᱵᱟᱢ ᱧᱟᱢᱮᱜᱼᱟ, ᱚᱱᱟ ᱥᱟᱶᱛᱮ ᱚᱯᱷᱤᱥ ᱦᱚᱸᱢ ᱪᱟᱞᱟᱜ ᱠᱟᱱᱟ, ᱚᱱᱟ ᱵᱷᱤᱛᱤᱨ ᱨᱮ ᱥᱤᱰᱤᱭᱩᱞ ᱰᱤᱥᱟᱭᱤᱰ ᱠᱟᱛᱮ ᱥᱩᱴ ᱠᱚ ᱦᱩᱭᱩᱜ ᱠᱟᱱᱟ, ᱱᱚᱣᱟ ᱠᱚ ᱢᱮᱱᱮᱡᱽ ᱞᱟᱹᱜᱤᱫ ᱛᱤᱱᱟᱹᱜ ᱦᱟᱨᱠᱮᱛ ᱦᱩᱭᱩᱜᱼᱟ? ᱟᱫᱚ ᱱᱚᱣᱟ ᱫᱚ ᱱᱟᱜ ᱟᱹᱰᱤ ᱠᱚᱢᱚᱱ ᱠᱚᱥᱪᱮᱱ ᱠᱟᱱᱟ᱾ ᱱᱚᱣᱟ ᱫᱚ ᱟᱹᱰᱤ ᱦᱚᱲ ᱠᱚ ᱠᱩᱞᱤᱭᱤᱧᱟ ᱡᱮ ᱟᱢᱟᱜ ᱚᱯᱷᱤᱥ ᱦᱚᱸ ᱢᱮᱱᱟᱜᱼᱟ, ᱱᱟᱛᱮ ᱰᱟᱱᱥᱤᱝ ᱨᱤᱦᱟᱨᱥᱟᱞ ᱦᱚᱸ ᱛᱤᱠᱤᱱ ᱵᱮᱲᱟ, ᱟᱨᱦᱚᱸ ᱥᱩᱴ ᱠᱚ, ᱪᱤᱠᱟᱢ ᱢᱮᱱᱮᱡᱟ? ᱦᱚᱲᱟᱜ ᱢᱚᱱᱮ ᱨᱮᱦᱚᱸ ᱦᱤᱡᱩᱜᱼᱟ ᱥᱮ, ᱱᱚᱣᱟ ᱫᱚ ᱚᱱᱟ ᱠᱷᱟᱹᱛᱤᱨ ᱠᱚᱢᱚᱱᱟ᱾ ᱟᱫᱚ ᱱᱚᱣᱟ ᱨᱮᱱᱟᱜ ᱤᱧᱟᱹᱜ ᱮᱱᱥᱟᱨ ᱫᱚ ᱱᱚᱣᱟ ᱜᱮ ᱛᱟᱦᱮᱱᱟ ᱡᱮ I don't have any option, I don't have any other option. ᱤᱧ ᱴᱷᱮᱱ ᱮᱴᱟᱜ ᱡᱟᱦᱟᱱᱟᱜ ᱚᱯᱥᱮᱱ ᱜᱮ ᱵᱟᱹᱪᱩᱜᱼᱟ᱾ ᱟᱜᱟᱨ ᱟᱹᱵᱤᱱ ᱠᱚᱨᱟᱣ ᱥᱟᱱᱟᱭᱮᱫ ᱵᱤᱱᱟ, ᱟᱹᱵᱤᱱ ᱠᱚᱨᱟᱣ ᱦᱩᱭᱩᱜ ᱜᱮᱭᱟ᱾ It is must. ᱢᱟᱱᱮ ᱟᱹᱵᱤᱱ ᱢᱟᱱᱮ ᱚᱱᱟ ᱩᱱᱟᱹᱜ ᱰᱮᱰᱤᱠᱮᱥᱚᱱ ᱫᱮᱠᱷᱟᱣ ᱦᱩᱭᱩᱜᱼᱟ, ᱦᱟᱨᱰᱣᱟᱨᱠ ᱫᱮᱠᱷᱟᱣ ᱦᱩᱭᱩᱜᱼᱟ ᱡᱮ ᱡᱮᱛᱮᱭᱟᱜ ᱢᱮᱱᱮᱡᱽ ᱦᱩᱭᱩᱜ ᱜᱮᱭᱟ᱾ ᱟᱜᱟᱨ ᱚᱯᱷᱤᱥ ᱵᱤᱱ ᱪᱟᱞᱟᱜ ᱠᱟᱱᱟ, ᱤᱱᱟᱹ ᱯᱚᱨᱛᱮ ᱨᱮᱥᱴ ᱨᱮᱱᱟᱜ ᱴᱟᱭᱤᱢ ᱵᱟᱹᱵᱤᱱ ᱧᱟᱢᱟ, ᱟᱨᱚ ᱯᱨᱮᱠᱴᱤᱥ ᱨᱤᱦᱟᱨᱥᱟᱞ, ᱟᱨᱚ ᱡᱟᱦᱟᱸ ᱛᱤᱥ ᱟᱹᱵᱤᱱᱟᱜ ᱚᱯᱷᱤᱥ ᱠᱷᱚᱱ ᱨᱮᱥᱴ ᱰᱮ ᱛᱟᱦᱮᱱᱟ, ᱚᱱᱟ ᱫᱤᱱ ᱟᱹᱵᱤᱱ ᱥᱩᱴ ᱵᱤᱱ᱾ ᱱᱚᱣᱟ ᱜᱮ ᱟᱜᱟᱨ ᱱᱚᱣᱟ ᱠᱚᱵᱤᱱ ᱡᱮᱛᱮᱭᱟᱜ ᱵᱤᱱ ᱢᱮᱱᱮᱡᱽ ᱫᱟᱲᱮᱭᱟᱜᱼᱟ ᱟᱹᱵᱤᱱᱟᱜ ᱰᱮᱰᱤᱠᱮᱥᱚᱱ ᱛᱮ, ᱦᱟᱨᱰᱣᱟᱨᱠ ᱛᱮ, ᱛᱚᱵᱮ ᱜᱮ ᱟᱹᱵᱤᱱ ᱡᱟᱦᱟᱱᱟᱜ ᱵᱤᱱ ᱮᱪᱤᱵᱷ ᱫᱟᱲᱮᱭᱟᱜᱼᱟ, ᱵᱟᱝᱠᱷᱟᱱ ᱫᱚ ᱵᱟᱭ ᱜᱟᱱᱚᱜᱼᱟ᱾ You don't have any other option. ᱟᱫᱚ ᱱᱚᱣᱟ ᱠᱚᱧ ᱤᱧ ᱢᱟᱱᱮ ᱩᱭᱦᱟᱹᱨ ᱟᱠᱟᱫ ᱜᱤᱭᱟᱹᱧ ᱡᱮ ᱱᱚᱣᱟ ᱠᱚᱫᱚᱧ ᱠᱚᱨᱟᱣ ᱜᱮᱭᱟ᱾ ᱤᱧᱟᱹᱜ ᱜᱤᱫᱽᱨᱟᱹ ᱠᱷᱚᱱ ᱜᱮ ᱱᱚᱝᱠᱟ ᱢᱟᱱᱮ ᱪᱟᱦᱟᱛ ᱛᱟᱦᱮᱸ ᱠᱟᱱᱟ ᱡᱮ ᱤᱧ ᱡᱟᱦᱟᱱᱟᱜ ᱮᱴᱟᱜ ᱦᱚᱲ ᱠᱷᱚᱱ ᱰᱤᱯᱷᱟᱨᱮᱱᱴ ᱠᱤᱪᱷᱩ ᱠᱚᱨᱟᱣ ᱜᱤᱭᱟᱹᱧ᱾ ᱢᱟᱱᱮ ᱰᱮᱰᱤᱠᱮᱥᱚᱱ ᱤᱧ ᱫᱚᱦᱚ ᱟᱠᱟᱫᱼᱟ ᱟᱨ ᱡᱚᱛᱚᱣᱟᱜ ᱤᱧᱟᱹᱜ ᱰᱤᱥᱤᱯᱞᱤᱱ ᱨᱮᱜᱮ ᱛᱟᱦᱮᱱᱟ᱾ ᱪᱮᱠᱟᱛᱮ ᱤᱧᱟᱹᱜ ᱚᱲᱟᱜ ᱦᱚᱲ ᱠᱷᱚᱱ, ᱱᱤᱛᱚᱜ ᱢᱟᱠᱚ ᱥᱟᱯᱳᱨᱴ ᱜᱮᱭᱟ, ᱞᱟᱦᱟᱨᱮ ᱵᱟᱠᱚ ᱥᱟᱯᱳᱨᱴ ᱛᱟᱦᱮᱸᱫ᱾ ᱚᱱᱟ ᱠᱷᱟᱹᱛᱤᱨ ᱛᱮᱜᱮ ᱱᱚᱝᱠᱟ ᱢᱟᱱᱮ ᱤᱧ ᱛᱮᱜᱮ ᱡᱮᱛᱮᱭᱟᱜ ᱟᱨᱱᱤᱝ ᱠᱚ ᱤᱧ, ᱢᱟᱱᱮ ᱯᱷᱟᱭᱱᱮᱱᱥᱤᱭᱟᱞᱤ ᱦᱚᱸ ᱩᱱᱟᱹᱜ ᱥᱟᱯᱳᱨᱴ ᱵᱟᱹᱧ ᱧᱟᱢ ᱛᱟᱦᱮᱸᱫ ᱚᱲᱟᱜ ᱠᱷᱚᱱ᱾ ᱤᱧ ᱮᱠᱡᱟᱠᱴᱞᱤ ᱚᱱᱟ ᱠᱚᱥᱪᱮᱱ ᱛᱮᱜᱮᱧ ᱦᱤᱡᱩᱜᱼᱟ ᱢᱮᱱᱛᱮ᱾ ᱢᱮᱱᱟᱹᱧ ᱮᱛᱚᱦᱚᱵ ᱨᱮ ᱯᱟᱞᱮᱱ ᱩᱱᱟᱹᱜ ᱥᱟᱯᱳᱨᱴ ᱵᱟᱠᱚ ᱮᱢᱮᱫ ᱛᱟᱦᱮᱸᱱ, ᱟᱢᱮᱢ ᱩᱭᱦᱟᱹᱨ ᱠᱮᱜᱼᱟ, ᱚᱱᱟᱛᱮ ᱯᱟᱞᱮᱱ ᱛᱮᱦᱮᱧ ᱡᱚᱠᱷᱚᱱ ᱱᱤᱛᱚᱜ ᱪᱟᱹᱠᱨᱤ ᱦᱩᱭᱩᱜ ᱠᱟᱱᱟ, ᱱᱤᱛᱚᱜ ᱱᱚᱣᱟ ᱚᱠᱛᱚ ᱨᱮ ᱠᱷᱟᱱ ᱫᱚ ᱱᱤᱛᱚᱜ ᱱᱤᱡᱮᱨᱟᱜ ᱴᱟᱠᱟ ᱛᱮᱜᱮ ᱱᱚᱣᱟ ᱠᱚᱧ ᱠᱚᱨᱟᱣᱟ, ᱢᱚᱱᱮᱨᱮ ᱚᱱᱠᱟ ᱛᱟᱦᱮᱸ ᱠᱟᱱᱟ ᱢᱟᱲᱟᱝ? ᱮᱠᱫᱚᱢ, ᱮᱠᱫᱚᱢ, ᱮᱠᱫᱚᱢ ᱚᱱᱠᱟ ᱜᱮ ᱛᱟᱦᱮᱸ ᱠᱟᱱᱟ᱾ ᱯᱮᱨᱮᱱᱴᱥ ᱠᱷᱚᱱ ᱯᱷᱟᱭᱱᱮᱱᱥᱤᱭᱟᱞ ᱥᱟᱯᱳᱨᱴ ᱵᱟᱞᱮ ᱧᱟᱢ ᱛᱟᱦᱮᱸᱫ᱾ ᱚᱱᱟ ᱞᱟᱹᱜᱤᱫ ᱡᱚᱵ ᱦᱚᱸ ᱢᱟᱥᱴ ᱜᱮᱭᱟ, ᱟᱨ ᱡᱚᱵ ᱨᱮ ᱡᱟᱦᱟᱸ ᱟᱞᱮ ᱟᱨᱱᱤᱝ ᱦᱩᱭᱩᱜ ᱛᱟᱦᱮᱸᱫ, ᱚᱱᱟ ᱯᱩᱭᱥᱟᱹ ᱜᱮ ᱛᱟᱭᱚᱢ ᱛᱮᱞᱮ ᱟᱞᱮᱭᱟᱜ ᱢᱤᱭᱩᱡᱤᱠ ᱵᱷᱤᱰᱤᱭᱳ ᱪᱟᱦᱮ ᱰᱟᱱᱥᱤᱝ ᱨᱮ ᱡᱮᱛᱮ ᱞᱮ ᱤᱱᱵᱷᱮᱥᱴ ᱠᱮᱜᱼᱟ᱾ ᱟᱨ ᱢᱟᱱᱮ ᱳᱵᱷᱟᱨᱚᱞ ᱵᱮᱞᱮᱱᱥ ᱡᱟᱦᱟᱸ ᱞᱮᱠᱟᱛᱮ ᱫᱚᱦᱚ ᱠᱮᱜᱼᱟ ᱞᱮ, ᱵᱟᱥ ᱤᱱᱠᱟᱹ ᱜᱮ ᱱᱤᱛᱚᱜ ᱱᱚᱰᱮ ᱢᱮᱱᱟᱜ ᱞᱮᱭᱟ᱾ ᱵᱷᱤᱰᱤᱭᱳ ᱨᱮᱱᱟᱜ ᱡᱩᱫᱤ ᱞᱟᱹᱭ ᱦᱩᱭᱩᱜᱼᱟ, ᱠᱳᱨᱤᱭᱳᱜᱨᱟᱯᱷᱤ ᱯᱟᱨᱴ ᱧᱮᱞ ᱦᱩᱭᱩᱜ ᱠᱷᱟᱱ ᱱᱮᱦᱨᱩ ᱟᱨ ᱞᱟᱹᱠᱷᱟᱹᱭ, ᱚᱱᱟ ᱡᱟᱦᱟᱸ ᱱᱤᱛᱚᱜ ᱦᱚᱸ ᱦᱚᱲ ᱯᱟᱞᱮᱱ ᱦᱚᱲ ᱥᱮᱨᱮᱧ ᱚᱱᱟ ᱠᱚ ᱩᱭᱦᱟᱹᱨ ᱜᱮᱭᱟ, ᱩᱭᱦᱟᱹᱨ ᱟᱠᱟᱫ ᱜᱮᱭᱟ ᱠᱚ, ᱩᱱᱟᱹᱜ ᱦᱚᱸ ᱵᱟᱝ ᱢᱟᱨᱮ ᱟᱠᱟᱱᱟ, ᱱᱟᱣᱟ ᱱᱟᱣᱟ ᱜᱮ, ᱦᱟᱞᱮ ᱦᱟᱞᱮ ᱜᱮ᱾ ᱯᱨᱤᱛᱤᱵᱟᱞᱟ ᱥᱚᱨᱮᱱ ᱥᱟᱞᱟᱜ ᱛᱟᱦᱮᱸ ᱠᱟᱱᱟ ᱮ ᱥᱚᱦᱟᱜᱤ, ᱚᱱᱟ ᱡᱟᱦᱟᱸ ᱥᱤᱝᱨᱟᱹᱭ ᱫᱟ ᱥᱮᱨᱮᱧ ᱟᱠᱟᱫ ᱛᱟᱦᱮᱱᱮ, ᱚᱱᱟ ᱥᱮᱨᱮᱧ ᱢᱤᱫᱴᱟᱝ ᱦᱩᱠ ᱥᱴᱮᱯ ᱛᱟᱦᱮᱸ ᱠᱟᱱᱟ᱾ ᱚᱱᱟ ᱦᱩᱠ ᱥᱴᱮᱯ ᱤᱫᱤ ᱠᱟᱛᱮ ᱱᱟᱜ ᱜᱟᱞᱢᱟᱨᱟᱣ ᱮᱠᱟᱞ ᱜᱮ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱛᱟᱦᱮᱱ, ᱚᱱᱟ ᱦᱩᱠ ᱥᱴᱮᱯ ᱤᱫᱤ ᱠᱟᱛᱮ ᱟᱹᱰᱤ ᱜᱟᱱ ᱱᱤᱛᱚᱜ ᱡᱩᱫᱤ ᱧᱮᱞ ᱦᱩᱭᱩᱜᱼᱟ, ᱪᱟᱨᱪᱟ ᱡᱟᱦᱟᱸ ᱦᱩᱭᱩᱜ ᱠᱟᱱᱟ ᱥᱮ, ᱟᱨ ᱡᱟᱦᱟᱸ ᱧᱮᱞᱚᱜ ᱠᱟᱱᱟ, ᱨᱤᱞᱥ ᱨᱮ ᱟᱹᱰᱤ ᱜᱟᱱ ᱧᱮᱞᱚᱜ ᱠᱟᱱᱟ, ᱟᱹᱰᱤ ᱜᱟᱱ ᱠᱚ ᱦᱤᱡᱩᱜ ᱠᱟᱱᱟ, ᱚᱱᱟ ᱤᱫᱤ ᱠᱟᱛᱮ ᱚᱱᱟ ᱥᱮᱢ ᱴᱩ ᱥᱮᱢ ᱚᱱᱠᱟ ᱠᱚᱨᱟᱣ ᱞᱟᱹᱜᱤᱫ ᱠᱚ ᱠᱩᱨᱩᱢᱩᱴᱩᱭᱮᱫᱼᱟ᱾ ᱚᱱᱟ ᱤᱫᱤ ᱠᱟᱛᱮ ᱦᱚᱸ ᱟᱯᱮ ᱯᱟᱦᱴᱟ ᱥᱮᱱ ᱠᱷᱚᱱ ᱦᱚᱸ ᱠᱟᱹᱡ ᱛᱟᱞᱟᱝ ᱛᱟᱦᱮᱸ ᱠᱟᱱ ᱜᱮᱭᱟ, ᱱᱚᱣᱟ ᱦᱩᱠ ᱥᱴᱮᱯ ᱛᱤᱧ ᱡᱚᱠᱷᱚᱱ ᱯᱚᱯᱩᱞᱟᱨ ᱟᱠᱟᱱᱟ ᱱᱤᱛᱚᱜ, ᱚᱱᱟ ᱤᱫᱤ ᱠᱟᱛᱮ ᱦᱚᱸ ᱵᱟᱲᱟᱭ ᱥᱟᱱᱟᱧᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ, ᱟᱹᱰᱤ ᱞᱚᱜᱚᱱ ᱜᱤᱧ ᱨᱩᱣᱟᱹᱲ ᱠᱟᱱᱟ ᱟᱨ ᱱᱚᱣᱟ ᱤᱫᱤ ᱠᱟᱛᱮ ᱜᱮ ᱪᱟᱨᱪᱟ ᱦᱩᱭᱩᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱦᱩᱠ ᱥᱴᱮᱯ ᱨᱮᱱᱟᱜ ᱠᱟᱛᱷᱟ ᱢᱮᱱ ᱢᱮᱱ ᱛᱩᱞᱩᱡ ᱤᱧ ᱦᱚᱸ ᱢᱤᱫᱴᱟᱝ ᱦᱩᱰᱤᱧ ᱫᱷᱟᱨᱟ ᱦᱩᱠ ᱨᱤᱧ ᱪᱟᱞᱟᱣ ᱞᱮᱱ ᱛᱟᱦᱮᱸᱫ, ᱦᱩᱰᱤᱧ ᱫᱷᱟᱨᱟ ᱵᱨᱮᱠ ᱨᱤᱧ ᱪᱟᱞᱟᱣ ᱞᱮᱱ ᱛᱟᱦᱮᱸᱫ᱾ ᱢᱮᱱᱠᱷᱟᱱ ᱧᱮᱞ ᱧᱚᱜᱟᱜ ᱵᱚᱱ ᱢᱟᱲᱟᱝ, ᱤᱱᱟᱹ ᱛᱟᱭᱚᱢ ᱛᱮ ᱱᱚᱣᱟ ᱤᱫᱤ ᱠᱟᱛᱮ ᱵᱚᱱ ᱜᱟᱞᱢᱟᱨᱟᱣ ᱠᱷᱟᱱ ᱚᱱᱟ ᱢᱚᱱᱮ ᱨᱮᱦᱚᱸ ᱟᱨ ᱚᱱᱟ ᱥᱟᱶᱛᱮ ᱢᱮᱫ ᱨᱮᱦᱚᱸ ᱰᱷᱟᱝ ᱠᱟᱛᱮᱱ ᱜᱮ ᱛᱟᱦᱮᱸ ᱠᱚᱜᱼᱟ᱾ ᱧᱮᱞ ᱧᱚᱜᱟᱜ ᱵᱚᱱ ᱚᱱᱟ ᱢᱟᱲᱟᱝ᱾ ᱞᱮᱠᱟ ᱛᱮᱧ ᱵᱩᱡᱟ᱾ ᱨᱩᱯ ᱠᱩᱢᱟᱹᱨᱤᱭᱟ, ᱢᱚᱪᱟᱨᱮ ᱢᱩᱞᱩᱡ ᱞᱟᱸᱫᱟ ᱡᱤᱧ ᱠᱷᱚᱡᱟ᱾ ᱢᱚᱱᱮ ᱜᱚᱴᱟᱭ ᱢᱮ, ᱟᱞᱚᱢ ᱡᱚᱨᱚᱭ ᱢᱮᱫ ᱫᱟᱜ ᱤᱧ ᱥᱟᱢᱟᱝ ᱨᱮ᱾ ᱢᱚᱱᱮ ᱫᱩᱣᱟᱹᱨ ᱡᱷᱤᱡ ᱜᱮ ᱟᱢ ᱞᱟᱹᱜᱤᱫ ᱛᱟᱺᱜᱤ ᱨᱮ ᱢᱤᱱᱟᱹᱧ ᱤᱧ᱾ ᱮ ᱥᱚᱦᱟᱜᱤ, ᱪᱟ ᱟᱢ ᱫᱚ ᱩᱫᱟᱹᱥᱤ, ᱦᱤᱡᱩᱜ ᱢᱮ ᱥᱩᱨ ᱛᱮ, ᱢᱚᱱᱮ ᱵᱟᱹᱠᱷᱩᱞ ᱛᱮ᱾ ᱮ ᱥᱚᱦᱟᱜᱤ, ᱪᱟ ᱟᱢ ᱫᱚ ᱩᱫᱟᱹᱥᱤ, ᱦᱤᱡᱩᱜ ᱢᱮ ᱥᱩᱨ ᱛᱮ, ᱢᱚᱱᱮ ᱵᱟᱹᱠᱷᱩᱞ ᱛᱮ᱾ ᱟᱞᱚᱢ ᱠᱟᱹᱦᱤᱥᱚᱜ, ᱤᱧ ᱫᱚ ᱢᱤᱱᱟᱹᱧ ᱟᱢ ᱥᱟᱶ᱾ ᱟᱞᱚᱢ ᱠᱟᱹᱦᱤᱥᱚᱜ, ᱤᱧ ᱫᱚ ᱢᱤᱱᱟᱹᱧ ᱟᱢ ᱥᱟᱶ᱾ ᱵᱚᱸᱜᱟ ᱠᱩᱲᱤ ᱨᱩᱯ ᱛᱟᱢ, ᱡᱟᱦᱟᱸᱭᱟᱜ ᱜᱮ ᱟᱢ ᱨᱮ ᱢᱚᱱᱮ ᱞᱟᱜᱟᱣ᱾ ᱠᱩᱪᱤ ᱢᱚᱱᱮ ᱛᱟᱢ, ᱱᱟᱥᱮᱱᱟᱜ ᱛᱮᱜᱮ ᱟᱢ ᱫᱚᱢ ᱵᱷᱩᱞᱟᱹᱣ᱾ ᱢᱚᱱᱮ ᱨᱤᱠᱤᱲ ᱢᱮ, ᱤᱧ ᱨᱮ ᱠᱟᱹᱴᱤᱡ ᱟᱢ ᱵᱷᱚᱨᱥᱟ ᱫᱚᱦᱚᱭ ᱢᱮ᱾ ᱡᱤᱣᱤ ᱠᱚᱬ ᱨᱮ ᱟᱢ ᱜᱤᱧ ᱴᱷᱟᱶ ᱢᱮ, ᱢᱤᱫ ᱫᱷᱟᱣ ᱞᱟᱹᱭ ᱢᱮ ᱥᱮ ᱦᱩᱸ᱾ ᱮ ᱥᱚᱦᱟᱜᱤ, ᱪᱟ ᱟᱢ ᱫᱚ ᱩᱫᱟᱹᱥᱤ, ᱦᱤᱡᱩᱜ ᱢᱮ ᱥᱩᱨ ᱛᱮ, ᱢᱚᱱᱮ ᱵᱟᱹᱠᱷᱩᱞ ᱛᱮ᱾ ᱮ ᱥᱚᱦᱟᱜᱤ, ᱪᱟ ᱟᱢ ᱫᱚ ᱩᱫᱟᱹᱥᱤ, ᱦᱤᱡᱩᱜ ᱢᱮ ᱥᱩᱨ ᱛᱮ, ᱢᱚᱱᱮ ᱵᱟᱹᱠᱷᱩᱞ ᱛᱮ᱾ ᱟᱞᱚᱢ ᱠᱟ is quite something. ᱢᱤᱫᱴᱟᱝ ᱧᱮᱞ ᱡᱚᱝ ᱞᱮᱠᱟᱱ ᱥᱴᱮᱯ ᱛᱟᱦᱮᱸ ᱠᱟᱱᱟ, ᱟᱨ ᱚᱱᱟ ᱤᱫᱤ ᱠᱟᱛᱮᱱ ᱜᱮ ᱱᱟᱜ ᱜᱟᱞᱢᱟᱨᱟᱣ ᱦᱩᱭᱩᱜᱼᱟ᱾ ᱱᱚᱣᱟ ᱦᱩᱠ ᱥᱴᱮᱯ ᱚᱠᱚᱭ ᱮᱢ ᱞᱮᱫ ᱛᱟᱦᱮᱸᱱ? ᱪᱮᱫᱟᱜ ᱥᱮ ᱱᱚᱣᱟ ᱦᱩᱠ ᱥᱴᱮᱯ ᱱᱤᱛᱚᱜ ᱟᱹᱰᱤ ᱡᱳᱨ ᱤᱱᱥᱴᱟᱜᱨᱟᱢ ᱨᱮᱱᱟᱜ ᱨᱤᱞ ᱨᱮᱦᱚᱸ ᱧᱮᱞᱚᱜ ᱠᱟᱱ ᱜᱮᱭᱟ, ᱟᱨ ᱱᱚᱣᱟ ᱤᱫᱤ ᱠᱟᱛᱮᱱ ᱜᱟᱞᱢᱟᱨᱟᱣ ᱦᱩᱭᱩᱜᱼᱟ᱾ ᱞᱟᱦᱟ ᱥᱮᱱ ᱢᱮᱱᱟᱜ ᱠᱚᱜᱮᱭᱟ ᱨᱳᱢᱤᱭᱳ ᱥᱟᱶᱛᱮ ᱟᱠᱚᱨᱮᱱ ᱴᱤᱢ ᱨᱮᱱ ᱥᱟᱱᱟᱢ ᱢᱮᱢᱵᱟᱨ ᱠᱚ, ᱢᱮᱱᱫᱚ ᱱᱮᱦᱨᱩ ᱢᱮᱱᱟᱜ ᱟᱠᱟᱫᱮ ᱜᱮᱭᱟ, ᱟᱨ ᱚᱱᱟ ᱥᱟᱶᱛᱮ ᱢᱚᱦᱮᱥ, ᱥᱚᱢᱤᱛ, ᱥᱟᱱᱟᱢ ᱠᱚᱜᱮ ᱢᱮᱱᱟᱜ ᱟᱠᱟᱫ ᱠᱚᱣᱟ᱾ ᱜᱟᱞᱢᱟᱨᱟᱣ ᱟᱵᱚᱱ ᱱᱚᱣᱟ ᱤᱫᱤ ᱠᱟᱛᱮ᱾ ᱧᱮᱞ ᱦᱩᱭᱱᱟ, ᱟᱨ ᱢᱤᱫᱴᱟᱝ ᱠᱟᱭᱤᱱᱰ ᱚᱯᱷ ᱱᱚᱝᱠᱟᱱᱟᱜ ᱦᱩᱠ ᱥᱴᱮᱯ ᱟᱹᱰᱤ ᱠᱚᱢ ᱢᱤᱢᱤᱫ ᱫᱷᱟᱣ ᱩᱭᱦᱟᱹᱨᱚᱜᱼᱟ᱾ ᱢᱤᱫᱴᱟᱝ ᱦᱩᱠ ᱥᱴᱮᱯ ᱵᱮᱱᱟᱣ ᱠᱟᱛᱮ ᱱᱤᱛᱚᱜ ᱴᱨᱮᱱᱰ ᱵᱮᱱᱟᱣ ᱟᱠᱟᱱᱟ᱾ ᱱᱮᱦᱨᱩ ᱞᱟᱠᱷᱟᱭ ᱱᱚᱣᱟ ᱨᱮᱱ ᱠᱳᱨᱤᱭᱳᱜᱨᱟᱯᱷᱟᱨ ᱢᱟ ᱢᱮᱱᱟᱜ ᱠᱤᱱᱟ, ᱚᱱᱟ ᱥᱟᱶᱛᱮ ᱵᱟᱲᱟᱭ ᱜᱤᱧ ᱢᱤᱫᱴᱟᱝ ᱴᱤᱢ ᱦᱚᱸ ᱠᱳᱨᱤᱭᱳᱜᱨᱟᱯᱷᱟᱨ ᱟᱯᱮ ᱛᱟᱦᱮᱸ ᱠᱚᱜᱼᱟ, ᱡᱚᱛᱚ ᱦᱚᱲᱟᱜ ᱢᱮᱥᱟᱢᱤᱥᱤ ᱮᱯᱷᱟᱨᱴ ᱛᱮ ᱦᱩᱭ ᱠᱚᱜᱼᱟ᱾ ᱢᱮᱱᱠᱷᱟᱱ ᱱᱚᱣᱟ ᱦᱩᱠ ᱥᱴᱮᱯ ᱮᱢ ᱨᱮᱱᱟᱜ ᱚᱠᱚᱭ ᱩᱭᱦᱟᱹᱨ ᱞᱮᱫ ᱛᱟᱦᱮᱱᱮ? ᱱᱚᱣᱟ ᱦᱩᱠ ᱥᱴᱮᱯ ᱢᱟ ᱱᱟᱦᱟᱜ ᱱᱮᱦᱨᱩ ᱟᱨ ᱞᱟᱠᱷᱟᱭ ᱥᱟᱶᱛᱮ ᱩᱱᱠᱤᱱ ᱵᱟᱱᱟᱨ ᱦᱚᱲᱟᱜ ᱠᱨᱤᱭᱮᱴᱤᱵᱷᱤᱴᱤ ᱛᱟᱦᱮᱸ ᱠᱟᱱᱟ᱾ ᱟᱫᱚ ᱟᱹᱠᱤᱱ ᱜᱮᱠᱤᱱ ᱞᱟᱹᱭᱟ ᱱᱟᱦᱟᱜ ᱪᱮᱫ ᱞᱮᱠᱟ᱾ ᱮᱠᱟᱞ ᱜᱮ᱾ ᱛᱚᱵᱮ ᱞᱟᱹᱠᱷᱟᱹᱭ ᱱᱚᱣᱟ ᱥᱴᱳᱨᱤ ᱫᱚᱭ ᱞᱟᱹᱭᱟ, ᱟᱹᱰᱤ ᱜᱷᱟᱹᱲᱤᱡ ᱠᱷᱚᱱ ᱪᱮᱫ ᱦᱚᱸ ᱵᱟᱭ ᱞᱟᱹᱭ ᱠᱟᱜᱼᱟ᱾ ᱱᱚᱣᱟ ᱠᱟᱹᱦᱱᱤ ᱠᱟᱹᱡ ᱞᱟᱹᱭ ᱧᱚᱜᱟ, ᱪᱮᱫ ᱞᱮᱠᱟ ᱦᱤᱥᱟᱹᱵ ᱛᱮ ᱩᱭᱦᱟᱹᱨ ᱠᱮᱜᱼᱟ ᱢᱚᱱᱮᱨᱮ? ᱱᱚᱣᱟ ᱦᱩᱠ ᱥᱴᱮᱯ ᱨᱮᱭᱟᱜ ᱟᱭᱰᱤᱭᱟ ᱫᱚ ᱡᱟᱦᱟᱸ ᱞᱮᱠᱟ ᱨᱤᱞᱥ ᱨᱮ ᱧᱮᱞ ᱟᱵᱤᱱ, ᱱᱤᱭᱟᱹ ᱵᱟᱨᱥᱤᱧ ᱥᱟᱯᱷᱟᱞ ᱨᱮᱭᱟᱜ ᱟᱹᱰᱤ ᱴᱨᱮᱱᱰᱤᱝ ᱪᱟᱞᱟᱣ ᱟᱠᱟᱱᱟ᱾ ᱥᱟᱯᱷᱟᱞ ᱰᱟᱱᱥ, ᱚᱱᱟ ᱨᱮᱭᱟᱜ ᱟᱹᱰᱤ ᱴᱨᱮᱱᱰᱤᱝ ᱪᱟᱞᱟᱣ ᱟᱠᱟᱱᱟ᱾ ᱛᱚ ᱚᱸᱰᱮ ᱠᱷᱚᱱ ᱜᱮ, ᱟᱨ ᱚᱱᱟ ᱥᱴᱮᱯᱥ ᱠᱚ ᱟᱹᱰᱤ ᱠᱩᱞ ᱮᱱᱰ ᱟᱹᱰᱤ ᱜᱨᱩᱵᱷᱤ ᱛᱟᱦᱮᱱᱟ᱾ ᱛᱚ ᱚᱱᱟ ᱦᱤᱥᱟᱹᱵ ᱛᱮᱜᱮ ᱡᱟᱦᱟᱸ ᱥᱚᱝ ᱨᱮᱭᱟᱜ ᱯᱷᱤᱞ ᱢᱮᱱᱟᱜᱼᱟ, ᱟᱹᱰᱤ ᱜᱨᱩᱵᱷᱤ ᱟᱨ ᱠᱩᱞ ᱢᱮᱱᱟᱜᱼᱟ, ᱚᱱᱟ ᱦᱤᱥᱟᱹᱵ ᱛᱮᱜᱮ ᱱᱚᱣᱟ ᱟᱭᱰᱤᱭᱟ ᱫᱚ ᱚᱸᱰᱮ ᱠᱷᱚᱱ ᱜᱮ ᱦᱮᱡ ᱮᱱᱟ᱾ ᱟᱨ ᱚᱱᱟ ᱦᱤᱥᱟᱹᱵ ᱛᱮᱜᱮ ᱚᱸᱰᱮ ᱡᱟᱦᱟᱸ ᱥᱴᱮᱯ ᱞᱮ ᱮᱢ ᱠᱮᱜᱼᱟ ᱥᱟᱯᱷᱟᱞ ᱮᱱᱰ ᱡᱟᱦᱟᱸ ᱜᱮ ᱜᱨᱩᱵᱷᱤ, ᱟᱹᱰᱤ ᱯᱷᱤᱴ ᱮᱱᱟ, ᱟᱨ ᱚᱱᱟ ᱦᱤᱥᱟᱹᱵ ᱛᱮᱜᱮ ᱟᱞᱮ ᱞᱮ ᱰᱟᱱᱥ ᱠᱮᱜᱼᱟ᱾ ᱮᱠᱟᱞ ᱜᱮ᱾ ᱴᱤᱢ ᱵᱷᱤᱛᱤᱨ ᱨᱮ ᱚᱠᱚᱭ ᱡᱚᱛᱚ ᱠᱷᱚᱱ ᱡᱟᱹᱥᱛᱤ ᱠᱟᱹᱡ ᱛᱟᱞᱟᱝ ᱨᱚᱲᱟᱭ, ᱡᱟᱹᱥᱛᱤ ᱪᱚᱵᱚᱲ ᱪᱚᱵᱚᱲᱚᱜᱼᱟᱭ, ᱚᱠᱚᱭ? ᱚᱠᱚᱭ ᱟᱱᱥᱟᱨ ᱮ ᱮᱢᱟ? ᱡᱟᱦᱟᱸᱭ ᱜᱮᱯᱮ ᱮᱢ ᱫᱟᱲᱮᱭᱟᱜᱼᱟ᱾ ज़्यादा बात कौन करता है? ᱛᱟᱞᱟ ᱨᱮ ᱱᱟᱜ ᱫᱩᱲᱩᱵ ᱟᱠᱟᱱᱟ᱾ ᱵᱟᱝ, ᱩᱱᱟᱹᱜ ᱰᱷᱮᱨ ᱦᱚᱸ ᱵᱟᱝ, ᱢᱚᱛᱞᱚᱵ ᱡᱟᱦᱟᱸ ᱛᱤᱱᱟᱹᱜ ᱞᱟᱹᱠᱛᱤ ᱨᱮ ᱞᱟᱜᱟᱜᱼᱟ ᱩᱱᱟᱹᱜ ᱜᱤᱧ ᱨᱚᱲᱟ᱾ ᱦᱮᱸ, ᱱᱮᱦᱨᱩ ᱫᱚ ᱱᱟᱦᱟᱜ ᱢᱤᱫᱴᱟᱝ ᱴᱟᱭᱤᱯ ᱨᱤᱱᱤᱡ ᱜᱚᱲᱚᱢ ᱦᱟᱲᱟᱢ ᱠᱟᱱᱟᱭ᱾ ᱡᱷᱚᱛᱚᱣᱟᱜ ᱠᱤᱪᱷᱩ ᱱᱤᱛᱚᱜᱟᱜ ᱚᱠᱛᱚ ᱨᱮ ᱧᱮᱞᱮᱜᱼᱟᱭ, ᱪᱮᱫ ᱞᱮᱠᱟ ᱦᱤᱥᱟᱹᱵ ᱛᱮ ᱞᱳᱠᱮᱥᱚᱱ ᱦᱩᱭᱮᱱ, ᱠᱮᱢᱮᱨᱟ ᱦᱩᱭᱮᱱ, ᱡᱷᱚᱛᱚ ᱠᱤᱪᱷᱩ ᱟᱡ ᱧᱮᱞᱮᱜᱼᱟᱭ᱾ ᱚᱱᱟ ᱦᱤᱥᱟᱹᱵ ᱛᱮ ᱟᱡ ᱮ ᱢᱮᱱᱮᱫ ᱛᱟᱦᱮᱱ, ᱢᱤᱫ ᱫᱷᱟᱣ ᱱᱚᱝᱠᱟ ᱜᱟᱞᱢᱟᱨᱟᱣ ᱜᱟᱞᱢᱟᱨᱟᱣ ᱛᱮ ᱱᱤᱛᱚᱜ ᱚᱱ ᱠᱮᱢᱮᱨᱟ ᱞᱟᱹᱭ ᱦᱚᱸ ᱵᱮᱥ ᱜᱮᱭᱟ᱾ ᱢᱮᱱᱮᱫ ᱛᱟᱦᱮᱱᱮ, ᱫᱤᱯᱟ ᱫᱚ ᱚᱠᱚᱭ ᱦᱚᱸ ᱩᱱᱟᱹᱜ ᱵᱟᱠᱚ ᱠᱚᱭᱚᱜ ᱟᱠᱟᱫᱮ ᱛᱟᱦᱮᱱ, ᱱᱚᱡᱚᱨ ᱵᱟᱠᱚ ᱱᱚᱡᱚᱨ ᱟᱠᱟᱫᱮ ᱛᱟᱦᱮᱱ, ᱢᱮᱱᱠᱷᱟᱱ ᱟᱞᱮ ᱞᱮ ᱤᱫᱤ ᱠᱮᱫᱮᱭᱟ ᱚᱱᱟ ᱥᱮᱨᱮᱧ ᱨᱮ, ᱯᱮᱲᱟ ᱠᱩᱲᱤ ᱨᱮ, ᱟᱨ ᱱᱤᱛᱚᱜ ᱩᱱᱟᱹᱜ ᱢᱟᱨᱟᱝ ᱢᱮᱥᱤᱵᱷ ᱦᱤᱴ ᱦᱩᱭᱱᱟ᱾ ᱵᱟᱱᱟ ᱦᱚᱲᱟᱜ ᱯᱟᱨᱯᱷᱚᱨᱢᱮᱱᱥ ᱟᱹᱰᱤ ᱱᱟᱯᱟᱭ ᱜᱮ ᱛᱟᱦᱮᱸ ᱠᱟᱱᱟ᱾ ᱪᱮᱫ ᱞᱮᱠᱟ ᱛᱟᱦᱮᱸ ᱠᱟᱱ ᱛᱟᱦᱮᱸᱱ ᱚᱱᱟ ᱨᱮᱱᱟᱜ ᱠᱟᱹᱦᱱᱤ ᱠᱟᱹᱡ ᱛᱟᱞᱟᱝ ᱱᱮᱦᱨᱩ ᱞᱟᱹᱭ ᱥᱟᱱᱟᱭᱮᱫ ᱢᱮ ᱠᱷᱟᱱ, ᱤᱧ ᱢᱟ ᱟᱸᱡᱚᱢ ᱥᱟᱱᱟᱧ ᱠᱟᱱᱟ᱾ ᱡᱚᱛᱚ ᱠᱷᱚᱱ ᱢᱟᱲᱟᱝ ᱢᱟ ᱥᱮᱢᱤ ᱴᱨᱮᱰᱤᱥᱚᱱᱟᱞ ᱛᱟᱦᱮᱸ ᱠᱟᱱᱟ ᱱᱚᱣᱟ᱾ ᱟᱨ ᱚᱱᱟ ᱠᱷᱚᱱ ᱢᱟᱲᱟᱝ ᱠᱟᱛᱷᱟ ᱠᱟᱱᱟ ᱠᱤ ᱡᱟᱦᱟᱸ ᱡᱮ ᱨᱳᱢᱤᱭᱳ ᱵᱚᱭᱦᱟ ᱩᱱᱤᱭᱟᱜ ᱮᱠᱟᱣᱩᱱᱴ ᱨᱮ ᱡᱟᱦᱟᱸ ᱡᱮ ᱪᱮᱱᱮᱞ ᱠᱟᱱᱟ, ᱥᱮᱢᱤ ᱴᱨᱮᱰᱤᱥᱚᱱᱟᱞ ᱫᱚ ᱵᱟᱭ ᱛᱟᱦᱮᱸ ᱠᱮᱭᱟ, ᱟᱨ ᱦᱚᱲ ᱠᱚ ᱵᱟᱲᱟᱭ ᱦᱚᱸ ᱵᱟᱠᱚ ᱵᱟᱲᱟᱭ ᱛᱟᱦᱮᱸ ᱠᱤ ᱱᱩᱭ ᱥᱮᱢᱤ ᱴᱨᱮᱰᱤᱥᱚᱱᱟᱞ ᱦᱚᱸ ᱠᱚᱨᱟᱣᱟᱭ᱾ ᱛᱚ ᱢᱤᱫᱴᱤᱡ ᱦᱚᱲᱟᱜ ᱮᱠᱥᱯᱮᱠᱴᱮᱥᱚᱱ ᱛᱟᱦᱮᱱᱟ ᱢᱚᱰᱮᱞ ᱨᱮ, ᱢᱚᱛᱞᱚᱵ ᱢᱚᱰᱮᱞ ᱰᱟᱱᱥ ᱯᱷᱚᱨᱢ ᱨᱮ, ᱴᱷᱤᱠ ᱜᱮᱭᱟ᱾ ᱛᱚ ᱦᱚᱲ ᱫᱚᱠᱚ ᱚᱱᱟ ᱵᱟᱠᱚ ᱵᱷᱟᱹᱵᱤ ᱞᱟᱜᱼᱟ ᱠᱤ ᱥᱮᱢᱤ ᱴᱨᱮᱰᱤᱥᱚᱱᱟᱞ ᱨᱮ ᱪᱮᱫ ᱞᱮᱠᱟ ᱠᱚᱨᱟᱣᱟᱭ, ᱪᱮᱫ ᱞᱮᱠᱟ ᱵᱟᱝ᱾ ᱛᱚ ᱟᱞᱮ ᱜᱮᱞᱮ ᱰᱤᱥᱠᱟᱥᱚᱱ ᱠᱮᱜᱼᱟ ᱯᱩᱨᱟᱹ ᱴᱤᱢ ᱠᱚ ᱠᱤ ᱵᱟᱝᱜᱮ, ᱱᱤᱭᱟᱹ ᱫᱷᱟᱣ ᱫᱚ ᱥᱮᱢᱤ ᱴᱨᱮᱰᱤᱥᱚᱱᱟᱞ ᱵᱚ ᱠᱚᱨᱟᱣᱟ ᱣᱤᱛᱷ ᱵᱮᱥᱴ ᱠᱳᱣᱟᱞᱤᱴᱤ ᱛᱟᱦᱮᱱᱟ ᱚᱱᱟᱨᱮ, ᱥᱴᱳᱨᱤ ᱛᱟᱦᱮᱱᱟ, ᱴᱨᱮᱠ ᱵᱮᱥ ᱛᱟᱦᱮᱱᱟ ᱟᱨ ᱞᱳᱠᱮᱥᱚᱱ ᱠᱚᱦᱚᱸ᱾ ᱟᱨ ᱚᱱᱟᱨᱮ ᱟᱞᱮ ᱰᱤᱥᱤᱡᱚᱱ ᱦᱟᱛᱟᱣ ᱠᱮᱜᱼᱟ ᱞᱮ, ᱟᱨ ᱢᱤᱫ ᱢᱟᱹᱦᱱᱟᱹ ᱞᱮᱠᱟ ᱦᱩᱭᱱᱟ ᱮᱠᱫᱚᱢ ᱠᱟᱨᱤᱵᱟᱱ ᱚᱱᱟ ᱯᱞᱮᱱᱤᱝ ᱠᱟᱛᱮᱫ ᱜᱮ, ᱢᱤᱫ ᱢᱟᱹᱦᱱᱟᱹ ᱯᱩᱨᱟᱹ ᱯᱞᱮᱱᱤᱝ ᱪᱟᱞᱟᱣ ᱠᱟᱱᱟ᱾ ᱟᱨ ᱩᱱ ᱡᱚᱠᱷᱚᱱ ᱱᱚᱣᱟ ᱡᱟᱦᱟᱸ ᱞᱮ ᱥᱴᱟᱨᱴ ᱠᱮᱜᱼᱟ, ᱢᱩᱥᱠᱤᱞ ᱟᱹᱰᱤ ᱛᱟᱦᱮᱸ ᱠᱮᱭᱟ, ᱠᱚᱥᱴᱚ ᱟᱹᱰᱤ ᱰᱷᱮᱨ ᱜᱮ ᱛᱟᱦᱮᱸ ᱠᱮᱭᱟ᱾ ᱪᱤᱠᱟᱹ ᱛᱮᱠᱤ ᱯᱮᱲᱟ ᱠᱩᱲᱤ ᱡᱟᱦᱟᱸᱭ ᱡᱮ ᱟᱞᱮ ᱮᱠᱴᱨᱮᱥ ᱦᱟᱛᱟᱣ ᱨᱮᱭᱟᱜ ᱦᱚᱸ ᱛᱟᱦᱮᱸ ᱠᱮᱭᱟ, ᱩᱱᱤ ᱦᱚᱸ ᱟᱞᱮ ᱱᱤᱭᱩ ᱯᱷᱮᱥᱮᱥ ᱫᱚᱨᱠᱟᱨᱚᱜ ᱠᱟᱱᱟ, ᱟᱨ ᱱᱚᱝᱠᱟ ᱱᱤᱭᱩ ᱯᱷᱮᱥᱮᱥ ᱫᱚᱨᱠᱟᱨᱚᱜ ᱠᱟᱱᱟ ᱠᱤ ᱩᱱᱤ ᱴᱮᱞᱮᱱᱴᱮᱰ ᱦᱩᱭ ᱫᱚᱨᱠᱟᱨ, ᱞᱮᱠᱤᱱ ᱩᱱᱤ ᱫᱚ ᱦᱚᱲ ᱵᱟᱠᱚ ᱵᱟᱲᱟᱭ ᱢᱟᱠᱚ᱾ ᱡᱚᱛᱚ ᱠᱷᱚᱱ ᱢᱟᱨᱟᱝ ᱠᱟᱛᱷᱟ ᱱᱚᱣᱟ᱾ ᱮᱱᱠᱷᱟᱱ ᱯᱟᱱᱛᱮ ᱪᱷᱩᱴᱟᱹᱣ ᱮᱱᱟᱞᱮ, ᱯᱟᱱᱛᱮ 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 ᱛᱮ ᱚᱱᱠᱟ ᱜᱮ ᱨᱤᱠᱚᱢᱮᱱᱰ ᱤᱫᱤᱧᱟᱭ ᱨᱳᱢᱤᱭᱳ ᱦᱚᱸ ᱠᱤ ᱱᱩᱭ ᱪᱮᱫ ᱞᱮᱠᱟ᱾ ᱛᱚ ᱤᱧ ᱦᱚᱸ ᱩᱱᱤ ᱦᱚᱸ ᱢᱟᱲᱟᱝ ᱜᱤᱧ ᱧᱮᱞ ᱞᱮᱫᱮ ᱛᱟᱦᱮᱸᱫ ᱠᱤ ᱱᱩᱭ ᱯᱷᱤᱴᱚᱜᱼᱟ ᱥᱮ ᱵᱟᱝ᱾ ᱛᱚ ᱠᱩᱪ ᱴᱟᱭᱤᱢ, ᱠᱩᱪ ᱥᱚᱢᱚᱭ, ᱠᱩᱪ ᱚᱠᱛᱚ ᱟᱞᱮ ᱮᱱᱟᱞᱟᱭᱤᱡᱽ ᱠᱮᱫᱮᱭᱟᱞᱮ ᱩᱱᱤ ᱠᱤ ᱱᱩᱭᱟᱜ ᱦᱟᱣ ᱵᱷᱟᱣ ᱪᱮᱫ ᱠᱟᱱᱟ, ᱱᱩᱭᱟᱜ ᱮᱠᱴᱤᱵᱷᱤᱴᱤ ᱪᱮᱫ ᱠᱟᱱᱟ᱾ ᱟᱨ ᱚᱱᱟ ᱵᱟᱫ ᱟᱞᱮ ᱮᱯᱨᱳᱪ ᱞᱟᱹᱜᱤᱫ, ᱢᱚᱛᱞᱚᱵ ᱴᱨᱟᱭ ᱠᱮᱜᱼᱟ ᱞᱮ ᱮᱯᱨᱳᱪ ᱞᱟᱹᱜᱤᱫ᱾ ᱟᱨ ᱮᱯᱨᱳᱪ ᱞᱟᱹᱜᱤᱫ ᱦᱚᱸ ᱪᱮᱫ ᱞᱮᱠᱟ ᱠᱤ ᱢᱟᱲᱟᱝ ᱫᱚᱞᱮ ᱧᱮᱞᱮᱜᱼᱟ ᱠᱤ ᱟᱜᱟᱨ ᱟᱞᱮᱭᱟᱜ ᱡᱟᱦᱟᱸᱭ ᱨᱤᱞᱮᱴᱤᱵᱷ ᱠᱟᱱᱟ ᱠᱚ, ᱟᱜᱟᱨ ᱢᱚᱛᱞᱚᱵ ᱪᱤᱱᱦᱟᱹᱣ ᱠᱚ ᱯᱟᱹᱪᱩᱜ ᱟᱹᱱᱤᱡ, ᱮᱱᱠᱷᱟᱱ ᱫᱚ ᱩᱱᱤ ᱫᱚ ᱰᱟᱭᱨᱮᱠᱴ ᱞᱮ ᱮᱯᱨᱳᱪᱟ, ᱵᱟᱠᱷᱟᱱ ᱫᱚ ᱨᱤᱞᱮᱴᱤᱵᱷ ᱟᱫᱷᱟᱨ ᱛᱮ᱾ ᱚᱱᱟ ᱫᱚ ᱪᱤᱠᱟᱹᱜᱼᱟ ᱠᱤ ᱢᱤᱫᱴᱮᱡ ᱴᱨᱟᱥᱴ ᱜᱮᱱᱚᱜᱼᱟ᱾ ᱴᱨᱟᱥᱴ ᱡᱚᱛᱚ ᱠᱷᱚᱱ ᱢᱟᱨᱟᱝ ᱠᱟᱛᱷᱟ ᱠᱤ ᱢᱤᱫᱴᱤᱡ ᱢᱟᱹᱱᱢᱤ ᱡᱮ ᱦᱟᱛᱟᱣᱟᱭ, ᱱᱤᱭᱩ ᱯᱷᱮᱥᱮᱥ ᱦᱟᱛᱟᱣᱟᱭ, ᱟᱢ ᱥᱟᱶ ᱪᱮᱫᱟᱜ ᱮ ᱠᱟᱹᱢᱤᱭᱟᱭ? ᱦᱮᱸ, ᱛᱚ ᱡᱚᱛᱚ ᱠᱷᱚᱱ ᱢᱟᱨᱟᱝ ᱠᱟᱛᱷᱟ ᱠᱟᱱᱟ ᱠᱤ ᱴᱨᱟᱥᱴ, ᱵᱤᱦᱮᱵᱤᱭᱟᱨ, ᱞᱚᱭᱟᱞᱤᱴᱤᱥ ᱟᱨ ᱨᱮᱥᱯᱮᱠᱴ᱾ ᱡᱚᱛᱚ ᱠᱷᱚᱱ ᱢᱟᱨᱟᱝ ᱠᱟᱛᱷᱟ᱾ ᱛᱚ ᱟᱞᱮ ᱚᱱᱟ ᱦᱟᱢᱮᱥᱟ ᱟᱞᱮᱭᱟᱜ ᱜᱨᱩᱯ ᱨᱮ ᱢᱮᱱᱴᱮᱱ ᱞᱮ ᱫᱚᱦᱚᱭᱟ, ᱟᱞᱮ ᱥᱟᱶ ᱦᱚᱸ ᱫᱚᱦᱚᱭᱟᱞᱮ ᱟᱞᱮ ᱟᱯᱱᱟᱨ, ᱟᱨ ᱡᱟᱦᱟᱸᱭ ᱡᱮ ᱟᱞᱮ ᱥᱟᱶ ᱠᱟᱹᱢᱤᱭᱟᱭ, ᱠᱩᱲᱤ ᱦᱚᱯᱚᱱ ᱦᱩᱭᱩᱜ ᱥᱮ ᱡᱟᱦᱟᱸᱭ ᱜᱮ ᱟᱭᱳ ᱵᱟᱵᱟ ᱠᱚ ᱡᱟᱦᱟᱸᱭ ᱜᱮ ᱦᱩᱭᱩᱜ, ᱟᱞᱮ ᱚᱱᱟ ᱞᱚᱭᱟᱞᱤᱴᱤ ᱩᱱᱠᱩ ᱥᱟᱶ ᱦᱚᱸᱞᱮ ᱫᱚᱦᱚᱭᱟ᱾ ᱟᱨ ᱚᱱᱠᱟ ᱠᱟᱛᱮᱫ ᱜᱮ ᱡᱟᱦᱟᱸᱭ ᱟᱞᱮ ᱮᱯᱨᱳᱪ ᱮᱢᱟᱫᱮᱭᱟᱞᱮ, ᱡᱟᱦᱟᱸᱭ ᱫᱤᱯᱟ ᱴᱩᱰᱩ ᱠᱟᱱᱟᱭ, ᱟᱨ ᱟᱹᱰᱤ ᱱᱟᱯᱟᱭ ᱜᱮᱞᱮ ᱟᱞᱮᱭᱟᱜ ᱯᱨᱚᱯᱳᱡᱟᱞ ᱮᱠᱥᱮᱯᱴ ᱠᱮᱜᱼᱟᱭ᱾ ᱩᱥᱠᱮ ᱵᱟᱫ ᱡᱟᱦᱟᱸ ᱥᱠᱨᱤᱯᱴ ᱞᱮ ᱞᱟᱹᱭ ᱟᱫᱮᱭᱟ, ᱥᱠᱨᱤᱯᱴ ᱥᱴᱟᱨᱴᱤᱝ ᱨᱮ ᱠᱤᱪᱷᱩ ᱯᱨᱚᱵᱞᱮᱢ ᱛᱟᱦᱮᱸ ᱠᱮᱜᱼᱟ, ᱪᱤᱠᱟᱹᱛᱮ ᱠᱤ ᱟᱡ ᱢᱤᱭᱩᱡᱤᱠ ᱵᱷᱤᱰᱤᱭᱳ ᱯᱷᱤᱞᱰ ᱨᱮᱫᱚ ᱵᱷᱟᱹᱵᱤ ᱜᱮ ᱵᱟᱭ ᱵᱷᱟᱹᱵᱤ ᱞᱟᱜᱼᱟᱭ ᱠᱤ ᱱᱚᱝᱠᱟᱭ ᱚᱯᱷᱟᱨ ᱮ ᱧᱟᱢᱟᱭ ᱟᱨ ᱚᱱᱟ ᱦᱚᱸ ᱱᱮᱦᱨᱩ ᱴᱷᱮᱱ ᱠᱷᱚᱱᱮ ᱧᱟᱢᱟ᱾ ᱦᱳᱭ, ᱦᱳᱭ, ᱤᱭᱩᱴᱟᱨᱱ᱾ ᱦᱮᱸ᱾ ᱟᱨ ᱞᱮᱠᱤᱱ ᱟᱞᱮ ᱵᱟᱲᱟᱭ ᱛᱟᱦᱮᱸ ᱞᱮ ᱠᱤᱪᱷᱩ ᱩᱱᱠᱩᱣᱟᱜ ᱢᱚᱱᱮ ᱠᱚᱨᱮ ᱛᱟᱦᱮᱸ ᱠᱮᱭᱟ ᱥᱚᱱᱛᱚᱠ ᱠᱤ ᱜᱟᱱᱚᱜ ᱟᱞᱮ, ᱵᱟᱞᱮ ᱜᱟᱱᱚᱜᱼᱟ, ᱵᱮᱥ ᱧᱮᱞᱚᱜᱼᱟ᱾ ᱛᱚ ᱤᱧᱟᱹᱜ ᱢᱤᱫᱴᱤᱡ ᱴᱨᱟᱥᱴ ᱛᱟᱦᱮᱸ ᱠᱮᱭᱟ ᱠᱤ ᱤᱧ ᱢᱮᱛᱟ ᱟᱠᱚᱣᱟᱹᱧ ᱠᱤ ᱟᱯᱮ ᱱᱚᱣᱟ ᱨᱮᱭᱟᱜ ᱵᱮᱯᱷᱤᱠᱟᱨ ᱛᱟᱦᱮᱱ ᱯᱮ, ᱟᱞᱮ ᱞᱮ ᱵᱟᱲᱟᱭᱟ ᱠᱤ ᱟᱯᱮᱭᱟᱜ ᱤᱢᱯᱨᱮᱥᱚᱱ ᱢᱤᱰᱤᱭᱟ ᱥᱮᱠᱴᱚᱨ ᱨᱮ ᱪᱮᱫ ᱞᱮᱠᱟ ᱦᱤᱡᱩᱜᱼᱟ ᱦᱟᱸᱜ᱾ ᱦᱮᱸ ᱥᱮ? ᱩᱥᱠᱮ ᱵᱟᱫ ᱡᱟᱦᱟᱸᱭ ᱮᱠᱥᱮᱯᱴ ᱠᱟᱛᱮᱫ ᱱᱚᱣᱟ ᱯᱮᱲᱟ ᱠᱩᱲᱤ ᱚᱞ ᱪᱤᱡᱽ, ᱚᱞ ᱴᱤᱢ ᱠᱚ ᱮᱯᱷᱟᱨᱴ ᱞᱟᱜᱼᱟ ᱱᱚᱰᱮ᱾ ᱱᱚᱰᱮ ᱢᱤᱫᱴᱟᱝ ᱦᱚᱸ ᱡᱩᱫᱤ ᱵᱟᱠᱚ ᱢᱮᱱᱟ, ᱡᱩᱫᱤ ᱢᱤᱫᱴᱟᱝ ᱦᱚᱸ ᱯᱟᱨᱠᱚᱢᱟᱜ ᱡᱟᱦᱟᱸᱭ ᱡᱮ ᱛᱟᱦᱮᱱᱟ ᱠᱷᱩᱸᱴᱟ, ᱚᱱᱟ ᱡᱩᱫᱤ ᱰᱟᱜᱽᱢᱟᱜᱟ ᱟᱠᱟᱱᱟ ᱠᱚ, ᱯᱩᱨᱟᱹ ᱴᱤᱢ ᱰᱟᱜᱽᱢᱟᱜᱟᱜᱼᱟ᱾ ᱛᱚ ᱟᱞᱮ ᱫᱚ ᱱᱚᱝᱠᱟ ᱠᱟᱱᱮᱠᱴ ᱟᱠᱟᱱᱟᱞᱮ᱾ ᱟᱨ ᱯᱮᱲᱟ ᱠᱩᱲᱤᱭᱟᱜ ᱦᱚᱸ ᱚᱱᱟ ᱨᱮᱭᱟᱜ ᱜᱮ ᱠᱟᱨᱚᱱ ᱠᱟᱱᱟ, ᱥᱟᱱᱟᱢ ᱟᱞᱮ ᱴᱤᱢ, ᱡᱟᱦᱟᱸᱭ ᱡᱮ ᱥᱟᱯᱳᱨᱴᱟᱨᱥ, ᱡᱟᱦᱟᱸᱭ ᱡᱮ ᱟᱨ ᱟᱨᱚ ᱢᱮᱱᱟᱜ ᱠᱚᱣᱟ ᱚᱱᱠᱟ ᱜᱮ᱾ ᱟᱨ ᱡᱚᱛᱚ ᱠᱷᱚᱱ ᱢᱟᱨᱟᱝ ᱠᱟᱛᱷᱟ, ᱡᱟᱦᱟᱸ ᱡᱮ ᱵᱷᱤᱣᱟᱨ ᱠᱟᱱᱟ ᱠᱚ, ᱩᱱᱠᱩᱣᱟᱜ ᱰᱮᱰᱤᱠᱮᱥᱚᱱ, ᱩᱱᱠᱩᱣᱟᱜ ᱥᱟᱯᱳᱨᱴ ᱟᱞᱮ ᱴᱷᱮᱱ ᱩᱱᱟᱹᱜ ᱵᱤᱞᱤᱵᱷ ᱢᱮᱱᱟᱜᱼᱟ ᱠᱤ ᱟᱞᱮ ᱢᱚᱡᱽᱵᱩᱨᱟᱱ, ᱢᱚᱛᱞᱚᱵ, ᱪᱮᱫ ᱦᱚᱸ ᱵᱟᱞᱮ ᱠᱚᱨᱟᱣ ᱞᱮ, ᱮᱱ ᱨᱮᱦᱚᱸ ᱚᱱᱟ ᱰᱮᱰᱤᱠᱮᱥᱚᱱ ᱦᱤᱡᱩᱜᱼᱟ ᱩᱱᱠᱩ ᱞᱟᱹᱜᱤᱫ, ᱥᱯᱮᱥᱟᱞᱤ ᱯᱷᱚᱨ ᱵᱷᱤᱣᱟᱨᱥ᱾ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱠᱚ ᱪᱮᱛᱟᱱ ᱨᱮᱜᱮ ᱥᱟᱱᱟᱢᱟᱜ ᱢᱮᱱᱟᱜ ᱟᱠᱟᱫ᱾ ᱩᱱᱤ ᱚᱠᱚᱭ ᱠᱩᱥᱤᱭᱟᱢᱟ, ᱪᱮᱫ ᱞᱮᱠᱟᱭ ᱠᱩᱥᱤᱭᱟᱜ ᱠᱟᱱᱟ, ᱵᱟᱭ ᱠᱩᱥᱤᱭᱟᱜ ᱠᱟᱱᱟ᱾ ᱢᱮᱱᱠᱷᱟᱱ ᱱᱤᱛᱚᱜ ᱟᱯᱮ ᱱᱚᱣᱟ ᱯᱷᱮᱵᱽᱨᱩᱣᱟᱨᱤ ᱠᱟᱱᱟ, ᱮᱱᱛᱮ ᱨᱮᱦᱚᱸ ᱟᱯᱮ ᱯᱷᱮᱵᱽ 5 ᱞᱮᱠᱟ ᱜᱮ ᱱᱤᱛᱚᱜ ᱯᱮ ᱧᱮᱞᱚᱜ ᱠᱟᱱᱟ᱾ ᱟᱨ ᱢᱤᱫ ᱦᱚᱲ ᱢᱮᱱᱟᱜ ᱟᱠᱟᱫᱮᱭᱟ, ᱯᱷᱮᱵᱽ 6 ᱦᱩᱭ ᱫᱟᱲᱮᱭᱟᱜ ᱠᱮᱭᱟ᱾ ᱢᱮᱱᱠᱷᱟᱱ ᱱᱚᱣᱟ ᱢᱚᱬᱮ ᱵᱚᱭᱦᱟ ᱨᱮ ᱠᱤ ᱛᱩᱨᱩᱭ ᱵᱚᱭᱦᱟ ᱨᱤᱧ ᱞᱟᱹᱭᱟ, ᱱᱚᱣᱟ ᱵᱷᱤᱛᱨᱤ ᱫᱚ ᱢᱟᱨᱟᱝ ᱵᱚᱭᱦᱟ ᱫᱚ ᱱᱟᱦᱟᱜ ᱱᱮᱦᱨᱩ᱾ ᱱᱮᱦᱨᱩ ᱜᱮ ᱡᱷᱚᱛᱚ ᱠᱤᱪᱷᱩ ᱱᱟᱦᱟᱜ, ᱟᱹᱰᱤᱜᱟᱱ ᱠᱤᱪᱷᱩ ᱢᱟᱨᱟᱝ ᱫᱟᱭᱵᱷᱟᱨ ᱠᱚ ᱜᱚᱜᱮᱜᱼᱟ᱾ ᱢᱮᱱᱠᱷᱟᱱ ᱱᱚᱣᱟ ᱡᱟᱭᱜᱟ ᱨᱮ ᱛᱤᱱ ᱡᱚᱠᱷᱚᱱ ᱦᱤᱡᱩᱜ ᱟᱠᱚ, ᱢᱟᱲᱟᱝ ᱠᱷᱚᱱ ᱜᱮ ᱤᱱᱥᱯᱤᱨᱮᱥᱚᱱ ᱨᱮᱱᱟᱜ ᱠᱟᱛᱷᱟ ᱞᱟᱹᱭ ᱦᱩᱭᱩᱜᱼᱟ᱾ ᱚᱠᱚᱭ ᱤᱱᱥᱯᱟᱭᱟᱨ ᱟᱠᱟᱫ ᱯᱮᱭᱟ ᱚᱱᱠᱟᱱᱟᱜ ᱠᱟᱛᱷᱟ? मैं सबसे पहले जानना चाहूँगा, अमित, इंस्पिरेशन कौन है तुम्हारा? मतलब, किससे इंस्पायर हुआ है? और डांसिंग में हो या फिर अभी जो ज़िंदगी जैसे चल रही है, कट रही है, उसमें भी किससे सबसे ज़्यादा प्रभावित होते हो? इंस्पायर्ड हुए हैं सबसे ज़्यादा तो अगर बोल सकते हैं, डांस जब स्टार्ट किया मैंने, तो वैसे तो नागपुरी वीडियो सब ज़्यादा देखते थे उस टाइम। उस टाइम नागपुरी वीडियो बहुत ज़्यादा, मतलब, चलता था, हर कोई देखता था उस टाइम पे। तो बंटी बोल के है, एक डांसर है। बंटी सिंह। कुछ दिन पहले देहांत हुआ उनका। जी। हाँ, हाँ जी, हाँ जी, उसी की ही बात कर रहा हूँ। तो उनसे ही इंस्पायर्ड हुआ था, मतलब डांस स्टार्ट किया था, ठीक है। और देन अभी ऋतिक रोशन हो गया, हीरोज़ वगैरह, ठीक है, ऋतिक रोशन, ये लोग को देख के थोड़ा सा ज़्यादा मोटिव हुए, फिर करते गए डांस, वही फिर। तो फ्यूचर में ऐसा बॉडी बनाना है फिर ऋतिक रोशन जैसा? बिल्कुल भैया। बॉडी बनाएंगे, बनाएंगे बॉडी। चलो, अच्छी बात है। मतलब बहुत बहुत, मतलब एक हिसाब से आप देखोगे तो जितना ऊपर तरफ में देख सकते हो, अगर उससे प्रभावित हुए हो, उस इंसान से, बहुत ही बेहतरीन काम किए हैं बॉलीवुड में, उनसे बात करें तो उनसे इंस्पायर होकर हम जो संताली इंडस्ट्री में है उसमें और अच्छा काम कर सकते हैं, और अभी काम भी चल रहा है उसके बारे में। और ये जो बातचीत है इतनी तेज़ी से जा रही कि मुझे पता ही नहीं चल रहा है कि अभी और एक ब्रेक का वक्त हो गया है, लेकिन ब्रेक लेना पड़ेगा। ब्रेक के बाद तुरंत एक छोटा सा ब्रेक लेता हूँ, उसके बाद से तुरंत मैं वापस आऊँगा, इस बारे में थोड़ा बातचीत करेंगे। एक जन का इंस्पिरेशन के बारे में पता चल गया, जो उनका हीरो है या फिर आइडल है, तो दूसरे जो और चार बचे उनका भी पता करना है। देखते रहिए। ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱜᱟᱞᱢᱟᱨᱟᱣ ᱦᱩᱭᱩᱜ ᱠᱟᱱ ᱛᱟᱦᱮᱱ ᱤᱱᱥᱯᱤᱨᱮᱥᱚᱱ ᱨᱮᱱᱟᱜ ᱠᱟᱛᱷᱟ, ᱟᱨ ᱱᱚᱣᱟ ᱵᱷᱤᱛᱤᱨ ᱨᱮ ᱟᱠᱚ ᱴᱤᱢ ᱨᱤᱱᱤᱡ ᱟᱨ ᱢᱤᱫ ᱢᱮᱢᱵᱟᱨ ᱦᱮᱡ ᱥᱮᱴᱮᱨ ᱟᱠᱟᱱᱟᱭ, ᱜᱳᱯᱤᱱᱟᱛᱷ ᱢᱩᱨᱢᱩ᱾ ᱜᱳᱯᱤᱱᱟᱛᱷ, ᱟᱹᱰᱤ ᱥᱟᱹᱜᱩᱱ ᱫᱟᱨᱟᱢ᱾ ᱟᱨ ᱠᱟᱹᱡ ᱛᱟᱞᱟᱝ ᱵᱤᱞᱚᱢ ᱟᱠᱟᱱ ᱨᱮᱦᱚᱸ ᱢᱚᱱᱮᱨᱮ ᱟᱹᱲᱤᱥ ᱵᱟᱹᱱᱩᱜᱼᱟ, ᱜᱟᱞᱢᱟᱨᱟᱣ ᱟᱹᱰᱤ ᱡᱳᱨ ᱞᱟᱹᱠᱛᱤ ᱠᱟᱱᱟ᱾ ᱥᱟᱹᱜᱩᱱ ᱫᱟᱨᱟᱢ ᱜᱳᱯᱤᱱᱟᱛᱷ᱾ ᱦᱳᱭ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱠᱟᱹᱡ ᱛᱟᱞᱟᱝ ᱜᱟᱞᱢᱟᱨᱟᱣ ᱢᱟ ᱟᱹᱰᱤ ᱥᱟᱺᱜᱤᱧ ᱥᱮᱱ ᱞᱟᱦᱟ ᱤᱫᱤ ᱜᱚᱫ ᱟᱠᱟᱱᱟ, ᱢᱮᱱᱠᱷᱟᱱ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱢᱤᱫᱴᱟᱝ ᱠᱟᱛᱷᱟ ᱢᱮᱱᱟᱜᱼᱟ ᱟᱨ ᱵᱟᱝ ᱠᱩᱠᱞᱤ ᱢᱤᱫᱴᱟᱝ ᱡᱟᱦᱟᱸ ᱢᱮᱱᱟᱜᱼᱟ, ᱟᱹᱰᱤ ᱠᱚᱢᱚᱱ ᱜᱮᱭᱟ᱾ ᱡᱟᱦᱟᱸᱭ ᱜᱮ ᱱᱚᱣᱟ ᱠᱩᱠᱞᱤ ᱱᱚᱣᱟ ᱞᱟᱦᱟᱨᱮ ᱫᱚᱦᱚ ᱞᱮᱱᱠᱷᱟᱱ ᱡᱚᱛᱚ ᱦᱚᱲᱟᱜ ᱠᱟᱛᱷᱟ ᱠᱚ ᱢᱟ ᱟᱸᱡᱚᱢ ᱦᱩᱭᱮᱱ ᱜᱮᱭᱟ᱾ ᱤᱱᱟᱹ ᱥᱟᱶᱛᱮ ᱱᱤᱛᱚᱜ ᱢᱤᱫᱴᱟᱝ ᱠᱟᱛᱷᱟ ᱛᱚᱸᱜᱮ ᱢᱮᱱᱟᱜ ᱟᱠᱟᱫ, ᱡᱟᱦᱟᱸ ᱫᱚ ᱦᱩᱭᱩᱜ ᱠᱟᱱᱟ ᱤᱱᱥᱯᱤᱨᱮᱥᱚᱱ᱾ ᱚᱠᱚᱭ ᱚᱠᱚᱭ ᱴᱷᱮᱱ ᱠᱷᱚᱱ ᱤᱱᱥᱯᱟᱭᱟᱨ ᱟᱠᱟᱱᱟᱢ, ᱚᱱᱟ ᱠᱟᱛᱷᱟ᱾ ᱚᱢᱤᱛ ᱡᱟᱦᱟᱸ ᱞᱮᱠᱟᱭ ᱞᱟᱹᱭᱮᱫ ᱛᱟᱦᱮᱱ ᱟᱡ, ᱢᱮᱱᱠᱷᱟᱱ ᱫᱚ ᱱᱤᱛᱚᱜ ᱢᱟᱱᱮ ᱦᱨᱤᱛᱤᱠ ᱨᱳᱥᱚᱱ ᱴᱷᱮᱱ ᱠᱷᱚᱱ ᱱᱤᱛᱚᱜ ᱦᱚᱸ ᱟᱡ ᱤᱱᱥᱯᱤᱨᱮᱥᱚᱱᱮ ᱧᱟᱢᱟ᱾ ᱚᱱᱠᱟᱜᱮ ᱟᱢᱤᱡ ᱤᱱᱥᱯᱤᱨᱮᱥᱚᱱ ᱚᱠᱚᱭ ᱠᱟᱱᱟᱭ ᱟᱨ ᱵᱟᱝ ᱟᱢᱤᱡ ᱚᱠᱚᱭ ᱠᱟᱱᱟ ᱟᱭᱰᱚᱞ, ᱡᱟᱦᱟᱸᱭ ᱧᱮᱞ ᱠᱟᱛᱮᱫ ᱟᱢ ᱰᱟᱱᱥ ᱞᱟᱭᱤᱱ ᱨᱮᱢ ᱦᱮᱡ ᱮᱱᱟ? ᱟᱨ ᱱᱤᱛᱚᱜ ᱫᱷᱟᱹᱵᱤᱡ ᱛᱮ ᱱᱚᱣᱟ ᱠᱟᱹᱢᱤ ᱦᱚᱨᱟ ᱛᱚᱝ ᱮᱢ ᱫᱚᱦᱚ ᱟᱠᱟᱫᱼᱟ? ᱤᱧ ᱨᱮᱱ ᱢᱟ ᱤᱱᱥᱯᱟᱭᱟᱨ ᱢᱟ ᱢᱮᱱᱟᱜ ᱠᱤᱱᱟ ᱵᱟᱨ ᱜᱟᱱ᱾ ᱢᱤᱫᱴᱟᱝ ᱠᱟᱱᱟ ᱨᱤᱛᱤᱠ ᱨᱳᱥᱚᱱ ᱟᱨ ᱢᱤᱫᱴᱟᱝ ᱫᱚ ᱟᱞᱞᱩ ᱚᱨᱡᱩᱱ᱾ ᱟᱹᱰᱤ ᱦᱩᱰᱤᱧ ᱠᱷᱚᱱ ᱤᱧ ᱢᱟ ᱱᱩᱠᱤᱱ ᱧᱮᱞᱮᱫ ᱠᱤᱱᱟᱹᱧ ᱰᱟᱱᱥ ᱮᱫᱟ ᱠᱤᱱ᱾ ᱟᱫᱚ ᱤᱧᱟᱹᱜ ᱢᱚᱱᱮ ᱨᱮᱦᱚᱸ ᱛᱟᱦᱮᱸ ᱞᱮᱱᱟ ᱠᱤ ᱤᱧ ᱦᱚᱸ ᱱᱚᱝᱠᱟ ᱰᱟᱱᱥ ᱪᱮᱫᱟᱹᱧ ᱟᱨ ᱱᱚᱝᱠᱟ ᱤᱭᱟᱹᱧ᱾ ᱟᱫᱚ ᱩᱱ ᱡᱚᱠᱷᱚᱱ ᱢᱟ ᱤᱧ ᱟᱹᱰᱤ ᱞᱟᱡᱟᱜ ᱛᱟᱦᱮᱱᱤᱧ᱾ ᱟᱨ ᱱᱤᱛᱚᱜ ᱠᱚᱨᱟᱣ ᱠᱚᱨᱟᱣ ᱛᱮ ᱯᱩᱨᱟᱹ ᱱᱤᱛᱚᱜ ᱪᱮᱫ ᱟᱠᱟᱫᱟᱹᱧ, ᱱᱚᱰᱮ ᱦᱟᱹᱵᱤᱡ ᱥᱮᱴᱮᱨ ᱟᱠᱟᱱᱟᱹᱧ᱾ ᱟᱨ ᱱᱟᱹᱠᱤᱱ ᱜᱮ ᱤᱧᱤᱡ ᱤᱱᱥᱯᱤᱨᱮᱥᱚᱱ ᱢᱟ᱾ ᱮᱠᱟᱞ ᱜᱮ, ᱟᱢ ᱨᱮᱱ ᱫᱚ ᱵᱟᱵᱟ ᱨᱮ, ᱟᱨ ᱱᱚᱝᱠᱟᱱ ᱥᱩᱯᱟᱨᱥᱴᱟᱨᱟᱜ ᱧᱩᱛᱩᱢ ᱠᱟᱱᱟ, ᱚᱱᱟ ᱱᱤᱛᱚᱜ ᱢᱮᱱ ᱞᱮᱠᱷᱟᱱ ᱫᱚ, ᱰᱟᱱᱥ ᱢᱮᱱ ᱞᱮᱠᱷᱟᱱ ᱫᱚ ᱩᱱᱠᱤᱱ ᱜᱮ ᱵᱩᱡᱷᱟᱹᱣ ᱞᱮᱠᱟ ᱦᱚᱸ ᱱᱤᱛᱚᱜ ᱟᱹᱭᱠᱟᱹᱜᱼᱟ᱾ ᱜᱳᱯᱤᱱᱟᱛᱷ ᱟᱜ ᱤᱱᱥᱯᱤᱨᱮᱥᱚᱱ ᱵᱚᱱ ᱵᱟᱲᱟᱭ ᱠᱮᱫ ᱜᱮᱭᱟ, ᱟᱨ ᱱᱤᱛᱚᱜ ᱟᱹᱰᱤᱜᱟᱱ ᱦᱚᱲ ᱯᱟᱞᱮᱱ ᱠᱚ ᱩᱭᱦᱟᱹᱨᱮᱫ ᱜᱮᱭᱟ, ᱨᱳᱢᱤᱭᱳ ᱤᱡ ᱤᱱᱥᱯᱤᱨᱮᱥᱚᱱ ᱚᱠᱚᱭ ᱠᱟᱱᱟᱭ, ᱨᱳᱢᱤᱭᱳ ᱚᱠᱚᱭ ᱧᱮᱞ ᱠᱟᱛᱮ ᱤᱱᱥᱯᱟᱭᱟᱨᱚᱜ ᱠᱟᱱᱟ? ᱚᱠᱛᱚ ᱟᱵᱚᱱ ᱯᱚᱞᱚᱝᱟ, ᱩᱱᱤ ᱴᱷᱮᱱ ᱠᱷᱚᱱ ᱜᱮ ᱛᱮᱞᱟ ᱵᱚᱱ ᱦᱟᱛᱟᱣᱟ᱾ ᱨᱳᱢᱤᱭᱳ, ᱟᱢᱤᱡ ᱤᱱᱥᱯᱤᱨᱮᱥᱚᱱ ᱚᱠᱚᱭ ᱠᱟᱱᱟᱭ? ᱚᱱᱠᱟ ᱢᱟ ᱱᱟᱦᱟᱜ ᱡᱟᱦᱟᱸ ᱞᱮᱠᱟ ᱚᱢᱤᱛ ᱟᱨ ᱜᱳᱯᱤ ᱠᱤᱱ ᱢᱮᱱ ᱠᱮᱜᱼᱟ, ᱦᱮᱸ ᱥᱮ, ᱰᱟᱱᱥᱤᱝ ᱨᱮ ᱩᱱᱠᱤᱱ ᱡᱟᱦᱟᱸᱭ ᱤᱱᱥᱯᱤᱨᱮᱥᱚᱱ ᱢᱮᱱᱟᱜ ᱠᱤᱱᱟ᱾ ᱛᱚᱵᱮ ᱤᱧᱤᱡ ᱡᱟᱦᱟᱸᱭ ᱤᱱᱥᱯᱤᱨᱮᱥᱚᱱ ᱢᱮᱱᱟᱭᱟ, ᱩᱱᱤ ᱦᱚᱸ the one and only Hrithik Roshan, ᱩᱱᱤ ᱜᱮ᱾ ᱟᱨ ᱰᱟᱱᱥᱤᱝ ᱨᱮᱫᱚ ᱱᱟᱦᱟᱜ ᱤᱧᱤᱡ ᱤᱱᱥᱯᱤᱨᱮᱥᱚᱱ ᱨᱤᱛᱤᱠ ᱨᱳᱥᱚᱱ ᱜᱮ, ᱟᱨ ᱮᱠᱴᱤᱝ ᱣᱟᱭᱤᱡᱽ ᱤᱧᱤᱡ ᱤᱱᱥᱯᱤᱨᱮᱥᱚᱱ ᱫᱚ ᱱᱟᱦᱟᱜ ᱥᱟᱦᱨᱩᱠᱷ ᱠᱷᱟᱱ᱾ ᱮᱠᱴᱤᱝ ᱨᱮ ᱤᱧ ᱜᱤᱫᱽᱨᱟᱹ ᱠᱷᱚᱱ ᱜᱮ ᱥᱟᱦᱨᱩᱠᱷ ᱠᱷᱟᱱ ᱟᱹᱰᱤᱧ ᱯᱷᱚᱞᱳᱭᱮ ᱛᱟᱦᱮᱸᱫ, ᱟᱫᱚ ᱰᱟᱱᱥᱤᱝ ᱨᱮᱫᱚ ᱨᱤᱛᱤᱠ ᱨᱳᱥᱚᱱ᱾ ᱱᱩᱠᱤᱱ ᱵᱟᱨ ᱦᱚᱲᱟᱜ ᱜᱮ ᱧᱮᱞᱛᱮ ᱮᱠᱴᱤᱝ ᱟᱨ ᱰᱟᱱᱥᱤᱝ ᱩᱱᱟᱹᱜ ᱤᱧ ᱰᱮᱵᱷᱞᱚᱯ ᱠᱮᱜᱼᱟ᱾ ᱜᱤᱫᱽᱨᱟᱹ ᱠᱷᱚᱱ ᱜᱮ ᱱᱩᱠᱤᱱ ᱤᱧ ᱠᱚᱯᱤ ᱠᱤᱱ ᱛᱟᱦᱮᱱᱟ, ᱮᱠᱴᱤᱝ, ᱰᱟᱱᱥᱤᱝ, ᱡᱮᱛᱮᱭᱟᱜ ᱵᱟᱱᱟ ᱦᱚᱲ᱾ ᱟᱨ ᱱᱤᱛᱚᱜ ᱦᱚᱸᱧ ᱠᱚᱯᱤ ᱜᱮᱭᱟ᱾ ᱟᱨ ᱡᱟᱦᱟᱸ ᱛᱤᱥ ᱜᱮ ᱨᱤᱛᱤᱠ ᱨᱳᱥᱚᱱᱟᱜ ᱱᱟᱭᱟ ᱵᱷᱤᱰᱤᱭᱳ ᱵᱟᱠᱷᱟᱱ ᱱᱟᱭᱟ ᱢᱩᱵᱷᱤ ᱟᱡᱟᱜ ᱰᱟᱱᱥᱤᱝ ᱦᱤᱡᱩᱜᱼᱟ, ᱤᱧ ᱫᱚ ᱱᱤᱦᱟᱹᱛᱤ ᱜᱤᱧ ᱧᱮᱞ ᱜᱮ ᱛᱟᱦᱮᱸᱫ᱾ ᱮᱠᱟᱞ ᱜᱮ, ᱨᱤᱛᱤᱠ ᱨᱳᱥᱚᱱ ᱫᱚ ᱢᱤᱫᱴᱟᱝ ᱴᱤᱢ ᱨᱤᱱᱤᱡ ᱯᱷᱮᱵᱟᱨᱮᱴ ᱞᱮᱠᱟᱭ ᱵᱩᱡᱷᱟᱹᱜ ᱠᱟᱱᱟ᱾ ᱱᱚᱣᱟ ᱢᱤᱫᱴᱟᱝ ᱯᱟᱞᱮᱱ ᱟᱨ ᱢᱤᱫᱴᱟᱝ ᱤᱢᱳᱥᱚᱱ, ᱢᱟᱱᱮ ᱢᱤᱫᱴᱟᱝ ᱴᱤᱢ ᱨᱮᱱᱟᱜ ᱱᱚᱣᱟ ᱜᱮ ᱤᱢᱳᱥᱚᱱ, ᱡᱷᱚᱛᱚ ᱦᱚᱲᱤᱡ ᱚᱞᱢᱳᱥᱴ ᱯᱷᱮᱵᱟᱨᱮᱴ ᱫᱚ ᱦᱩᱭᱩᱜ ᱠᱟᱱᱟ ᱨᱤᱛᱤᱠ ᱨᱳᱥᱚᱱ᱾ ᱵᱩᱡᱷᱟᱹᱜ ᱠᱟᱱ ᱜᱮᱭᱟ᱾ ᱱᱮᱦᱨᱩ ᱫᱚ ᱱᱟᱦᱟᱜ ᱱᱤᱛᱚᱜ ᱚᱠᱚᱭ ᱯᱷᱚᱨᱮᱱ ᱠᱟᱱᱴᱨᱤ ᱨᱮᱱᱟᱜ ᱠᱟᱛᱷᱟᱭ ᱞᱟᱹᱭᱟ, ᱪᱮᱫᱟᱜ ᱥᱮ ᱢᱮᱱᱟ ᱵᱤ ᱵᱚᱭᱤᱝ ᱠᱷᱚᱱ ᱡᱩᱫᱤ ᱤᱱᱥᱯᱤᱨᱮᱥᱚᱱ ᱢᱤᱫᱴᱟᱝ ᱠᱟᱛᱷᱟ ᱦᱮᱡ ᱟᱠᱟᱱ ᱠᱷᱟᱱ ᱤᱧ ᱚᱱᱠᱟᱧ ᱵᱩᱡᱷᱟᱹᱣᱮᱫᱼᱟ᱾ ᱮᱱᱛᱮ ᱨᱮᱦᱚᱸ ᱛᱮᱞᱟ ᱵᱚᱱ ᱦᱟᱛᱟᱣ ᱧᱚᱜ ᱠᱟᱜᱼᱟ, ᱵᱟᱲᱟᱭ ᱧᱚᱜ ᱟᱵᱚᱱ ᱱᱮᱦᱨᱩ ᱵᱟᱵᱚᱫ ᱛᱮᱦᱚᱸ᱾ ᱤᱱᱥᱯᱤᱨᱮᱥᱚᱱ ᱚᱠᱚᱭ ᱠᱟᱱᱟᱭ ᱱᱮᱦᱨᱩ? ᱤᱧᱟᱹᱜ ᱫᱚ ᱠᱤᱪᱷᱩ ᱟᱞᱟᱜᱽ ᱜᱮ ᱛᱟᱦᱮᱸ ᱠᱮᱭᱟ, ᱪᱤᱠᱟᱹᱛᱮ ᱠᱤ ᱤᱧᱟᱹᱜ ᱫᱚ ᱵᱤ ᱵᱚᱭᱤᱝ ᱥᱮᱠᱥᱚᱱ ᱛᱟᱦᱮᱸ ᱠᱮᱭᱟ, ᱥᱴᱟᱱᱴ ᱥᱮᱠᱥᱚᱱ ᱛᱟᱦᱮᱸ ᱠᱮᱭᱟ᱾ ᱛᱚ ᱩᱱ ᱡᱚᱠᱷᱚᱱ ᱫᱚ ᱤᱧ ᱨᱮᱰ ᱵᱩᱞ ᱠᱚ ᱟᱹᱰᱤ ᱰᱷᱮᱨᱤᱧ ᱯᱷᱚᱞᱳ ᱠᱟᱱ ᱛᱟᱦᱮᱸᱫ᱾ ᱨᱮᱰ ᱵᱩᱞ ᱠᱚ ᱯᱷᱚᱨᱮᱱ ᱨᱮᱱ ᱠᱟᱱᱟ ᱠᱚ, ᱱᱚᱣᱟ ᱢᱤᱫᱴᱤᱡ, ᱢᱮᱱ ᱫᱟᱲᱮᱭᱟᱜᱼᱟ, ᱢᱤᱫᱴᱤᱡ ᱚᱨᱜᱟᱱᱟᱭᱡᱮᱥᱚᱱ ᱠᱟᱱᱟ ᱨᱮᱰ ᱵᱩᱞ ᱫᱚ᱾ ᱡᱟᱦᱟᱸᱭ ᱚᱱᱟ ᱵᱷᱤᱛᱤᱨ ᱨᱮ ᱣᱟᱨᱞᱰ ᱣᱟᱭᱤᱰ ᱰᱟᱱᱥᱟᱨ ᱠᱚᱠᱚ ᱦᱟᱛᱟᱣ ᱠᱚᱣᱟ, ᱚᱱᱠᱟᱱ ᱠᱚᱢᱯᱤᱴᱤᱴᱟᱨᱥ ᱚᱱ ᱫᱤ ᱥᱯᱚᱴ ᱡᱟᱦᱟᱸ ᱨᱮ ᱠᱚᱢᱯᱤᱴᱤᱴᱟᱨ ᱦᱩᱭᱩᱜᱼᱟ, ᱛᱚ ᱩᱱᱠᱩ ᱜᱮ ᱯᱷᱚᱞᱳ ᱠᱟᱛᱮᱫ, ᱟᱨ ᱩᱱ ᱡᱚᱠᱷᱚᱱ ᱥᱳ ᱦᱩᱭᱩᱜ ᱛᱟᱦᱮᱸᱫ ᱵᱩᱜᱤ ᱵᱩᱜᱤ᱾ ᱩᱱ ᱡᱚᱠᱷᱚᱱ ᱨᱳᱦᱟᱱ ᱨᱮᱱ ᱜᱨᱩᱯ ᱦᱤᱡᱩᱜ ᱛᱟᱦᱮᱸ ᱟᱠᱚ, ᱯᱷᱤᱠᱴᱤᱥᱤᱭᱟᱥ ᱜᱨᱩᱯ ᱦᱤᱡᱩᱜ ᱛᱟᱦᱮᱸ ᱟᱠᱚ, ᱟᱨ ᱟᱹᱰᱤ ᱰᱷᱮᱨ ᱚᱱᱠᱟ ᱜᱨᱩᱯ ᱦᱩᱭᱩᱜ ᱟᱠᱚ᱾ ᱱᱤᱛᱚᱜ ᱡᱟᱦᱟᱸ ᱡᱮ ᱯᱷᱤᱠᱴᱤᱥᱤᱭᱟᱥ ᱜᱨᱩᱯ, ᱡᱟᱦᱟᱸ ᱡᱮ ᱧᱩᱛᱩᱢ ᱪᱮᱧᱡᱽ ᱠᱟᱛᱮ ᱠᱚ ᱠᱤᱝ ᱤᱭᱩᱱᱟᱭᱴᱮᱰ ᱟᱠᱟᱫᱼᱟ, ᱛᱚ ᱱᱩᱠᱩ ᱫᱚ ᱠᱟᱨᱤᱵᱟᱱ 2005-6 ᱠᱷᱚᱱ ᱯᱷᱚᱞᱳ ᱠᱟᱛᱮᱫ ᱞᱮ ᱦᱤᱡᱩᱜ ᱠᱟᱱ ᱛᱟᱦᱮᱸᱜᱼᱟ ᱥᱯᱮᱥᱟᱞᱤ᱾ ᱟᱨ ᱚᱱᱟ ᱠᱚᱱᱴᱤᱱᱤᱭᱩ ᱯᱷᱚᱞᱳ ᱠᱟᱛᱮᱫ ᱜᱮ ᱡᱟᱦᱟᱸ ᱢᱤᱫᱴᱤᱡ ᱰᱮᱰᱤᱠᱮᱥᱚᱱᱥ ᱛᱟᱦᱮᱸ ᱠᱮᱭᱟ, ᱢᱚᱛᱞᱚᱵ ᱩᱱ ᱡᱚᱠᱷᱚᱱ ᱫᱚ ᱟᱞᱮ ᱥᱟᱨᱟᱣᱩᱱᱰᱤᱝ ᱨᱮᱫᱚ ᱚᱠᱚᱭ ᱦᱚᱸ ᱵᱟᱠᱚ ᱠᱚᱨᱟᱣ ᱛᱟᱦᱮᱸᱜᱼᱟ᱾ ᱛᱚ ᱟᱹᱵᱤᱱ ᱧᱮᱞ ᱦᱚᱸ ᱪᱤᱠᱟᱹ ᱛᱮᱵᱤᱱ ᱧᱮᱞ ᱠᱚᱣᱟ? ᱛᱚ ᱚᱱᱟ ᱞᱟᱹᱜᱤᱫ ᱫᱚ ᱟᱞᱮ ᱤᱭᱩᱴᱩᱵᱽ ᱟᱜ ᱥᱟᱦᱟᱨᱟ ᱞᱮ ᱦᱟᱛᱟᱣ ᱛᱟᱦᱮᱸᱜᱼᱟ᱾ 15-20 ᱴᱟᱠᱟ ᱮᱢ ᱠᱟᱛᱮᱫ ᱟᱫᱷᱟ ᱜᱷᱚᱱᱴᱟ, 1 ᱜᱷᱚᱱᱴᱟ ᱫᱩᱲᱩᱵ ᱠᱟᱛᱮᱫ ᱞᱮ ᱚᱱᱟ ᱵᱷᱤᱰᱤᱭᱳᱥ ᱞᱮ ᱧᱮᱞ ᱛᱟᱦᱮᱸᱜᱼᱟ᱾ ᱱᱤᱛᱚᱜ ᱦᱚᱸ ᱚᱱᱟᱧ ᱵᱷᱟᱹᱵᱤ ᱫᱟᱲᱮᱭᱟᱜ ᱠᱟᱹᱱᱟᱹᱧ᱾ ᱟᱨ ᱱᱚᱣᱟ ᱨᱮᱭᱟᱜ ᱦᱚᱸ ᱨᱮᱡᱟᱞᱴ ᱩᱱᱟᱹᱜ ᱱᱟᱯᱟᱭ ᱧᱟᱢ ᱟᱠᱟᱱᱟ, ᱡᱟᱦᱟᱸ 2012 ᱨᱮ ᱠᱟᱱᱟ, ᱢᱤᱫᱴᱤᱡ ᱢᱩᱵᱷᱤ ᱨᱮᱭᱟᱜ ᱚᱯᱷᱟᱨ ᱤᱧ ᱧᱟᱢ ᱞᱮᱫ ᱛᱟᱦᱮᱸᱫ, ᱥᱟᱱᱛᱷᱟᱞᱤ ᱢᱩᱵᱷᱤ ᱨᱮᱭᱟᱜ ᱦᱟᱞᱟ᱾ ᱟᱨ ᱚᱸᱰᱮ ᱤᱧ ᱠᱳᱨᱤᱭᱳᱜᱨᱟᱯᱷ ᱞᱮᱫ ᱛᱟᱦᱮᱸᱫ ᱟᱨ ᱵᱮᱥᱴ ᱠᱳᱨᱤᱭᱳᱜᱨᱟᱯᱷᱟᱨ ᱟᱣᱟᱨᱰ ᱤᱧ ᱧᱟᱢ ᱞᱮᱫ ᱛᱟᱦᱮᱸᱫ ᱟᱭᱥᱯᱷᱟ ᱠᱷᱚᱱ, ᱨᱟᱹᱥᱠᱟᱹ ᱠᱷᱚᱱ᱾ ᱟᱨ ᱩᱱ ᱡᱚᱠᱷᱚᱱ ᱢᱮᱱ ᱫᱟᱲᱮᱭᱟᱜ ᱟᱹᱧ ᱠᱤ ᱡᱟᱦᱟᱸ ᱡᱮ ᱤᱧᱟᱹᱜ ᱞᱚᱝ ᱴᱟᱨᱢ ᱢᱤᱫᱴᱤᱡ ᱥᱴᱨᱟᱜᱚᱞ ᱛᱟᱦᱮᱸ ᱠᱮᱭᱟ, ᱢᱚᱛᱞᱚᱵ ᱚᱸᱰᱮ ᱫᱚ ᱯᱩᱨᱟᱹ ᱤᱧᱟᱹᱜ ᱣᱟᱹᱥᱩᱞ ᱮᱱᱟ᱾ ᱟᱨ ᱚᱱᱟ ᱥᱳ, ᱟᱭᱥᱯᱷᱟ ᱥᱳ ᱨᱮ ᱩᱱ ᱡᱚᱠᱷᱚᱱ ᱠᱟᱨᱤᱵᱟᱱ 35,000 ᱯᱞᱟᱥ ᱦᱚᱲ ᱠᱚ ᱦᱮᱡ ᱞᱮᱱ ᱛᱟᱦᱮᱸᱜᱼᱟ᱾ ᱟᱨ ᱩᱱ ᱡᱚᱠᱷᱚᱱ ᱡᱟᱦᱟᱸᱭ ᱡᱮ ᱚᱱᱟ ᱚᱠᱛᱚ ᱨᱮ ᱟᱵᱚᱨᱤᱱ CM ᱛᱟᱦᱮᱸ ᱠᱮᱭᱟᱭ, ᱟᱵᱚᱨᱤᱱ ᱦᱮᱢᱚᱱᱛ ᱥᱚᱨᱮᱱ, ᱟᱨ ᱩᱱᱤᱭᱟᱜ ᱯᱨᱮᱡᱮᱱᱴ ᱨᱮᱜᱮ ᱚᱱᱟ ᱟᱣᱟᱨᱰ ᱤᱧ ᱧᱟᱢ ᱞᱮᱫ ᱛᱟᱦᱮᱸᱜᱼᱟ᱾ ᱩᱱᱤ ᱢᱟ ᱱᱤᱛᱚᱜ ᱫᱷᱟᱹᱵᱤᱡ ᱦᱚᱸ ᱥᱤᱨᱟᱹ ᱢᱚᱱᱛᱨᱤ ᱜᱮ ᱢᱮᱱᱟᱭᱟ, CM ᱜᱮ ᱢᱮᱱᱟᱜ ᱟᱠᱟᱫᱮᱭᱟ᱾ ᱟᱨ ᱱᱚᱣᱟ ᱤᱫᱤ ᱠᱟᱛᱮ ᱡᱩᱫᱤ ᱧᱮᱞ ᱦᱩᱭᱩᱜ ᱠᱷᱟᱱ, ᱱᱚᱣᱟ ᱨᱮᱱᱟᱜ ᱞᱟᱵᱷ ᱟᱹᱰᱤ ᱜᱟᱱᱮᱢ ᱧᱟᱢᱮᱜᱼᱟ᱾ ᱱᱮᱦᱨᱩ ᱛᱤᱧ ᱡᱚᱠᱷᱚᱱ ᱢᱤᱫᱴᱟᱝ ᱢᱩᱵᱷᱤ ᱞᱟᱹᱜᱤᱫ ᱮᱢ ᱠᱳᱨᱤᱭᱳᱜᱨᱟᱯᱷᱤ ᱞᱮᱜᱼᱟ, ᱪᱮᱫ ᱱᱚᱣᱟ ᱴᱤᱢ ᱫᱷᱤᱱᱟᱹᱝ ᱵᱤᱫᱟᱹᱞ ᱛᱮ ᱢᱤᱫᱴᱟᱝ ᱢᱩᱵᱷᱤ ᱞᱟᱹᱜᱤᱫ ᱦᱚᱸᱭ ᱩᱭᱦᱟᱹᱨᱮᱜᱼᱟ? ᱦᱚᱲ ᱠᱚ ᱱᱚᱣᱟ ᱦᱚᱸ ᱵᱟᱲᱟᱭ ᱥᱟᱱᱟ ᱠᱚᱣᱟ ᱛᱤᱧ ᱡᱚᱠᱷᱚᱱ ᱱᱚᱝᱠᱟᱱᱟᱜ ᱠᱟᱛᱷᱟ ᱦᱩᱭᱩᱜ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ ᱟᱯᱮ ᱵᱷᱤᱛᱤᱨ ᱨᱮᱦᱚᱸ, ᱪᱮᱫ ᱩᱭᱦᱟᱹᱨ ᱢᱮᱱᱟᱜᱼᱟ ᱚᱱᱠᱟᱱᱟᱜ? ᱡᱚᱛᱚ ᱠᱷᱚᱱ ᱢᱟᱨᱟᱝ ᱠᱟᱛᱷᱟ ᱢᱮᱱᱟᱹᱧ ᱠᱤ ᱟᱞᱮ ᱫᱚ ᱮᱠᱴᱚᱨ ᱫᱚᱞᱮ ᱵᱟᱝ ᱠᱟᱱᱟ, ᱟᱞᱮ ᱫᱚ ᱢᱤᱫᱴᱤᱡ ᱟᱨᱴᱤᱥᱴ ᱠᱟᱱᱟᱞᱮ᱾ ᱱᱚᱸᱰᱮ ᱫᱚ ᱡᱟᱦᱟᱸ ᱛᱤᱱᱟᱹᱜ ᱜᱮ ᱢᱮᱢᱵᱟᱨ ᱠᱟᱱᱟᱞᱮ, ᱮᱠᱴᱚᱨ ᱠᱷᱚᱱ ᱢᱟᱲᱟᱝ ᱫᱚ ᱢᱤᱫᱴᱤᱡ ᱟᱨᱴᱤᱥᱴ ᱠᱟᱱᱟᱞᱮ᱾ ᱟᱨ ᱟᱞᱮ ᱫᱚ ᱱᱚᱝᱠᱟᱱ ᱟᱨᱴᱤᱥᱴ ᱠᱟᱱᱟᱞᱮ ᱠᱤ ᱟᱞᱮ ᱫᱚ ᱦᱚᱲ ᱫᱚ ᱵᱟᱠᱚ ᱯᱨᱚᱢᱳᱴ ᱟᱠᱟᱫ ᱞᱮᱭᱟ, ᱟᱞᱮ ᱫᱚ ᱟᱞᱮ ᱛᱮᱜᱮ ᱞᱮ ᱯᱨᱚᱢᱳᱴ ᱟᱠᱟᱱᱟ᱾ ᱥᱮᱞᱯᱷ ᱯᱨᱚᱢᱳᱴ ᱦᱩᱭ ᱟᱠᱟᱱᱟ᱾ ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ, ᱟᱹᱰᱤ ᱦᱚᱲ ᱠᱚ ᱵᱷᱟᱹᱵᱤ ᱫᱟᱲᱮᱭᱟᱜᱼᱟ ᱠᱚ ᱠᱤ ᱦᱩᱭ ᱫᱟᱲᱮᱭᱟᱜᱼᱟ ᱱᱩᱠᱩ ᱫᱚ ᱟᱹᱰᱤ ᱢᱟᱨᱟᱝ ᱚᱯᱚᱨᱪᱩᱱᱤᱴᱤ ᱠᱚ ᱧᱟᱢ ᱟᱠᱟᱫᱼᱟ, ᱥᱮ ᱯᱨᱚᱰᱭᱩᱥᱟᱨ ᱚᱯᱚᱨᱪᱩᱱᱤᱴᱤ ᱮᱢᱟ ᱠᱚᱣᱟ ᱠᱚ, ᱥᱮ ᱱᱚᱝᱠᱟ ᱤᱱᱰᱟᱥᱴᱨᱤ ᱯᱷᱤᱞᱰ ᱨᱮ, ᱞᱮᱠᱤᱱ ᱩᱱ ᱡᱚᱠᱷᱚᱱ ᱫᱚ ᱚᱠᱚᱭ ᱦᱚᱸ ᱚᱯᱚᱨᱪᱩᱱᱤᱴᱤ ᱫᱚ ᱵᱟᱠᱚ ᱮᱢ ᱟᱠᱟᱫ ᱞᱮᱭᱟ᱾ ᱡᱩᱫᱤ ᱮᱢ ᱠᱮ ᱠᱷᱟᱱ ᱫᱚ ᱛᱮᱦᱮᱧ ᱫᱚ ᱟᱞᱮᱭᱟᱜ ᱱᱚᱰᱮ ᱫᱚ ᱵᱟᱞᱮ ᱛᱟᱦᱮᱸ ᱠᱚᱜᱼᱟ᱾ ᱱᱚᱣᱟ ᱠᱚ ᱦᱚᱸ ᱦᱩᱭ ᱫᱟᱲᱮᱭᱟᱜᱼᱟ ᱠᱤ ᱱᱚᱣᱟ ᱠᱚ 10 ᱜᱩᱱᱟ ᱦᱟᱭ ᱞᱮᱵᱮᱞ ᱨᱮ ᱛᱟᱦᱮᱸ ᱠᱚᱜᱼᱟ᱾ ᱛᱚ ᱟᱞᱮ ᱠᱚᱱᱴᱤᱱᱤᱭᱩ ᱥᱴᱨᱟᱜᱚᱞ ᱠᱟᱛᱮᱫ ᱜᱮᱞᱮ ᱧᱮᱞ ᱠᱮᱜᱼᱟ ᱠᱤ ᱟᱵᱚ ᱤᱱᱰᱟᱥᱴᱨᱤ ᱨᱮᱢᱟ ᱟᱨ ᱢᱟᱲᱟᱝ ᱨᱮᱢᱟ ᱚᱠᱚᱭ ᱵᱟᱠᱚ ᱦᱤᱡᱩᱜ ᱠᱟᱱ ᱛᱟᱦᱮᱸ ᱠᱚ 2012, 13᱾ ᱟᱨ ᱟᱞᱮᱭᱟᱜ ᱩᱱ ᱡᱚᱠᱷᱚᱱ ᱢᱮᱱᱴᱟᱞᱤᱴᱤ ᱱᱚᱝᱠᱟ ᱛᱟᱦᱮᱸ ᱠᱟᱱᱟ ᱠᱤ ᱟᱞᱮ ᱰᱷᱮᱨ ᱟᱹᱰᱤ ᱮᱰᱵᱷᱟᱱᱥ ᱞᱮ ᱩᱭᱦᱟᱹᱨᱮᱫ ᱛᱟᱦᱮᱸᱜᱼᱟ᱾ ᱛᱚ ᱚᱱᱟ ᱞᱟᱹᱜᱤᱫ ᱜᱮᱞᱮ ᱟᱞᱮ ᱱᱚᱣᱟ ᱪᱮᱥᱴᱟ ᱠᱮᱜᱼᱟ ᱠᱤ ᱨᱳᱢᱤᱭᱳ ᱵᱚᱭᱦᱟ ᱦᱟᱜ ᱡᱟᱦᱟᱸ ᱡᱮ ᱪᱮᱱᱮᱞ ᱠᱟᱱᱟ, ᱱᱩᱭᱟᱜ ᱪᱮᱱᱮᱞ ᱨᱮᱜᱮ ᱵᱚᱱ ᱠᱟᱹᱢᱤᱭᱟ᱾ ᱤᱱᱰᱤᱵᱷᱤᱡᱩᱣᱟᱞ ᱫᱚ ᱵᱟᱵᱚᱱ ᱠᱟᱹᱢᱤᱭᱟ᱾ ᱪᱤᱠᱟᱹᱛᱮ ᱤᱱᱰᱤᱵᱷᱤᱡᱩᱣᱟᱞ ᱞᱮᱠᱷᱟᱱ ᱜᱨᱩᱯ ᱦᱚᱸ ᱨᱟᱹᱯᱩᱫᱚᱜᱼᱟ, ᱤᱭᱩᱱᱤᱴᱤ ᱦᱚᱸ ᱨᱟᱹᱯᱩᱫᱚᱜᱼᱟ, ᱴᱨᱟᱥᱴ ᱦᱚᱸ ᱨᱟᱹᱯᱩᱫᱚᱜᱼᱟ᱾ ᱛᱚ ᱡᱩᱢᱤᱫ ᱜᱮ ᱫᱟᱲᱮ, ᱡᱟᱦᱟᱸ ᱪᱮ ᱢᱮᱱ ᱠᱮᱜᱼᱟ᱾ ᱮᱠᱫᱚᱢ, ᱮᱠᱫᱚᱢ᱾ ᱛᱚ ᱚᱱᱟ ᱞᱟᱹᱜᱤᱫ ᱢᱮᱱᱟ ᱠᱤ ᱵᱟᱝᱜᱮ, ᱟᱵᱚ ᱫᱚᱵᱚᱱ ᱟᱲᱟᱜᱟ, ᱢᱤᱫᱴᱤᱡ ᱪᱮᱱᱮᱞ ᱨᱮᱜᱮ ᱵᱚᱱ ᱯᱷᱳᱠᱟᱥᱟ, ᱨᱳᱢᱤᱭᱳ ᱵᱚᱭᱦᱟ ᱦᱟᱜ᱾ ᱟᱨ ᱟᱞᱮ ᱱᱤᱛᱚᱜ ᱦᱚᱸᱞᱮ ᱚᱱᱟᱨᱮ, ᱢᱟᱲᱟᱝ ᱠᱷᱚᱱ ᱦᱚᱸᱞᱮ ᱚᱱᱟ ᱨᱮᱜᱮ ᱯᱷᱳᱠᱟᱥ ᱟᱠᱟᱫᱼᱟ ᱞᱮ, ᱱᱤᱛᱚᱜ ᱦᱚᱸᱞᱮ ᱯᱷᱳᱠᱟᱥᱮᱜᱼᱟ, ᱟᱨ ᱦᱤᱡᱩᱜ ᱠᱟᱱ ᱚᱠᱛᱚ ᱨᱮ ᱦᱚᱸ ᱟᱞᱮ ᱣᱟᱨᱠ ᱟᱞᱮ᱾ ᱟᱨ ᱡᱟᱦᱟᱸ ᱡᱮ ᱵᱤᱱ ᱢᱮᱱ ᱠᱮᱜᱼᱟ ᱢᱩᱵᱷᱤ ᱨᱮᱭᱟᱜ, ᱟᱞᱮ ᱡᱟᱦᱟᱸ ᱞᱮᱠᱟ ᱢᱮᱱ ᱠᱮᱜᱼᱟᱹᱧ ᱟᱨᱴᱤᱥᱴ ᱠᱟᱱᱟᱞᱮ, ᱟᱨᱴᱤᱥᱴ ᱫᱚ ᱟᱞᱮ ᱫᱚ ᱡᱟᱦᱟᱸ ᱞᱮᱠᱟ, ᱟᱞᱮ ᱫᱚ ᱢᱮᱱ ᱞᱮᱠᱷᱟᱱ ᱫᱚ ᱢᱤᱫᱴᱮᱡ ᱫᱟᱜ ᱞᱮᱠᱟᱱ ᱢᱟᱹᱱᱢᱤ ᱠᱟᱱᱟᱞᱮ᱾ ᱡᱟᱦᱟᱸ ᱞᱮᱠᱟᱱ ᱜᱷᱟᱲᱟ ᱦᱩᱭᱩᱜ, ᱞᱚᱴᱟ ᱦᱩᱭᱩᱜ, ᱡᱟᱦᱟᱸ ᱨᱮᱜᱮ ᱟᱞᱮ ᱫᱚ ᱥᱟᱢᱵᱷᱟᱞ ᱞᱮᱭᱟ ᱯᱮ, ᱟᱞᱮ ᱫᱚ ᱚᱸᱰᱮ ᱜᱮᱞᱮ ᱯᱷᱤᱴᱚᱜᱼᱟ᱾ ᱥᱮᱯ ᱦᱟᱛᱟᱣ, ᱵᱩᱡᱷᱟᱹᱣ ᱧᱟᱢ ᱠᱮᱫ ᱟᱢ, ᱚᱱᱟ ᱨᱮᱱᱟᱜ ᱥᱮᱯ ᱜᱮᱞᱮ ᱦᱟᱛᱟᱣᱟ᱾ ᱚᱱᱟ ᱨᱮᱭᱟᱜ ᱥᱮᱯ ᱜᱮᱞᱮ ᱦᱟᱛᱟᱣᱟ᱾ ᱚᱱᱟ ᱨᱮᱱᱟᱜ ᱥᱮᱯ ᱜᱮᱞᱮ ᱦᱟᱛᱟᱣᱟ᱾ ᱱᱮᱦᱨᱩ, ᱟᱢ ᱢᱮᱱ ᱠᱮᱫ ᱡᱩᱫᱤ ᱫᱟᱣ ᱧᱟᱢᱚᱜ ᱠᱷᱟᱱ ᱱᱤᱦᱟᱹᱛᱤ ᱠᱚᱨᱟᱣ ᱜᱮᱭᱟ ᱯᱮ ᱚᱱᱠᱟ ᱜᱮ᱾ ᱟᱨ ᱜᱟᱞᱢᱟᱨᱟᱣ ᱡᱟ ᱦᱩᱭᱩᱜ ᱠᱟᱱ ᱛᱟᱦᱮᱸᱱ, ᱤᱱᱥᱯᱤᱨᱮᱥᱚᱱ ᱠᱟᱛᱷᱟ ᱢᱟ ᱦᱩᱭᱱᱟ, ᱤᱱᱟᱹ ᱛᱟᱭᱚᱢ ᱛᱮ ᱟᱢᱟᱜ ᱠᱩᱠᱢᱩ ᱠᱟᱛᱷᱟ ᱡᱟᱦᱟᱸᱢ ᱢᱮᱱᱮᱫᱼᱟ, ᱢᱟᱱᱮ ᱛᱟᱭᱚᱢ ᱵᱤᱫᱟᱹᱞ ᱛᱮ ᱯᱷᱤᱞᱢ ᱨᱮᱱᱟᱜ ᱠᱟᱛᱷᱟ, ᱚᱱᱟ ᱤᱫᱤ ᱠᱟᱛᱮ ᱦᱩᱭᱱᱟ᱾ ᱠᱟᱹᱡ ᱛᱟᱦᱚᱞᱮ ᱞᱟᱹᱠᱷᱟᱹᱭ ᱴᱷᱮᱱ ᱠᱷᱚᱱ ᱦᱚᱧ ᱵᱟᱲᱟᱭᱟ, ᱞᱟᱹᱠᱷᱟᱹᱭ ᱦᱚᱸ ᱟᱯᱮ ᱴᱤᱢ ᱥᱟᱞᱟᱜ ᱚᱱᱠᱟ ᱡᱚᱯᱲᱟᱣ ᱢᱮᱱᱟᱜ ᱟᱠᱟᱫᱮᱭᱟ ᱟᱭᱢᱟ ᱫᱤᱱ ᱠᱷᱚᱱ ᱜᱮ᱾ ᱩᱱᱤᱭᱟᱜ ᱦᱚᱸ ᱱᱤᱛᱚᱜ ᱢᱮᱱ ᱞᱮᱠᱷᱟᱱ ᱫᱚ ᱯᱷᱮᱱ ᱯᱷᱚᱞᱳᱭᱤᱝ ᱦᱚᱸ ᱟᱹᱰᱤ ᱡᱟᱹᱥᱛᱤᱭᱟ᱾ ᱛᱤᱱᱟᱹᱜ ᱢᱮᱱᱟᱜᱼᱟ ᱤᱱᱥᱴᱟᱜᱨᱟᱢ ᱨᱮ ᱯᱷᱮᱱ ᱯᱷᱚᱞᱳᱭᱤᱝ, ᱞᱟᱹᱠᱷᱟᱹᱭ? ᱢᱟᱲᱟᱝ ᱡᱟᱦᱟᱸ ᱟᱭᱟᱜ ᱰᱟᱱᱥ ᱡᱟᱨᱱᱤ ᱛᱟᱦᱮᱸ ᱞᱮᱱᱟ, ᱮᱦᱚᱵ ᱠᱷᱚᱱ ᱫᱚ ᱢᱤᱫᱴᱤᱡ ᱵᱷᱤᱰᱤᱭᱳ ᱞᱤᱧ ᱧᱮᱞ ᱞᱮᱫ ᱛᱟᱦᱮᱱᱟ, ᱦᱮᱸ ᱥᱮ, ᱢᱟᱭᱠᱮᱞ ᱡᱮᱠᱥᱚᱱᱟᱜ, ᱡᱟᱦᱟᱸ ᱱᱟᱜᱽᱯᱩᱨᱤ ᱜᱟᱱᱟ ᱨᱮᱠᱚ ᱢᱤᱠᱥ ᱞᱮᱫ ᱛᱟᱦᱮᱱᱟ᱾ ᱚᱱᱟ ᱥᱮᱨᱮᱧ ᱦᱟᱸᱜ ᱵᱟᱲᱟᱭ ᱜᱮᱭᱟ ᱵᱤᱱ, ᱠᱳᱭ ᱫᱤᱣᱟᱱᱟ ᱯᱟᱜᱚᱞ ᱠᱟ ᱦᱮᱞᱟ᱾ ᱦᱳᱭ, ᱚᱱᱟᱨᱮ ᱢᱤᱠᱥ ᱞᱮᱜᱼᱟ ᱠᱚ᱾ ᱟᱫᱚ ᱢᱤᱫᱴᱤᱡ ᱟᱞᱮ, ᱢᱚᱛᱞᱚᱵ ᱡᱟᱦᱟᱸ ᱨᱮ ᱛᱟᱦᱮᱱᱟᱞᱤᱧ ᱠᱳᱣᱟᱴᱟᱨ ᱨᱮ, ᱚᱸᱰᱮ ᱜᱮ ᱢᱤᱫᱴᱤᱡ ᱜᱟᱛᱮ, ᱩᱱᱤ ᱦᱚᱸ ᱰᱟᱱᱥ ᱛᱟᱦᱮᱱᱟᱭ᱾ ᱟᱫᱚ ᱩᱱᱤᱜᱮ ᱫᱮᱠᱷᱟᱣ ᱞᱤᱧᱟᱭ ᱩᱱᱤᱭᱟᱜ ᱵᱷᱤᱰᱤᱭᱳ, ᱢᱟᱭᱠᱮᱞ ᱡᱮᱠᱥᱚᱱᱟᱜ ᱵᱷᱤᱰᱤᱭᱳ᱾ ᱮᱱᱠᱷᱟᱱ ᱧᱮᱞ ᱠᱮᱫᱮᱭᱟᱞᱤᱧ ᱠᱤ ᱟᱹᱰᱤ, ᱢᱚᱛᱞᱚᱵ ᱡᱟᱦᱟᱸ ᱰᱟᱱᱥ ᱟᱭ ᱢᱟᱭᱠᱮᱞ ᱡᱮᱠᱥᱚᱱ, ᱟᱹᱰᱤ ᱵᱮᱥ ᱰᱟᱱᱥ ᱛᱟᱦᱮᱱᱟ᱾ ᱮᱱᱠᱷᱟᱱ ᱧᱮᱞ ᱠᱮᱫᱮᱭᱟᱞᱤᱧ, ᱮᱱᱠᱷᱟᱱ ᱚᱸᱰᱮ ᱠᱷᱚᱱ ᱜᱮᱞᱤᱧ ᱤᱱᱥᱯᱟᱭᱟᱨ ᱮᱱᱟ᱾ ᱚᱸᱰᱮ ᱠᱷᱚᱱᱟᱜ ᱜᱮ ᱛᱟᱨᱯᱚᱨ ᱛᱮ ᱢᱟᱭᱠᱮᱞ ᱡᱮᱠᱥᱚᱱ ᱧᱮᱞ ᱠᱟᱛᱮ, ᱥᱚᱵᱥᱮ ᱯᱷᱟᱨᱥᱴ ᱵᱷᱤᱰᱤᱭᱳ ᱧᱮᱞ ᱠᱟᱛᱮ ᱛᱟᱨᱯᱚᱨ ᱛᱮ ᱟᱨᱦᱚᱸ ᱡᱟᱦᱟᱸ ᱦᱮᱡ ᱮᱱᱟ ᱠᱚ, ᱡᱟᱦᱟᱸ ᱞᱮᱠᱟ ᱚᱢᱤᱛ ᱦᱚᱸ ᱢᱮᱱ ᱠᱮᱜᱼᱟ ᱵᱟᱱᱴᱤ ᱥᱤᱝ, ᱛᱟᱨᱯᱚᱨ ᱥᱮᱠᱮᱱᱰ ᱟᱹᱞᱤᱧ ᱵᱟᱱᱴᱤ ᱥᱤᱝ ᱞᱤᱧ ᱧᱮᱞ ᱠᱮᱫᱮᱭᱟ, ᱛᱟᱨᱯᱚᱨ ᱛᱮ ᱨᱤᱛᱤᱠ ᱨᱳᱥᱚᱱ, ᱡᱟᱦᱟᱸ ᱵᱚᱞᱤᱣᱩᱰ ᱨᱮ ᱡᱟᱦᱟᱸ ᱛᱤᱱᱟᱹᱜ ᱢᱮᱱᱟᱜ ᱠᱚᱣᱟ ᱰᱟᱱᱥᱟᱨ ᱠᱚ, ᱚᱱᱟ ᱯᱚᱨᱮ ᱡᱮᱛᱮ ᱢᱚᱛᱞᱚᱵ ᱤᱱᱥᱯᱤᱨᱮᱥᱚᱱ ᱫᱚ ᱡᱚᱛᱚ ᱦᱚᱲ ᱜᱮ ᱤᱱᱥᱯᱤᱨᱮᱥᱚᱱ, ᱵᱟᱴ ᱟᱯᱱᱟᱨ ᱛᱮᱦᱚᱸ ᱡᱟᱦᱟᱸ ᱢᱮᱱᱟᱜᱼᱟ ᱥᱴᱟᱭᱤᱞ, ᱚᱱᱟ ᱦᱚᱸ ᱡᱮᱛᱮ ᱦᱚᱲ ᱜᱮ ᱤᱱᱥᱯᱤᱨᱮᱥᱚᱱ ᱰᱟᱱᱥ ᱨᱮ, ᱵᱟᱴ ᱟᱯᱱᱟᱨ ᱥᱴᱟᱭᱤᱞ ᱨᱮ ᱰᱷᱮᱨ ᱯᱷᱳᱠᱟᱥ ᱛᱟᱦᱮᱸ ᱞᱮᱱᱟ ᱠᱤ ᱡᱚᱛᱚ ᱦᱚᱲᱟᱜ ᱜᱮ ᱯᱞᱟᱥ ᱯᱚᱭᱮᱱᱴ ᱦᱟᱛᱟᱣ ᱠᱟᱛᱮ ᱡᱟᱦᱟᱸ ᱰᱮᱵᱷᱞᱚᱯ ᱦᱩᱭᱱᱟ ᱰᱟᱱᱥ ᱥᱴᱟᱭᱤᱞ᱾ ᱮᱠᱟᱞ ᱜᱮ, ᱚᱱᱟ ᱡᱚᱛᱚ ᱦᱚᱲᱟᱜ ᱢᱮᱥᱟ ᱠᱟᱛᱮ, ᱢᱮᱱᱠᱷᱟᱱ ᱤᱱᱤᱥᱤᱭᱟᱞ ᱤᱱᱥᱯᱤᱨᱮᱥᱚᱱ ᱡᱩᱫᱤ ᱵᱚᱱ ᱞᱟᱹᱭ ᱫᱟᱲᱮᱭᱟᱜ ᱠᱷᱟᱱ ᱫᱚ ᱢᱟᱭᱠᱮᱞ ᱡᱮᱠᱥᱚᱱ ᱛᱟᱦᱮᱸ ᱠᱟᱱᱟᱭ᱾ ᱱᱤᱛᱚᱜ ᱦᱳᱭ, ᱦᱳᱭ, ᱟᱨ ᱡᱟᱦᱟᱸ ᱚᱱᱟ ᱱᱟᱜᱽᱯᱩᱨᱤ᱾ ᱦᱮᱸ, ᱮᱠᱟᱞ ᱜᱮ, ᱤᱱᱤᱥᱤᱭᱟᱞ ᱡᱟᱦᱟᱸ ᱯᱩᱭᱞᱩ ᱨᱮ ᱡᱚᱛᱚ ᱠᱷᱚᱱ ᱤᱭᱟᱹ ᱛᱟᱦᱮᱸ ᱠᱟᱱ ᱛᱟᱦᱮᱸ᱾ ᱢᱮᱱᱠᱷᱟᱱ ᱱᱚᱣᱟ ᱡᱟᱭᱜᱟ ᱨᱮ ᱢᱚᱦᱮᱥᱟᱜ ᱠᱟᱛᱷᱟ ᱪᱮᱫᱟᱜ ᱟᱨ ᱵᱟᱹᱠᱤ ᱵᱚᱱ ᱫᱚᱦᱚ ᱠᱟᱜᱼᱟ? ᱚᱠᱛᱚ ᱟᱨ ᱠᱤᱪᱷᱤ ᱜᱟᱱ ᱜᱮ ᱢᱮᱱᱟᱜᱼᱟ᱾ ᱟᱨ ᱱᱚᱣᱟ ᱤᱫᱤ ᱠᱟᱛᱮ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸ, ᱚᱠᱛᱚ ᱛᱤᱱ ᱡᱚᱠᱷᱚᱱ ᱪᱟᱞᱟᱣ ᱮᱱᱟ, ᱤᱧ ᱵᱟᱹᱧ ᱵᱟᱲᱟᱭ ᱫᱟᱲᱮᱭᱟᱫᱟ᱾ ᱱᱚᱣᱟ ᱢᱟᱱᱮ ᱩᱱᱟᱹᱜ ᱢᱤᱫ ᱞᱮᱠᱟᱛᱮ ᱱᱤᱛᱚᱜ ᱱᱚᱣᱟ ᱱᱚᱝᱠᱟᱱᱟᱜ ᱤᱱᱴᱟᱨᱵᱷᱤᱭᱩ ᱦᱚᱸ ᱵᱟᱝ ᱦᱩᱭ ᱠᱟᱱᱟ, ᱢᱤᱫ ᱫᱷᱟᱣ ᱛᱮ ᱛᱩᱨᱩᱭ ᱦᱚᱲᱟᱜ ᱤᱱᱴᱟᱨᱵᱷᱤᱭᱩ ᱦᱚᱸ ᱵᱟᱝ ᱦᱟᱛᱟᱣ ᱦᱩᱭ ᱞᱮᱱ ᱛᱟᱦᱮᱸᱫ᱾ ᱢᱚᱦᱮᱥ, ᱟᱢ ᱠᱟᱡᱮ ᱢᱮ, ᱟᱢᱤᱡ ᱤᱱᱥᱯᱤᱨᱮᱥᱚᱱ ᱚᱠᱚᱭ ᱛᱟᱭ ᱠᱟᱱᱟᱭ? ᱪᱮ ᱱᱟᱜ ᱦᱚᱸ ᱢᱮᱱᱟᱭᱟ ᱚᱱᱠᱟ? ᱟᱹᱞᱤᱧᱟᱜ ᱤᱱᱥᱯᱤᱨᱮᱥᱚᱱ ᱫᱚ ᱟᱞᱞᱩ ᱚᱨᱡᱩᱱ ᱟᱨ ᱨᱟᱜᱷᱚᱵ ᱛᱟᱦᱮᱸ ᱠᱟᱱᱟ ᱠᱤᱱ᱾ ᱟᱞᱞᱩ ᱚᱨᱡᱩᱱ ᱪᱮᱱᱟ ᱢᱮᱱᱪᱤ ᱤᱱᱤᱭᱟᱜ ᱡᱟ ᱦᱩᱠᱟᱯ ᱥᱴᱮᱯ ᱠᱚ ᱛᱟᱦᱮᱱᱟ ᱪᱮ ᱟᱭᱟᱜ ᱵᱷᱤᱰᱤᱭᱳ ᱨᱮ, ᱮᱱᱟ ᱠᱚ ᱞᱮᱠᱟᱛᱮ ᱟᱹᱞᱤᱧ ᱵᱚᱦᱩᱛ ᱨᱟᱹᱥᱠᱟᱹᱜ ᱟᱹᱞᱤᱧ᱾ ᱟᱹᱞᱤᱧ ᱦᱚᱸ ᱮᱱᱟ ᱢᱟᱱᱮ ᱥᱴᱮᱯ ᱠᱚ ᱤᱭᱟᱹ ᱥᱟᱱᱟ ᱞᱤᱧᱟ᱾ ᱟᱨ ᱟᱭ ᱠᱮᱞᱮᱞ ᱛᱮ ᱢᱟᱱᱮ ᱟᱹᱧ ᱰᱟᱱᱥ ᱢᱟᱱᱮ ᱮᱛᱚ ᱥᱟᱱᱟᱧ ᱛᱟᱦᱮᱸ ᱠᱟᱱᱟ᱾ ᱩᱥᱠᱮ ᱵᱟᱫ ᱨᱟᱜᱷᱚᱵ ᱪᱮᱱᱟ ᱢᱮᱱᱪᱤ ᱟᱭ ᱡᱟᱵ ᱰᱟᱱᱥ ᱭᱟ ᱪᱮ, ᱟᱭ ᱰᱟᱱᱥᱤᱝ ᱠᱮ ᱮᱱᱡᱚᱭ ᱭᱟ, ᱥᱟᱛ ᱥᱟᱛ ᱟᱭ ᱦᱚᱲ ᱠᱚ ᱮᱱᱡᱚᱭ ᱠᱚᱣᱟ᱾ ᱟᱭ ᱡᱮ ᱮᱱᱟ ᱰᱟᱱᱥ ᱢᱟᱱᱮ ᱡᱚ ᱤᱭᱟᱹᱭᱟ ᱪᱮ, ᱮᱱᱟ ᱞᱮᱠᱟᱛᱮ ᱟᱹᱞᱤᱧ ᱨᱟᱜᱷᱚᱵ ᱠᱮ ᱵᱚᱦᱩᱛ ᱥᱩᱠᱷᱤ ᱟᱹᱞᱤᱧ᱾ ᱟᱨ ᱟᱭᱟ ᱞᱮᱠᱟ ᱡᱚ ᱰᱟᱱᱥ ᱥᱟᱱᱟ ᱞᱤᱧᱟ᱾ ᱪᱮ ᱪᱮ ᱟᱜᱟᱨ ᱟᱭ ᱰᱟᱱᱥ ᱭᱟ ᱛᱚ ᱥᱚᱵᱮᱱ ᱦᱚᱲ ᱪᱮᱢᱤᱱ ᱚᱰᱤᱭᱮᱱᱥ ᱢᱮᱱᱟᱜ ᱠᱚᱣᱟ ᱪᱮ ᱵᱷᱤᱭᱩᱣᱟᱨᱥ ᱠᱚ, ᱟᱠᱚ ᱠᱚ ᱟᱭ ᱠᱮ ᱞᱮᱠᱟᱛᱮ ᱯᱩᱨᱟᱹ ᱠᱚ ᱨᱟᱹᱥᱠᱟᱹᱣᱟ᱾ ᱢᱚᱛᱞᱚᱵ ᱟᱜᱟᱨ ᱟᱠᱚ ᱠᱚ ᱨᱟᱹᱥᱠᱟᱹ ᱡᱟᱱᱟ, ᱢᱚᱛᱞᱚᱵ ᱟᱧ ᱮᱱᱟ ᱥᱚᱡᱮᱱ ᱪᱮ ᱦᱚᱸ ᱟᱧᱟᱜ ᱰᱟᱱᱥ ᱞᱮᱠᱟᱛᱮ ᱥᱚᱵᱮᱱ ᱦᱚᱲ ᱠᱚ ᱠᱷᱩᱥᱤ ᱡᱟᱱᱟ᱾ ᱛᱚ ᱟᱧᱟᱜ ᱤᱱᱥᱯᱤᱨᱮᱥᱚᱱ ᱫᱚ ᱟᱞᱞᱩ ᱚᱨᱡᱩᱱ ᱟᱨ ᱨᱟᱜᱷᱚᱵ ᱜᱮ ᱛᱟᱦᱮᱸ ᱠᱟᱱᱟ᱾ ᱮᱥᱩ ᱨᱟᱥᱟ, ᱮᱥᱩ ᱵᱚᱲᱤᱭᱟ, ᱴᱷᱤᱠᱮᱢ ᱠᱟᱡᱮ ᱛᱟᱱᱟ ᱮᱱᱠᱟᱨᱮ᱾ ᱟᱨ ᱡᱩᱫᱤ ᱧᱮᱞ ᱦᱩᱭᱩᱜᱼᱟ, ᱤᱧ ᱡᱟᱦᱟᱸ ᱠᱟᱛᱷᱟᱧ ᱢᱮᱱᱟ, ᱚᱠᱛᱚ ᱛᱤᱧ ᱡᱚᱠᱷᱚᱱ ᱯᱚᱞᱚᱢ ᱮᱱᱟ, ᱵᱟᱹᱧ ᱵᱟᱲᱟᱭ ᱞᱮᱭᱟ ᱤᱧ ᱦᱚᱸ ᱯᱟᱞᱮᱱ᱾ ᱟᱨ ᱱᱚᱣᱟ ᱵᱷᱤᱛᱨᱤ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱚᱠᱛᱚ ᱚᱠᱚᱭ ᱦᱚᱸ ᱵᱟᱵᱚᱱ ᱥᱟᱵ ᱫᱚᱦᱚ ᱫᱟᱲᱮᱭᱟᱜᱼᱟ᱾ ᱢᱮᱱᱠᱷᱟᱱ ᱟᱨ ᱢᱤᱫ ᱫᱷᱟᱣ ᱛᱮ ᱜᱟᱯᱟᱞᱢᱟᱨᱟᱣ ᱮᱠᱟᱞ ᱜᱮ ᱦᱩᱭ ᱫᱟᱲᱮᱭᱟᱜᱼᱟ᱾ ᱟᱯᱮ ᱠᱚ ᱡᱚᱲᱟᱣ ᱮᱱᱟ ᱯᱮ, ᱟᱹᱰᱤ ᱜᱟᱱ ᱟᱯᱮᱭᱟᱜ ᱠᱟᱛᱷᱟ ᱠᱚᱯᱮ ᱞᱟᱹᱭ ᱥᱚᱫᱚᱨ ᱠᱮᱜᱼᱟ᱾ ᱠᱤᱪᱷᱤ ᱜᱟᱱ ᱠᱟᱛᱷᱟ ᱛᱟᱦᱮᱸᱭᱮᱱᱟ ᱡᱟᱦᱟᱸ ᱠᱚᱫᱚ ᱯᱩᱨᱟᱹᱣ ᱦᱚᱸ ᱵᱟᱝ ᱯᱩᱨᱟᱹᱣ ᱞᱮᱱᱟ, ᱟᱹᱰᱤ ᱜᱟᱱ ᱠᱩᱠᱞᱤ ᱤᱧᱟᱹᱜ ᱦᱚᱸ ᱛᱟᱦᱮᱸ ᱫᱚᱦᱚᱭᱮᱱᱟ᱾ ᱚᱱᱟ ᱠᱩᱠᱞᱤ ᱠᱚ ᱟᱨ ᱢᱤᱫ ᱫᱤᱱ ᱜᱟᱯᱟᱞᱢᱟᱨᱟᱣ ᱞᱮᱱᱠᱷᱟᱱ ᱯᱩᱨᱟᱹᱣ ᱦᱩᱭᱩᱜ ᱜᱮᱭᱟ᱾ ᱟᱨ ᱢᱤᱫ ᱫᱷᱟᱣ ᱯᱟᱞᱮᱱ ᱟᱹᱰᱤ ᱜᱟᱱ ᱦᱚᱲ ᱠᱚ ᱟᱥᱚᱜᱼᱟ, ᱡᱟᱦᱟᱸ ᱠᱩᱠᱞᱤ ᱠᱚ ᱵᱟᱹᱠᱤ ᱢᱮᱱᱟᱜ ᱟᱠᱟᱫᱼᱟ, ᱚᱱᱟ ᱠᱚᱦᱚᱸ ᱯᱩᱨᱟᱹᱜ ᱢᱟ᱾ ᱢᱮᱱᱠᱷᱟᱱ ᱥᱟᱱᱟᱢ ᱦᱚᱲ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ, ᱚᱢᱤᱛ ᱟᱭᱢᱟ ᱥᱟᱨᱦᱟᱣ, ᱱᱮᱦᱨᱩ, ᱢᱚᱦᱮᱥ, ᱜᱳᱯᱤᱱᱟᱛᱷ, ᱨᱳᱢᱤᱭᱳ ᱟᱭᱢᱟ ᱥᱟᱨᱦᱟᱣ, ᱟᱨ ᱚᱱᱟ ᱥᱟᱶ ᱥᱟᱶᱛᱮ ᱞᱟᱹᱠᱷᱟᱹᱭ, ᱥᱟᱱᱟᱢ ᱠᱚᱜᱮ ᱟᱯᱮ ᱟᱭᱢᱟ ᱥᱟᱨᱦᱟᱣ᱾ ᱟᱨ ᱟᱥᱚᱜ ᱠᱟᱹᱱᱟᱹᱧ ᱫᱷᱤᱱᱟᱹᱝ ᱵᱤᱫᱟᱹᱞ ᱛᱮ ᱢᱤᱫ ᱦᱤᱥᱟᱹᱵ ᱛᱮ ᱟᱨᱦᱚᱸ ᱱᱟᱯᱟᱭ, ᱟᱨᱦᱚᱸ ᱞᱟᱯᱷᱟᱝ ᱥᱮᱱ ᱪᱟᱞᱟᱜ ᱟᱯᱮ, ᱟᱨ ᱱᱚᱝᱠᱟ ᱜᱮ ᱟᱯᱮᱭᱟᱜ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱯᱮ ᱩᱫᱩᱜᱟ᱾ ᱟᱭᱢᱟ ᱥᱟᱨᱦᱟᱣ ᱥᱟᱱᱟᱢ ᱠᱚᱜᱮ᱾ ᱜᱟᱞᱢᱟᱨᱟᱣ ᱡᱟᱦᱟᱸ ᱛᱟᱦᱮᱸ ᱠᱟᱱᱟ, ᱱᱚᱣᱟ ᱵᱷᱤᱛᱤᱨ ᱨᱮ ᱟᱹᱰᱤ ᱜᱟᱱ ᱠᱟᱛᱷᱟ ᱠᱚ ᱵᱟᱲᱟᱭᱮᱱᱟ, ᱟᱠᱚᱣᱟᱜ ᱩᱭᱦᱟᱹᱨ ᱤᱫᱤ ᱠᱟᱛᱮᱱ ᱵᱟᱲᱟᱭᱮᱱᱟ, ᱟᱨ ᱪᱮᱫ ᱞᱮᱠᱟ ᱦᱤᱥᱟᱹᱵ ᱛᱮ ᱫᱷᱤᱱᱟᱹᱝ ᱵᱤᱫᱟᱹᱞ ᱛᱮ ᱠᱟᱹᱢᱤᱭᱟᱠᱚ, ᱚᱱᱟ ᱤᱫᱤ ᱠᱟᱛᱮᱱ ᱢᱟ ᱜᱟᱯᱟᱞᱢᱟᱨᱟᱣ ᱢᱮᱱᱟᱜ ᱟᱠᱟᱫ ᱜᱮᱭᱟ᱾ ᱟᱨ ᱡᱟᱦᱟᱸ ᱛᱤᱱ ᱡᱚᱠᱷᱚᱱ ᱜᱮ ᱚᱱᱠᱟᱱᱟᱜ ᱧᱮᱞ ᱦᱩᱭᱩᱜᱼᱟ, ᱟᱸᱥ ᱡᱩᱣᱟᱹᱱ ᱪᱮᱛᱟᱱ ᱨᱮ ᱟᱨ ᱱᱩᱠᱩ ᱠᱚᱣᱟᱜ ᱡᱩᱣᱟᱹᱱ ᱡᱩᱢᱤᱫ ᱫᱟᱲᱮ ᱡᱟᱦᱟᱸ ᱢᱮᱱᱟᱜᱼᱟ, ᱚᱱᱟ ᱪᱮᱛᱟᱱ ᱨᱮᱦᱚᱸ ᱯᱟᱹᱛᱭᱟᱹᱣ ᱫᱚᱦᱚ ᱞᱟᱹᱠᱛᱤᱜ ᱠᱟᱱ ᱜᱮᱭᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱱᱟᱯᱟᱭ ᱠᱚ ᱠᱟᱹᱢᱤ ᱟᱠᱟᱫ, ᱫᱷᱤᱱᱟᱹᱝ ᱵᱤᱫᱟᱹᱞ ᱛᱮᱦᱚᱸ ᱱᱟᱯᱟᱭ ᱠᱟᱹᱢᱤᱭᱟᱠᱚ ᱢᱮᱱᱛᱮ ᱟᱹᱰᱤ ᱦᱚᱲ ᱱᱩᱠᱩ ᱪᱮᱛᱟᱱ ᱨᱮ ᱟᱸᱥ ᱦᱚᱸᱠᱚ ᱫᱚᱦᱚ ᱟᱠᱟᱫᱼᱟ᱾ ᱛᱮᱦᱮᱧᱟᱜ ᱥᱟᱴᱟᱨᱰᱮ ᱥᱯᱮᱥᱟᱞ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾